ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ, ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱤᱥᱩ ᱡᱤᱣᱤ ᱦᱤᱞᱟᱹᱛᱤᱧ, ᱦᱚᱵᱚᱨ ᱛᱟᱢ ᱨᱮ ᱟᱲᱮᱧ ᱢᱮ᱾ ᱛᱤᱥ ᱫᱚ ᱰᱷᱮᱣ ᱠᱚᱧ ᱛᱤᱭᱟᱹᱜᱤᱧ, ᱵᱚᱛᱚᱨ ᱦᱚᱭ ᱫᱟᱜ ᱥᱟᱹᱨᱫᱤ ᱨᱮ᱾ ᱟᱢ ᱨᱮ ᱩᱢᱩᱞ ᱠᱟᱹᱧ ᱢᱮ ᱫᱮ, ᱫᱷᱟᱹᱨᱛᱤ ᱵᱤᱨ ᱵᱟᱜᱟᱱ ᱛᱮ, ᱢᱩᱪᱟᱹᱫ ᱥᱮᱨᱢᱟ ᱜᱷᱩᱴᱩ ᱨᱮ ᱠᱷᱟᱹᱛᱤᱨᱟᱭ ᱥᱮᱴᱮᱨ ᱠᱟᱹᱧ ᱢᱮ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱭᱚᱱ ᱤᱥᱥᱚᱨ, ᱜᱩᱱ ᱢᱟᱱᱟᱣ ᱞᱮ ᱡᱚᱦᱟᱨᱟᱢ ᱠᱟᱱ᱾ ᱚᱱᱮ ᱪᱷᱚ ᱟᱱᱟᱜ ᱫᱤᱱ ᱨᱮ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱤᱦᱤᱧ ᱥᱟᱵᱟᱛ ᱟᱱᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱟᱜ ᱠᱟᱛᱷᱟ ᱞᱮ ᱪᱮᱫ ᱨᱮ ᱵᱩᱫᱽᱫᱷᱤ ᱜᱮᱭᱟᱱ ᱮᱢᱟᱣᱟᱞᱮᱢ, ᱡᱮᱢᱚᱱ ᱢᱚᱡᱽ ᱛᱮᱞᱮ ᱪᱮᱫ ᱟᱨ ᱟᱞᱮᱭᱟᱜ ᱢᱚᱱ ᱚᱱᱛᱚᱨ ᱨᱮᱞᱮ ᱨᱮᱵᱮᱫ ᱫᱚᱦᱚᱭ, ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱢᱚᱱ ᱚᱱᱛᱚᱨ ᱨᱮᱦᱚᱸ ᱨᱮᱵᱮᱫ ᱫᱚᱦᱚᱭ ᱞᱟᱹᱜᱤᱫ ᱫᱟᱲᱮ ᱠᱚᱢ ᱮᱢᱟᱣᱟᱠᱚᱣᱟ, ᱟᱨ ᱟᱢᱟᱜ ᱠᱟᱛᱷᱟ ᱞᱮᱠᱟ ᱞᱮ ᱥᱮᱱᱚᱜ ᱛᱮ ᱟᱢ ᱜᱮᱞᱮ ᱢᱚᱦᱤᱢᱟ ᱢᱮ᱾ ᱱᱚᱣᱟ ᱥᱟᱵᱷᱟ ᱟᱢᱟᱜ ᱛᱤ ᱨᱮᱞᱮ ᱡᱤᱢᱟᱹᱭᱮᱫ ᱠᱟᱱ, ᱠᱚᱭ ᱠᱮᱫ ᱞᱮ ᱡᱤᱥᱩ ᱢᱟᱹᱥᱤ ᱧᱩᱛᱩᱢ ᱛᱮ, ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱠᱚᱭ ᱡᱚᱝ ᱢᱤᱫᱴᱮᱡ ᱠᱟᱹᱴᱤᱡ ᱢᱟᱪᱷᱟᱝ ᱫᱟᱨᱮ ᱟᱨ ᱢᱤᱫᱴᱮᱱ ᱢᱟᱦᱟᱢᱟᱨᱤ᱾ ᱟᱨ ᱱᱚᱣᱟ ᱫᱚ ᱚᱥᱴᱨᱮᱞᱤᱭᱟ ᱠᱷᱚᱱ ᱦᱮᱡ ᱟᱠᱟᱱ ᱛᱟᱵᱚᱱᱟ᱾ ᱟᱨ ᱢᱤᱫᱴᱮᱱ ᱜᱚᱜᱚ ᱦᱚᱲ ᱮᱢᱤ ᱵᱟᱨᱮ ᱛᱮᱵᱚᱱ ᱪᱮᱫᱟ᱾ ᱮᱢᱤ ᱫᱚ ᱱᱚᱝᱠᱟ ᱥᱛᱷᱤᱛᱤ ᱨᱮ ᱛᱟᱦᱮᱸ ᱠᱟᱱᱟ ᱡᱮ ᱩᱱᱤ ᱫᱚ ᱚᱲᱟᱜ ᱠᱷᱚᱡ ᱵᱟᱦᱨᱮ ᱛᱟᱦᱮᱱ ᱞᱟᱹᱜᱤᱫ ᱥᱚᱢᱵᱷᱟᱵᱚᱱᱟ ᱦᱩᱭᱮᱱ ᱛᱟᱭᱟ᱾ ᱩᱱ ᱡᱚᱠᱷᱮᱡ ᱞᱚᱠᱰᱟᱣᱩᱱ ᱛᱟᱦᱮᱸ ᱠᱟᱱᱟ ᱟᱨ ᱞᱚᱠᱰᱟᱣᱩᱱ ᱚᱠᱛᱮ ᱨᱮ ᱥᱟᱱᱟᱢ ᱠᱳᱢᱯᱟᱱᱤ ᱠᱚᱫᱚ ᱵᱚᱱᱫ ᱮᱱᱟ ᱟᱨ ᱩᱱᱤ ᱫᱚ ᱚᱲᱟᱜ ᱪᱟᱞᱟᱣ ᱞᱟᱹᱜᱤᱫ ᱦᱚᱸ ᱟᱹᱰᱤ ᱢᱩᱥᱠᱤᱞᱮ ᱟᱹᱭᱠᱟᱹᱣᱮᱫ ᱛᱟᱦᱮᱸᱜᱼᱟ᱾ ᱩᱱ ᱡᱚᱠᱷᱮᱡ ᱜᱮ ᱩᱱᱠᱤᱱ ᱫᱚ ᱱᱟᱣᱟ ᱜᱮ ᱮᱰᱵᱷᱮᱱᱴᱤᱥ ᱨᱮ ᱵᱟᱯᱛᱤᱥᱢᱟ ᱠᱤᱱ ᱦᱟᱛᱟᱣ ᱟᱠᱟᱫ ᱛᱟᱦᱮᱸᱜᱼᱟ᱾ ᱟᱨ ᱚᱱᱠᱟ ᱠᱤᱱ ᱧᱩᱨᱦᱟᱹᱭᱮᱱᱟ ᱡᱮ ᱩᱱᱠᱤᱱ ᱴᱷᱮᱡ ᱪᱮᱫ ᱯᱚᱭᱥᱟ ᱦᱚᱸ ᱵᱟᱝ ᱛᱟᱦᱮᱸ ᱠᱟᱱᱟ ᱟᱹᱠᱤᱱᱟᱜ ᱜᱷᱟᱨᱚᱸᱡᱽ ᱪᱟᱞᱟᱣ ᱞᱟᱹᱜᱤᱫ᱾ ᱩᱱ ᱡᱚᱠᱷᱮᱡ ᱜᱮ ᱩᱱᱠᱤᱱ ᱫᱚ ᱟᱨ ᱚᱱᱟ ᱠᱳᱢᱯᱟᱱᱤ ᱵᱚᱱᱫ ᱮᱱ ᱠᱷᱟᱱ ᱮᱴᱟᱜ ᱡᱟᱭᱜᱟ ᱛᱮ ᱠᱟᱹᱢᱤ ᱥᱮᱸᱫᱽᱨᱟᱭ ᱞᱟᱹᱜᱤᱫ ᱠᱤᱱ ᱪᱟᱞᱟᱣ ᱮᱱᱟ᱾ ᱚᱸᱰᱮ ᱠᱤᱱ ᱪᱟᱞᱟᱣ ᱞᱮᱱᱟ, ᱮᱱᱦᱚᱸ ᱩᱱᱠᱤᱱ ᱫᱚ ᱠᱟᱹᱢᱤ ᱫᱚ ᱵᱟᱹᱠᱤᱱ ᱧᱟᱢ ᱞᱮᱫᱟ᱾ ᱢᱮᱱᱠᱷᱟᱱ ᱩᱱᱤ ᱨᱮᱱ ᱡᱟᱶᱟᱭ ᱡᱳᱱᱟᱛᱷᱟᱱ ᱫᱚ ᱩᱱᱤ ᱢᱮᱛᱟᱣ ᱫᱮᱭᱟ, "ᱟᱞᱚᱢ ᱵᱷᱟᱵᱽᱱᱟᱜᱼᱟ, ᱯᱟᱥᱮᱡ ᱱᱚᱣᱟ ᱠᱟᱹᱢᱤ ᱟᱢ ᱞᱟᱹᱜᱤᱫ ᱵᱟᱝ ᱠᱟᱱ, ᱟᱢ ᱫᱚ ᱠᱚᱭᱡᱚᱝ ᱨᱮ ᱛᱟᱦᱮᱱ ᱢᱮ", ᱪᱮᱫᱟᱜ ᱡᱮ ᱩᱱᱤ ᱫᱚ ᱜᱟᱹᱰᱤ ᱪᱟᱞᱟᱣ ᱦᱚᱸ ᱵᱟᱭ ᱵᱟᱲᱟᱭ ᱠᱟᱱ ᱛᱟᱦᱮᱸᱜᱼᱟ᱾ ᱢᱮᱱᱠᱷᱟᱱ ᱚᱱᱟ ᱵᱟᱫ ᱩᱱᱤ ᱫᱚ ᱢᱤᱫᱴᱮᱱ ᱦᱩᱰᱤᱧ ᱢᱟᱪᱷᱟᱭ ᱫᱟᱨᱮ ᱦᱚᱪᱚ ᱠᱮᱫᱟ ᱟᱨ ᱚᱱᱟ ᱥᱚᱸᱜᱮ ᱥᱮᱞᱯᱷᱤ ᱯᱷᱳᱴᱳᱭ ᱠᱷᱤᱪᱟᱹᱣ ᱮᱱᱟ ᱟᱨ ᱩᱱᱤ ᱫᱚ ᱯᱷᱮᱥᱵᱩᱠ ᱨᱮ ᱚᱱᱟᱭ ᱥᱮᱭᱟᱨ ᱠᱮᱫᱟ᱾ ᱯᱷᱮᱥᱵᱩᱠ ᱨᱮ ᱥᱮᱭᱟᱨ ᱠᱮᱫ ᱠᱷᱟᱡ ᱫᱚ ᱢᱤᱫᱴᱮᱱ ᱱᱟᱨᱥᱟᱨᱤ ᱛᱟᱦᱮᱸ ᱠᱟᱱᱟ, ᱚᱠᱟ ᱫᱚ ᱟᱭᱢᱟ ᱰᱷᱮᱨ ᱫᱟᱨᱮ ᱠᱚ ᱨᱚᱦᱚᱭ ᱵᱟᱲᱟᱭ᱾ ᱚᱸᱰᱮ ᱩᱱᱠᱩ ᱫᱚ ᱚᱱᱟ ᱜᱨᱩᱯ ᱨᱮᱠᱚ ᱮᱠᱥᱮᱯᱴ ᱠᱮᱫ ᱛᱟᱭᱟ᱾ ᱟᱨ ᱚᱱᱟ ᱜᱨᱩᱯ ᱨᱮᱠᱚ ᱮᱠᱥᱮᱯᱴ ᱠᱮᱫ ᱛᱟᱭ ᱠᱷᱟᱡ ᱩᱱᱤ ᱫᱚ ᱚᱱᱟ ᱱᱚᱢᱵᱚᱨ ᱠᱚ ᱠᱚᱭ ᱠᱮᱫᱮᱭᱟ ᱟᱨ ᱚᱱᱟ ᱱᱚᱢᱵᱚᱨ ᱨᱮᱠᱚ ᱯᱷᱳᱱ ᱟᱫᱮᱭᱟ᱾ ᱟᱨ ᱚᱠᱚᱭ ᱱᱟᱨᱥᱟᱨᱤ ᱪᱟᱞᱟᱣᱮᱫ ᱛᱟᱦᱮᱸᱫ, ᱚᱱᱟ ᱨᱮᱱ ᱢᱟᱹᱞᱤᱠ ᱫᱚ ᱩᱱᱤ ᱢᱮᱛᱟᱣᱟᱭ ᱠᱟᱱᱟ, "ᱪᱮᱫ ᱟᱢ ᱟᱞᱮ ᱴᱷᱮᱡ 4:30 ᱵᱟᱡᱮᱢ ᱦᱮᱡ ᱫᱟᱲᱮᱭᱟᱜᱼᱟ?" ᱩᱱᱤ ᱨᱮ ᱢᱮᱱ ᱠᱮᱫᱟ, "ᱦᱮᱸ᱾" ᱟᱨ ᱱᱚᱣᱟ ᱩᱱᱤ ᱚᱸᱰᱮ ᱠᱷᱚᱡ ᱠᱚ ᱯᱷᱳᱱ ᱟᱫᱮ ᱠᱷᱟᱡ ᱮᱢᱤ ᱫᱚ ᱟᱹᱰᱤ ᱟᱸᱴᱮ ᱨᱟᱹᱥᱠᱟᱹᱭᱮᱱᱟ᱾ ᱟᱨᱮ ᱨᱟᱹᱥᱠᱟᱹᱭᱮᱱ ᱠᱷᱟᱡ 4:30 ᱵᱟᱡᱮ ᱠᱚ ᱦᱚᱦᱚ ᱟᱫᱮ ᱛᱟᱦᱮᱸᱜᱼᱟ, ᱢᱮᱱᱠᱷᱟᱱ ᱩᱱᱤ ᱢᱮᱱᱮᱫ ᱛᱟᱦᱮᱸᱜᱼᱟ ᱯᱟᱥᱮᱡ ᱛᱤᱱᱟᱹᱜ ᱥᱟᱺᱜᱤᱧ ᱨᱮᱪᱚ ᱢᱮᱱᱟᱜ, ᱚᱱᱟ ᱤᱭᱟᱹᱛᱮ ᱩᱱᱤ ᱫᱚ 1:30 ᱵᱟᱡᱮ, 1 ᱵᱟᱡᱮ ᱞᱮᱠᱟᱭ ᱩᱰᱩᱠ ᱮᱱᱟ ᱚᱲᱟᱜ ᱠᱷᱚᱡ᱾ ᱟᱨ ᱯᱟᱭᱫᱮᱞ ᱛᱮ ᱪᱟᱞᱟᱣ ᱮᱱᱟ, ᱢᱮᱱᱠᱷᱟᱱ ᱩᱱᱤ ᱫᱚ ᱚᱲᱟᱜ ᱠᱷᱚᱡ ᱛᱷᱚᱲᱟ ᱵᱷᱤᱛᱨᱤ ᱱᱟᱠᱷᱟ ᱨᱮᱜᱮ ᱚᱱᱟ ᱱᱟᱨᱥᱟᱨᱤ ᱫᱚ ᱛᱟᱦᱮᱸ ᱠᱟᱱᱟ᱾ ᱟᱨ ᱪᱟᱞᱟᱣ ᱮᱱᱟ ᱯᱟᱭᱫᱮᱞ ᱛᱮ, ᱟᱫᱷᱟ ᱜᱷᱚᱱᱴᱟ ᱞᱟᱜᱟᱣ ᱟᱫᱮᱭᱟ᱾ ᱟᱨ ᱚᱸᱰᱮ ᱥᱮᱴᱮᱨ ᱠᱟᱛᱮ ᱩᱱᱤ ᱫᱚ ᱥᱚᱢᱚᱭ ᱠᱷᱚᱡ ᱞᱟᱦᱟᱨᱮ ᱥᱮᱴᱮᱨ ᱟᱠᱟᱱ ᱛᱟᱦᱮᱸᱫ ᱛᱮ ᱩᱠᱩᱜ ᱠᱟᱱ ᱛᱟᱦᱮᱸᱜᱼᱟ᱾ ᱢᱮᱱᱠᱷᱟᱱ ᱩᱱᱤ ᱢᱟᱹᱞᱤᱠ ᱫᱚ ᱩᱱᱤᱭ ᱧᱮᱞ ᱠᱮᱫᱮᱭᱟ ᱟᱨᱮ ᱦᱚᱦᱚ ᱟᱫᱮᱭᱟ ᱟᱨᱮ ᱢᱮᱛᱟᱭ ᱠᱟᱱᱟ, "ᱟᱢ ᱫᱚ ᱮᱢᱤ ᱠᱟᱱᱟᱢ?" ᱩᱱᱤ ᱢᱮᱱ ᱠᱮᱫᱟ, "ᱦᱮᱸ, ᱮᱢᱤ ᱠᱟᱱ ᱜᱤᱭᱟᱹᱧ᱾" ᱟᱫᱚ ᱩᱱᱤ ᱫᱚ ᱚᱸᱰᱮᱱᱟᱜ ᱱᱟᱨᱥᱟᱨᱤ ᱵᱟᱨᱮᱛᱮ ᱞᱟᱹᱭ ᱟᱫᱮᱭᱟ, ᱚᱸᱰᱮᱱᱟᱜ ᱡᱚᱛᱚ ᱡᱟᱱᱠᱟᱨᱤ ᱮᱢᱟᱣ ᱟᱫᱮᱭᱟ ᱟᱨᱮ ᱢᱮᱛᱟᱣ ᱫᱮᱭᱟ, "ᱟᱢᱟᱜ ᱯᱷᱳᱴᱳ ᱞᱮ ᱧᱮᱞ ᱟᱠᱟᱫᱟ, ᱟᱹᱰᱤ ᱢᱚᱡᱽ᱾" ᱟᱫᱚ ᱩᱱᱤ ᱢᱮᱱ ᱠᱮᱫᱟ, "ᱤᱧ ᱦᱚᱸ ᱱᱟᱨᱥᱟᱨᱤ ᱨᱮ ᱠᱟᱹᱢᱤ ᱥᱮ ᱱᱚᱣᱟ ᱫᱟᱨᱮ ᱠᱚ ᱵᱟᱵᱚᱫ ᱛᱮ ᱠᱟᱹᱢᱤ ᱵᱟᱲᱟ ᱫᱚ ᱟᱹᱰᱤ ᱢᱚᱡᱽ ᱤᱧ ᱟᱹᱭᱠᱟᱹᱣᱟ᱾" ᱟᱨ ᱚᱱᱟ ᱠᱚ ᱞᱟᱹᱭ ᱵᱟᱲᱟ ᱠᱟᱛᱮ ᱩᱱᱤ ᱫᱚ ᱚᱲᱟᱜ ᱮ ᱨᱩᱣᱟᱹᱲ ᱮᱱᱟ᱾ ᱟᱨ ᱩᱱᱤ ᱫᱚ ᱫᱚᱥᱟᱨ ᱦᱤᱞᱳᱜ ᱠᱷᱚᱡ ᱚᱸᱰᱮ ᱩᱱᱤ ᱠᱟᱹᱢᱤ ᱮᱢᱟᱣᱟᱫᱮᱭᱟ, ᱱᱚᱠᱨᱤ ᱮᱢᱟᱣᱟᱫᱮᱭᱟ᱾ ᱟᱨ ᱩᱱᱤ ᱫᱚ ᱟᱨᱦᱚᱸ ᱢᱤᱫ ᱥᱚᱯᱛᱟᱭ ᱠᱟᱹᱢᱤ ᱠᱮᱫᱟ᱾ ᱠᱟᱹᱢᱤ ᱠᱮᱫ ᱠᱷᱟᱡ ᱚᱸᱰᱮ ᱚᱠᱟ ᱫᱟᱨᱮ ᱠᱚ ᱪᱷᱟᱴᱟᱣᱮᱫ ᱛᱟᱦᱮᱸᱫ, ᱚᱱᱟ ᱠᱟᱹᱴᱤᱡ ᱠᱟᱹᱴᱤᱡ ᱚᱱᱟ ᱥᱟᱠᱟᱢ ᱠᱚ ᱫᱟᱨᱮ ᱠᱚ ᱚᱲᱟᱜ ᱮ ᱤᱫᱤᱭᱮᱫ ᱛᱟᱦᱮᱸᱜᱼᱟ᱾ ᱢᱤᱫ ᱦᱟᱯᱛᱟ ᱵᱟᱫ ᱩᱱᱠᱩ ᱛᱤᱱᱨᱮ ᱵᱮᱛᱚᱱ ᱠᱚ ᱮᱢᱟ ᱠᱚ ᱠᱟᱱ ᱛᱟᱦᱮᱸᱜᱼᱟ, ᱮᱢᱤ ᱫᱚ ᱵᱟᱠᱚ ᱮᱢᱟᱣᱟᱫᱮᱭᱟ, ᱪᱮᱫᱟᱜ ᱡᱮ ᱩᱱᱤ ᱫᱚ ᱚᱱᱟ ᱫᱟᱨᱮ ᱚᱲᱟᱜ ᱛᱮ ᱤᱫᱤᱭᱮᱫ ᱛᱟᱦᱮᱸᱜᱼᱟ ᱥᱟᱠᱟᱢ ᱠᱚ᱾ ᱟᱫᱚ ᱩᱱᱠᱩ ᱮᱴᱟᱜ ᱠᱟᱹᱢᱤᱭᱟᱹ ᱠᱚᱫᱚ ᱠᱚ ᱢᱮᱛᱟᱭ ᱠᱟᱱᱟ, ᱮᱢᱤ ᱫᱚ ᱯᱚᱭᱥᱟ ᱵᱟᱭ ᱧᱟᱢᱟ, ᱩᱱᱤ ᱫᱚ ᱛᱤᱱᱟᱹᱜ ᱱᱚᱰᱮ ᱠᱚ ᱪᱷᱟᱴᱟᱣᱮᱫ ᱛᱟᱦᱮᱸᱫ ᱥᱟᱠᱟᱢ ᱠᱚ, ᱩᱱᱤ ᱫᱚ ᱚᱲᱟᱜ ᱮ ᱤᱫᱤᱭᱮᱫ ᱛᱟᱦᱮᱸᱫ, ᱚᱱᱟᱛᱮ ᱩᱱᱤ ᱫᱚ ᱯᱚᱭᱥᱟ ᱵᱟᱠᱚ ᱮᱢᱟᱭᱟ᱾ ᱩᱱᱤ ᱫᱚ ᱟᱨᱦᱚᱸ ᱢᱤᱫ ᱦᱟᱯᱛᱟᱭ ᱠᱚᱭ ᱡᱚᱝ ᱠᱮᱫᱟ᱾ ᱩᱱᱤ ᱫᱚ ᱚᱲᱟᱜ ᱮ ᱪᱟᱞᱟᱣ ᱮᱱᱟ ᱟᱨ ᱟᱡ ᱨᱮᱱ ᱡᱟᱶᱟᱭ ᱡᱚᱱᱟᱛᱷᱚᱱᱮ ᱞᱟᱹᱭ ᱟᱫᱮᱭᱟ, ᱢᱮᱛᱟᱣ ᱫᱮᱭᱟᱭ, "ᱤᱧ ᱫᱚ ᱯᱚᱭᱥᱟ ᱵᱟᱠᱚ ᱮᱢᱟᱣᱫᱤᱧᱟᱹ ᱟᱨ ᱡᱚᱛᱚ ᱦᱚᱲ ᱯᱚᱭᱥᱟ ᱠᱚ ᱮᱢᱟᱜ ᱠᱚᱣᱟ᱾" ᱮᱢᱤ ᱫᱚ ᱚᱲᱟᱜ ᱮ ᱪᱟᱞᱟᱣ ᱮᱱᱟ ᱟᱨ ᱟᱡ ᱨᱮᱱ ᱡᱟᱶᱟᱭ ᱡᱚᱱᱟᱛᱷᱚᱱᱮ ᱞᱟᱹᱭ ᱟᱫᱮᱭᱟ ᱡᱮ, "ᱤᱧ ᱫᱚ ᱵᱮᱛᱚᱱ ᱵᱟᱠᱚ ᱮᱢᱟᱣᱫᱤᱧᱟ᱾" ᱩᱱᱤ ᱫᱚᱭ ᱢᱮᱱ ᱠᱮᱫᱟ, "ᱟᱞᱚᱢ ᱪᱤᱱᱛᱟᱹᱜᱼᱟ, ᱟᱢ ᱫᱚ ᱠᱚᱭ ᱡᱚᱝ ᱨᱮᱜᱮ ᱛᱟᱦᱮᱱ ᱢᱮ᱾" ᱟᱨ ᱩᱱᱤ ᱫᱚᱭ ᱠᱚᱭ ᱡᱚᱝ ᱨᱮᱜᱮ ᱛᱟᱦᱮᱱᱟ᱾ ᱟᱨ ᱥᱳᱢᱵᱟᱨ ᱦᱤᱞᱳᱜ ᱩᱱᱤ ᱫᱚ ᱠᱟᱹᱢᱤ ᱛᱮ ᱪᱟᱞᱟᱣ ᱮᱱᱟ᱾ ᱟᱨ ᱚᱸᱰᱮ ᱪᱟᱞᱟᱣᱮᱱ ᱛᱚᱨᱟ ᱚᱠᱚᱭ ᱰᱟᱭᱨᱮᱠᱴᱚᱨ ᱮ ᱛᱟᱦᱮᱸ ᱠᱟᱱ, ᱩᱱᱤ ᱨᱮᱱ ᱚᱲᱟᱜ ᱦᱚᱲ ᱫᱚ ᱩᱱᱤ ᱫᱟᱨᱟᱢ ᱠᱮᱫᱮᱭᱟ᱾ ᱟᱨ ᱩᱱᱤ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ, "ᱟᱞᱮ ᱯᱟᱥᱮᱡ ᱜᱟᱞᱟᱛ ᱜᱮᱞᱮ ᱵᱩᱡᱷᱟᱹᱣ ᱠᱟᱫᱟ, ᱚᱱᱟ ᱤᱭᱟᱹᱛᱮ ᱵᱮᱛᱚᱱ ᱵᱟᱞᱮ ᱮᱢᱟᱜ ᱢᱮᱭᱟ᱾" ᱟᱨ ᱩᱱᱤ ᱥᱟᱢᱟᱝ ᱨᱮ ᱪᱟᱞᱟᱣ ᱠᱟᱛᱮ ᱥᱟᱨᱯᱨᱟᱭᱤᱡᱽ ᱮ ᱮᱢᱟ ᱫᱮᱭᱟ ᱟᱨ ᱠᱮᱠ ᱠᱚ ᱜᱮᱫ ᱠᱮᱫᱟ ᱟᱨ ᱮ ᱢᱮᱱ ᱠᱮᱫᱟ ᱚᱸᱰᱮ ᱜᱮ ᱡᱮ ᱮᱢᱤ ᱫᱚ ᱯᱩᱨᱟᱹ ᱯᱚᱭᱥᱟᱭ ᱧᱟᱢᱟ ᱟᱨ ᱩᱱᱤ ᱫᱚ ᱯᱩᱨᱟᱹ ᱯᱚᱭᱥᱟᱭ ᱮᱢᱟᱣᱟᱫᱮᱭᱟ᱾ ᱮᱢᱤ ᱫᱚ ᱟᱹᱰᱤ ᱟᱸᱴᱮ ᱨᱟᱹᱥᱠᱟᱹᱭᱮᱱᱟ ᱟᱨ ᱩᱱᱤ ᱫᱚ ᱯᱩᱨᱟᱹ ᱵᱤᱥᱣᱟᱹᱥ ᱮᱱᱟᱭ ᱡᱮ ᱤᱥᱚᱨ ᱵᱟᱵᱟ ᱫᱚ ᱱᱚᱣᱟ ᱢᱟᱦᱟᱢᱟᱨᱤ ᱚᱠᱛᱮ ᱨᱮ ᱤᱧᱮ ᱜᱚᱲᱚᱣᱟᱫᱤᱧᱟ ᱟᱨ ᱤᱧᱟᱹᱜ ᱠᱚᱭᱡᱚᱝ ᱨᱮᱭᱟᱜ ᱩᱛᱛᱚᱨᱮ ᱮᱢᱟᱣᱟᱫᱤᱧᱟ᱾ ᱮᱢᱤ ᱫᱚ ᱱᱚᱣᱟ ᱧᱮᱞ ᱠᱟᱛᱮ ᱟᱹᱰᱤ ᱟᱸᱴᱮ ᱠᱩᱥᱤᱭᱮᱱᱟ ᱟᱨ ᱟᱹᱰᱤ ᱨᱟᱹᱥᱠᱟᱹᱭ ᱟᱹᱭᱠᱟᱹᱣ ᱠᱮᱫᱟ ᱟᱨ ᱤᱥᱚᱨ ᱵᱟᱵᱟ ᱩᱱᱤᱭᱟᱜ ᱠᱚᱭᱡᱚᱝ ᱨᱮᱭᱟᱜ ᱡᱚᱵᱟᱵᱮ ᱮᱢᱟᱣᱟᱫᱮᱭᱟ᱾ ᱚᱱᱟ ᱵᱟᱫ ᱮᱢᱤ ᱫᱚ ᱟᱭᱟᱜ ᱜᱷᱟᱨᱚᱸᱡᱽ ᱠᱚ ᱢᱚᱸᱡᱽ ᱛᱮ ᱱᱚᱣᱟ ᱞᱚᱠᱰᱟᱣᱩᱱ ᱚᱠᱛᱮ ᱨᱮ ᱪᱟᱞᱟᱣ ᱫᱟᱲᱮᱭᱟᱫᱟ᱾ 13ᱣᱟᱱ ᱥᱟᱵᱟᱫ ᱫᱟᱱ ᱮᱢᱚᱜ ᱞᱟᱹᱜᱤᱫ ᱛᱮ ᱡᱚᱛᱚ ᱠᱚ ᱟᱹᱰᱤ ᱥᱟᱨᱦᱟᱣ᱾ ᱱᱚᱣᱟ ᱫᱟᱱ ᱫᱚ ᱟᱥ ᱯᱷᱟᱭᱞᱟᱜ ᱞᱟᱹᱜᱤᱫ ᱛᱮ ᱚᱠᱟᱨᱮ ᱮᱢᱤ ᱢᱮᱱᱟᱜ ᱚᱥᱴᱨᱮᱞᱤᱭᱟ ᱟᱨ ᱫᱚᱠᱠᱷᱤᱱ ᱯᱨᱚᱥᱟᱱᱛ ᱰᱤᱵᱷᱤᱡᱚᱱ ᱨᱮ ᱚᱠᱚᱭ ᱫᱚ ᱡᱤᱥᱩ ᱨᱮ ᱢᱮᱱᱟᱜ ᱠᱚ ᱩᱱᱠᱩ ᱴᱷᱮᱱ ᱜᱚᱲᱚ ᱦᱩᱭᱩᱜᱼᱟ᱾ ᱟᱯᱮ ᱠᱚᱣᱟᱜ ᱫᱟᱱ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱛᱤᱱᱟᱹᱜ ᱫᱚ ᱟᱵᱚ ᱥᱟᱢᱟᱝ ᱨᱮ ᱢᱮᱱᱟᱜ ᱠᱚ ᱢᱟᱦᱟᱥᱚᱭ ᱨᱩᱵᱮᱱ, ᱢᱟᱱᱚᱛᱟᱱ ᱯᱟᱥᱴᱚᱨ ᱠᱤᱥᱠᱩ ᱟᱨ ᱢᱟᱦᱟᱥᱚᱭ ᱥᱤᱝᱨᱟᱭ, ᱟᱯᱮ ᱠᱚᱦᱚᱸ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮᱭᱟ᱾ ᱟᱨ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱟᱹᱫ ᱠᱤᱥᱟᱹᱲ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱚᱯᱛᱟᱦ ᱱᱟᱭ ᱱᱟᱯᱟᱭᱮᱢ ᱫᱚᱦᱚ ᱠᱮᱫ ᱞᱮ ᱟᱨ ᱱᱤᱭᱟᱹ ᱥᱟᱵᱟᱫ ᱫᱤᱱᱮᱢ ᱧᱮᱞ ᱛᱤᱡᱩ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱮᱢᱟᱢ ᱠᱟᱱ᱾ ᱱᱤᱭᱟᱹ ᱥᱚᱢᱚᱭ ᱚᱠᱟ ᱠᱚᱫᱚ ᱟᱢᱟᱜ ᱠᱟᱛᱷᱟ ᱞᱮ ᱜᱟᱯᱟᱞ ᱢᱟᱨᱟᱣ ᱛᱮ ᱯᱨᱚᱵᱷᱩ, ᱟᱞᱮ ᱛᱟᱞᱟᱨᱮ ᱟᱢ ᱦᱩᱭᱩᱜ ᱢᱮ, ᱟᱢᱟᱜ ᱥᱚᱱᱚᱛ ᱡᱤᱣᱤ ᱛᱮ ᱟᱹᱭᱩᱨ ᱞᱮᱢ ᱯᱨᱚᱵᱷᱩ, ᱡᱟᱛᱮ ᱚᱠᱟ ᱠᱚᱞᱮ ᱪᱮᱫ ᱢᱟ ᱚᱱᱟ ᱠᱚ ᱟᱞᱮᱭᱟᱜ ᱡᱤᱭᱚᱱ ᱨᱮᱞᱮ ᱞᱟᱹᱜᱩ ᱫᱟᱲᱮᱭᱟᱜ ᱢᱟ ᱯᱨᱚᱵᱷᱩ᱾ ᱛᱤᱱᱟᱹᱜ ᱫᱚ ᱥᱩᱨ ᱥᱟᱺᱜᱤᱧ ᱠᱷᱚᱱᱟᱜ ᱠᱚ ᱧᱮᱞᱮᱫ ᱠᱟᱱ, ᱫᱮ ᱩᱱᱠᱩ ᱦᱚᱸ ᱟᱢᱟᱜ ᱢᱤᱫ ᱵᱷᱳᱨ ᱛᱮ ᱯᱮᱨᱮᱡ ᱯᱩᱨᱚᱱ ᱠᱟᱠᱚ ᱢᱮ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱢ ᱜᱮ ᱟᱞᱮ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱚᱝ ᱞᱮ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱫᱚ ᱟᱵᱚᱣᱟᱜ ᱢᱚᱬᱮᱭᱟᱜ ᱯᱟᱴ ᱠᱟᱱ ᱛᱟᱵᱚᱱᱟ᱾ ᱟᱨ ᱱᱚᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱠᱨᱩᱥ ᱞᱟᱦᱟᱨᱮ ᱡᱤᱣᱤᱫ ᱵᱤᱨᱤᱫᱚᱜ᱾ ᱟᱨ ᱧᱮᱞ ᱟᱵᱚᱱ ᱫᱤᱥᱟᱹ ᱠᱟᱹᱞᱤ ᱪᱮᱫ ᱮ ᱢᱮᱱᱮᱫ ᱠᱟᱱᱟ, ᱚᱱᱟᱭ ᱮᱢ ᱟᱠᱟᱱ ᱡᱚᱦᱚᱱ 11 ᱨᱮᱭᱟᱜ 25 ᱟᱨ 26᱾ ᱱᱚᱰᱮ ᱱᱚᱝᱠᱟᱭ ᱢᱮᱱᱮᱫ ᱠᱟᱱ, ᱡᱤᱥᱩ ᱫᱚᱭ ᱩᱱᱤᱭᱮ ᱢᱮᱛᱟᱣᱫᱮᱭᱟ, ᱤᱧ ᱠᱟᱱ ᱜᱮᱭᱟᱹᱧ ᱵᱤᱨᱤᱫ ᱨᱩᱣᱟᱹᱲᱚᱜ ᱛᱮᱫ ᱟᱨ ᱡᱤᱭᱚᱱ ᱫᱚ᱾ ᱤᱧ ᱨᱮ ᱯᱟᱹᱛᱭᱟᱹᱣ ᱤᱡ ᱫᱚ ᱜᱚᱡ ᱞᱮᱱ ᱨᱮᱦᱚᱸᱭ ᱡᱤᱣᱤᱫ ᱮ ᱛᱟᱦᱮᱱᱟ, ᱟᱨ ᱡᱤᱣᱤᱫ ᱠᱚ ᱛᱟᱦᱮᱱ ᱠᱟᱱ ᱟᱨ ᱤᱧ ᱨᱮᱠᱚ ᱯᱟᱹᱛᱭᱟᱹᱣ ᱠᱟᱱ ᱢᱤᱫ ᱠᱮ ᱢᱤᱫ ᱦᱚᱲ ᱫᱚ ᱡᱟᱭᱡᱩᱜᱽ ᱦᱟᱹᱵᱤᱡ ᱵᱟᱝᱜᱮ ᱠᱚ ᱜᱚᱡᱚᱜᱼᱟ᱾ ᱱᱚᱣᱟᱢ ᱯᱟᱹᱛᱭᱟᱹᱜ ᱠᱟᱱᱟ? ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱨᱮᱭᱟᱜ ᱯᱟᱴ ᱨᱮ, ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱢᱚᱥᱮᱭᱟᱜ ᱡᱤᱣᱤᱫ ᱵᱤᱨᱤᱫᱚᱜ᱾ ᱟᱫᱚ ᱱᱤᱭᱟᱹ ᱥᱚᱢᱚᱭ ᱢᱟᱱᱚᱛᱟᱱ ᱯᱟᱥᱴᱚᱨ ᱤᱧ ᱮᱢᱟᱭ ᱠᱟᱱ, ᱩᱱᱤ ᱱᱤᱭᱟᱹ ᱵᱤᱥᱚᱭ ᱛᱮᱭ ᱞᱟᱹᱭ ᱯᱩᱥᱴᱟᱹᱣ ᱵᱚᱱ᱾ ᱱᱚᱣᱟ ᱦᱟᱯᱛᱟ ᱵᱚᱱ ᱪᱮᱪᱮᱫ ᱠᱟᱱ ᱚᱸᱰᱮ ᱠᱨᱩᱥ ᱠᱷᱚᱱ ᱞᱟᱦᱟᱨᱮ ᱡᱤᱣᱮᱫ ᱵᱮᱨᱮᱫᱚᱜ, ᱥᱮ ᱠᱨᱩᱥ ᱠᱷᱚᱱ ᱢᱟᱲᱟᱝ ᱨᱮ ᱡᱤᱣᱮᱫ ᱵᱮᱨᱮᱫᱚᱜ ᱵᱟᱵᱚᱛ ᱨᱮ᱾ ᱟᱨ ᱥᱟᱹᱨᱤᱜᱮ ᱱᱚᱣᱟ ᱡᱤᱣᱮᱫ ᱵᱮᱨᱮᱫᱚᱜ ᱵᱚᱱ ᱜᱟᱞᱢᱟᱨᱟᱜ ᱠᱷᱟᱱ ᱫᱚ, ᱚᱱᱟ ᱠᱷᱚᱱ ᱞᱟᱦᱟ ᱫᱚ ᱜᱩᱡᱩᱜ ᱦᱩᱭᱩᱜᱼᱟ, ᱛᱚᱵᱮ ᱜᱮ ᱡᱤᱣᱮᱫ ᱵᱮᱨᱮᱫ ᱫᱚ ᱦᱩᱭᱩᱜᱼᱟ, ᱦᱮᱸ ᱥᱮ ᱵᱟᱝ? ᱜᱩᱡᱩᱜ ᱦᱩᱭᱩᱜᱼᱟ, ᱛᱚᱵᱮ ᱜᱮ ᱡᱤᱣᱮᱫ ᱵᱮᱨᱮᱫᱚᱜ ᱨᱮᱭᱟᱜ ᱫᱚ ᱨᱚᱲᱚᱜᱚᱜᱼᱟ᱾ ᱛᱚᱵᱮ ᱵᱚᱱ ᱧᱮᱞᱟ ᱱᱚᱣᱟ ᱦᱟᱯᱛᱟ ᱱᱚᱰᱮ ᱢᱮᱱᱮᱫ ᱠᱟᱱ ᱢᱟᱨᱮ ᱱᱤᱭᱚᱢ ᱨᱮ ᱧᱟᱢᱚᱜ ᱠᱟᱱ ᱚᱱᱮ ᱡᱤᱣᱮᱫ ᱵᱮᱨᱮᱫᱚᱜ ᱵᱟᱵᱚᱛ ᱨᱮ᱾ ᱡᱚᱵᱟᱜ ᱵᱚᱱ ᱯᱟᱲᱦᱟᱣ ᱞᱮᱠᱷᱟᱡ 19 ᱨᱮᱭᱟᱜ 25 ᱠᱷᱚᱱ 27, ᱤᱵᱨᱤ 11 ᱨᱮᱭᱟᱜ 17 ᱠᱷᱚᱱ 19, ᱟᱨ ᱤᱱᱟᱹ ᱠᱟᱛᱮ ᱥᱮᱨᱮᱧ ᱠᱚ 49 ᱨᱮᱭᱟᱜ 15, ᱥᱮᱨᱮᱧ ᱠᱚ 71:20᱾ ᱱᱚᱰᱮ ᱵᱚᱱ ᱧᱮᱞ ᱞᱮᱠᱷᱟᱡ ᱢᱮᱱᱮᱫ ᱠᱟᱱᱟ ᱱᱚᱣᱟ ᱡᱤᱣᱮᱫ ᱵᱮᱨᱮᱫᱚᱜ ᱵᱟᱵᱚᱛ ᱨᱮ, ᱢᱮᱱᱮᱫ ᱠᱟᱱᱟ ᱱᱚᱣᱟ ᱫᱚ ᱟᱹᱰᱤ ᱟᱭᱢᱟ ᱵᱮᱠᱛᱤᱜᱚᱛ ᱥᱮ ᱵᱮᱠᱛᱤᱜᱚᱛ ᱟᱸᱥ ᱠᱟᱱᱟ᱾ ᱱᱚᱣᱟ ᱫᱚ ᱜᱚᱡ ᱛᱟᱭᱚᱢ ᱡᱤᱣᱮᱫᱚᱜ ᱫᱚ ᱟᱸᱥ ᱠᱟᱱᱟᱭ ᱢᱮᱱᱮᱫ ᱠᱟᱱᱟ᱾ ᱱᱚᱰᱮ ᱵᱚᱱ ᱯᱟᱲᱦᱟᱣ ᱞᱮᱠᱷᱟᱡ ᱫᱟᱱᱤᱭᱮᱞ ᱨᱮᱭᱟᱜ 12, ᱤᱱᱟᱹ ᱠᱟᱛᱮ 1, 2, 13, ᱱᱚᱰᱮ ᱵᱚᱱ ᱧᱟᱢᱮᱫ ᱠᱟᱱᱟ ᱚᱞ ᱟᱠᱟᱱ ᱚᱠᱟᱴᱟᱜ ᱫᱚ ᱤᱥᱚᱨᱟᱜ ᱮᱥᱮᱨ ᱞᱮᱠᱟᱛᱮ, ᱩᱱᱤᱭᱟᱜ ᱡᱤᱣᱤ ᱛᱮ ᱟᱹᱭᱩᱨ ᱦᱚᱪᱚ ᱟᱠᱟᱱ ᱞᱮᱠᱟᱛᱮ ᱱᱚᱰᱮ ᱵᱚᱱ ᱧᱟᱢᱮᱫ ᱠᱟᱱ, ᱩᱱᱠᱩ ᱠᱚ ᱡᱤᱣᱮᱫ ᱦᱚᱪᱚ ᱟᱠᱟᱱ, ᱚᱠᱚᱭ ᱫᱚᱠᱚ ᱜᱚᱡ ᱟᱠᱟᱱ, ᱜᱚᱡ ᱞᱮᱱ᱾ ᱟᱨ ᱱᱚᱰᱮ ᱵᱚᱱ ᱧᱟᱢᱟ ᱵᱟᱭᱵᱮᱞ ᱨᱮ ᱯᱟᱹᱦᱤᱞ ᱠᱟᱭ ᱛᱮᱫᱚ ᱡᱚᱛᱚ ᱯᱟᱹᱦᱤᱞ ᱡᱤᱣᱮᱫ ᱵᱤᱨᱤᱫᱚᱜ ᱵᱟᱵᱚᱫ ᱫᱚ ᱢᱚᱥᱮᱭᱟᱜ ᱜᱮ᱾ ᱯᱟᱹᱦᱤᱞ ᱡᱤᱣᱮᱫ ᱵᱤᱨᱤᱫ ᱫᱚ ᱚᱠᱚᱭᱟᱜ ᱦᱩᱭᱩᱜ ᱠᱟᱱᱟ? ᱢᱚᱥᱮᱭᱟᱜ ᱦᱩᱭᱩᱜ ᱠᱟᱱᱟ᱾ ᱚᱱᱟ ᱡᱤᱦᱩᱫᱟ 9 ᱨᱮᱵᱚᱱ ᱧᱟᱢ ᱫᱟᱲᱮᱭᱟᱜᱼᱟ, ᱥᱮ ᱞᱩᱠ 9 ᱨᱮᱭᱟᱜ 28 ᱠᱷᱚᱱ 36 ᱵᱚᱱ ᱯᱟᱲᱦᱟᱣ, ᱚᱱᱟ ᱠᱚᱵᱚᱱ ᱧᱟᱢ ᱫᱟᱲᱮᱭᱟᱜᱼᱟ᱾ ᱤᱱᱟᱹ ᱠᱟᱛᱮ ᱱᱚᱰᱮ ᱵᱚᱱ ᱧᱮᱞ ᱞᱮᱠᱷᱟᱱ ᱟᱨᱦᱚᱸ ᱥᱟᱨᱟᱯᱷᱟᱛ ᱨᱮᱱ ᱩᱱᱤ ᱨᱟᱺᱰᱤ ᱢᱟᱹᱭᱡᱩ ᱛᱟᱦᱮᱸ, ᱩᱱᱤ ᱨᱮᱱ ᱦᱚᱯᱚᱱ, ᱩᱱᱤ ᱦᱚᱸ ᱪᱤᱠᱟ ᱦᱚᱪᱚᱜ ᱠᱟᱱᱟ? ᱡᱤᱣᱮᱫ ᱵᱮᱨᱮᱫ ᱦᱚᱪᱚᱜ ᱠᱟᱱᱟ, ᱦᱮᱸ ᱥᱮ ᱵᱟᱝ? ᱱᱚᱣᱟ ᱫᱚ ᱯᱟᱹᱦᱤᱞ ᱨᱟᱡᱟ 17 ᱨᱮᱭᱟᱜ 8 ᱠᱷᱚᱱ 24 ᱵᱚᱱ ᱯᱟᱲᱦᱟᱣ ᱞᱮᱠᱷᱟᱱ ᱵᱚᱱ ᱧᱟᱢᱟ᱾ ᱤᱱᱟᱹ ᱠᱟᱛᱮᱫ ᱥᱩᱱᱮᱢ ᱨᱮᱱ ᱦᱚᱯᱚᱱ, ᱢᱮᱱᱮᱫ ᱠᱟᱱᱟ, ᱫᱚᱥᱟᱨ ᱨᱟᱡᱟ 4 ᱨᱮᱭᱟᱜ 18 ᱠᱷᱚᱱ 37 ᱨᱮ ᱵᱚᱱ ᱧᱟᱢ ᱫᱟᱲᱮᱭᱟᱜ ᱠᱟᱱᱟ᱾ ᱟᱨ ᱱᱩᱠᱩ ᱠᱚᱫᱚ ᱠᱚ ᱪᱤᱠᱟᱹᱜ ᱠᱟᱱᱟ? ᱡᱤᱣᱮᱫ ᱵᱮᱨᱮᱫ ᱦᱚᱪᱚᱜ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱡ ᱡᱤᱥᱩ ᱢᱟᱹᱥᱤ ᱚᱠᱚᱭ ᱫᱚ ᱦᱚᱲᱢᱚ ᱞᱮᱠᱟᱛᱮ ᱱᱚᱣᱟ ᱫᱷᱟᱹᱨᱛᱤ ᱨᱮ ᱥᱚᱫᱚᱨᱮᱱ ᱢᱟᱱᱣᱟ ᱛᱟᱞᱟᱨᱮ, ᱩᱱᱤ ᱦᱚᱸ ᱱᱚᱰᱮ ᱪᱤᱠᱟᱹᱭᱮᱫ ᱠᱚᱣᱟ? ᱟᱨᱦᱚᱸᱭ ᱡᱤᱣᱮᱫ ᱵᱮᱨᱮᱫ ᱠᱚᱣᱟ ᱚᱱᱠᱟᱱ ᱠᱚ᱾ ᱢᱮᱱᱮᱫ ᱠᱟᱱᱟᱭ ᱱᱟᱭᱤᱱ ᱱᱟᱜᱽᱨᱟᱦᱟ ᱨᱮ ᱚᱠᱚᱭ ᱢᱤᱫᱴᱮᱱ ᱨᱟᱺᱰᱤ ᱢᱟᱹᱭᱡᱩ ᱛᱟᱦᱮᱸ, ᱩᱱᱤ ᱨᱮᱱ ᱦᱚᱯᱚᱱ ᱪᱤᱠᱟᱹᱭᱮ ᱠᱟᱱᱟᱭ? ᱡᱤᱣᱮᱫ ᱵᱮᱨᱮᱫ ᱠᱟᱱᱟᱭ, ᱦᱮᱸ ᱥᱮ ᱵᱟᱝ? ᱚᱱᱟ ᱫᱚ ᱞᱩᱠ ᱵᱷᱟᱹᱜᱤ ᱥᱚᱢᱵᱟᱫ 7 ᱨᱮᱭᱟᱜ 11 ᱠᱷᱚᱱ 17 ᱵᱚᱱ ᱧᱟᱢ ᱫᱟᱲᱮᱭᱟᱜᱼᱟ᱾ ᱤᱱᱟᱹ ᱠᱟᱛᱮ ᱡᱟᱭᱨᱟᱥ ᱨᱮᱱ ᱦᱚᱯᱚᱱ ᱮᱨᱟ, ᱩᱱᱤ ᱦᱚᱸ ᱡᱤᱣᱮᱫ ᱵᱮᱨᱮᱫ ᱠᱟᱱᱟ᱾ ᱱᱚᱣᱟ ᱫᱚ ᱡᱤᱥᱩ ᱢᱟᱹᱥᱤ ᱛᱤᱱᱨᱮ ᱱᱚᱣᱟ ᱫᱷᱟᱹᱨᱛᱤ ᱨᱮ ᱦᱚᱲᱢᱚ ᱞᱮᱠᱟᱛᱮ ᱢᱟᱱᱣᱟ ᱨᱩᱯ ᱨᱮ ᱦᱮᱡ ᱮᱱ, ᱤᱱᱟᱹ ᱠᱟᱛᱮ ᱱᱚᱜᱼᱚ ᱱᱚᱣᱟ ᱠᱚ ᱜᱷᱚᱴᱚᱱᱟ ᱫᱚ ᱜᱷᱚᱴᱟᱜ ᱠᱟᱱᱟ, ᱚᱱᱟ ᱥᱚᱫᱚᱨ ᱠᱟᱱ ᱱᱚᱰᱮ᱾ ᱡᱟᱭᱨᱟᱥ ᱨᱮᱱ ᱦᱚᱯᱚᱱ ᱮᱨᱟ, ᱤᱱᱟᱹ ᱠᱟᱛᱮ ᱱᱩᱭ ᱱᱟᱭᱤᱱ ᱨᱮᱱ ᱩᱱᱤ ᱨᱟᱺᱰᱤ ᱢᱟᱹᱭᱡᱩ ᱢᱮᱱᱟᱭ, ᱩᱱᱤ ᱨᱮᱱ ᱦᱚᱯᱚᱱ, ᱚᱱᱮ ᱚᱱᱠᱟ ᱵᱚᱱ ᱧᱮᱞᱮᱫ ᱠᱟᱱ᱾ ᱢᱮᱱᱮᱫ ᱠᱟᱱᱟ, ᱤᱱᱟᱹ ᱠᱟᱛᱮ ᱩᱱᱤ ᱞᱟᱡᱟᱨᱟᱜ ᱡᱤᱣᱮᱫ ᱵᱮᱨᱮᱫ ᱦᱚᱸᱵᱚᱱ ᱧᱮᱞᱮᱫ ᱠᱟᱱ, ᱚᱠᱚᱭ ᱫᱚ 4 ᱫᱤᱱ ᱠᱚᱵᱚᱨ ᱨᱮ ᱛᱟᱦᱮᱸ ᱠᱟᱱ᱾ ᱟᱨ ᱡᱤᱥᱩ ᱢᱟᱹᱥᱤ ᱪᱤᱠᱟᱹ ᱛᱮᱜᱮ ᱱᱩᱭ ᱦᱚᱸᱭ ᱡᱤᱣᱮᱫ ᱵᱮᱨᱮᱫ ᱠᱟᱱ᱾ ᱱᱚᱰᱮ ᱢᱮᱱᱫᱟ, ᱮᱠᱮᱱ ᱢᱳᱥᱮ ᱵᱟᱫ ᱠᱟᱛᱮ ᱟᱨ ᱛᱤᱱᱟᱹᱜ ᱫᱚ ᱠᱚ ᱛᱟᱦᱮᱸ ᱠᱟᱱ, ᱢᱟᱱᱮ ᱠᱚ ᱡᱤᱣᱮᱫ ᱵᱮᱨᱮᱫ ᱠᱟᱱ, ᱩᱱᱠᱩ ᱫᱚ ᱪᱤᱠᱟᱹᱜ ᱠᱚ ᱟᱨᱦᱚᱸ ᱱᱟᱜ ᱠᱚ, ᱩᱱᱠᱩ ᱫᱚ ᱜᱩᱡᱩᱜ ᱠᱚ ᱱᱟᱦᱟᱜ᱾ ᱢᱳᱥᱮ ᱵᱟᱫ ᱠᱟᱛᱮ᱾ ᱮᱱᱛᱮ ᱢᱳᱥᱮ ᱫᱚ ᱪᱤᱠᱟᱹᱜ ᱠᱟᱱᱟ? ᱩᱱᱤ ᱫᱚ ᱜᱚᱡ ᱠᱟᱛᱮ ᱩᱱᱤ ᱪᱤᱠᱟᱹᱭᱮᱱᱟ? ᱟᱨᱦᱚᱸ ᱡᱤᱣᱮᱫ, ᱩᱱᱤ ᱫᱚ ᱥᱮᱨᱢᱟᱭ ᱪᱟᱞᱟᱜ ᱠᱟᱱᱟ, ᱥᱮ ᱵᱟᱝ? ᱢᱮᱱᱠᱷᱟᱱ ᱮᱴᱟᱜ ᱠᱚᱫᱚ ᱪᱤᱠᱟᱹᱜ ᱠᱟᱱᱟ? ᱩᱱᱠᱩ ᱫᱚ ᱜᱚᱡ ᱠᱟᱛᱮ ᱟᱨᱦᱚᱸ ᱠᱚ ᱡᱤᱣᱮᱫ ᱠᱟᱛᱮ ᱟᱨᱦᱚᱸ ᱠᱚ ᱜᱩᱡᱩᱜ ᱠᱟᱱᱟ ᱩᱱᱠᱩ ᱫᱚ᱾ ᱦᱮᱸ, ᱩᱱᱠᱩ ᱵᱮᱨᱮᱫ ᱨᱩᱣᱟᱹᱲ ᱠᱟᱛᱮ᱾ ᱢᱮᱱᱮᱫ ᱠᱟᱱᱟ, ᱟᱫᱚ ᱱᱚᱣᱟ ᱫᱚᱵᱚ ᱧᱮᱞᱮᱫ ᱠᱟᱱᱟ ᱵᱟᱭᱵᱮᱞ ᱨᱮ ᱚᱠᱟᱴᱟᱜ ᱪᱮᱪᱮᱫᱟᱜ ᱢᱮᱱᱟᱜ, ᱚᱱᱟ ᱟᱫᱷᱟᱨ ᱛᱮ ᱡᱮ ᱚᱠᱚᱭ ᱜᱚᱡ ᱠᱚ ᱢᱮᱱᱟᱜ ᱠᱚ, ᱩᱱᱠᱩ ᱫᱚ ᱪᱮᱫ ᱦᱚᱸ ᱵᱟᱠᱚ ᱵᱟᱲᱟᱭᱟ᱾ ᱩᱱᱠᱩ ᱫᱚ ᱟᱫᱤᱥᱟᱹ ᱜᱮᱭᱟ ᱠᱚ᱾ ᱩᱱᱠᱩ ᱫᱚ ᱡᱟᱦᱟᱱ ᱦᱩᱫᱤᱥ ᱵᱤᱪᱟᱹᱨ ᱫᱚ ᱵᱟᱹᱱᱩᱜᱼᱟ ᱚᱠᱚᱭ ᱠᱚ ᱜᱚᱡ ᱟᱠᱟᱱ ᱫᱚ᱾ ᱚᱱᱟᱭ ᱢᱮᱱᱮᱫ ᱠᱟᱱᱟ ᱵᱟᱭᱵᱮᱞ ᱨᱮ ᱟᱫᱷᱟᱨ ᱛᱮ᱾ ᱪᱮᱫᱟᱜ ᱚᱱᱟ ᱡᱚᱵ ᱨᱮᱭᱟᱜ 3 ᱨᱮᱭᱟᱜ 11 ᱠᱷᱚᱱ 13 ᱵᱚᱱ ᱯᱟᱲᱦᱟᱣ ᱞᱮᱠᱷᱟᱡ, ᱥᱮᱨᱮᱧ ᱠᱚ 115 ᱨᱮᱭᱟᱜ 17 ᱵᱚᱱ ᱯᱟᱲᱦᱟᱣ ᱞᱮᱠᱷᱟᱡ, ᱥᱮᱨᱮᱧ ᱠᱚ 146 ᱨᱮᱭᱟᱜ 4, ᱥᱮ ᱯᱚᱯᱚᱨᱪᱟᱱᱤ 9 ᱨᱮᱭᱟᱜ 5 ᱵᱚᱱ ᱯᱟᱲᱦᱟᱣ ᱞᱮᱠᱷᱟᱡ, ᱢᱮᱱᱮᱫ ᱠᱟᱱᱟ ᱜᱚᱡ ᱠᱚᱫᱚ ᱪᱮᱫ ᱦᱚᱸ ᱠᱚ ᱵᱟᱲᱟᱭᱟ᱾ ᱢᱮᱱᱠᱷᱟᱱ ᱚᱠᱚᱭ ᱡᱤᱣᱮᱫ ᱢᱮᱱᱟᱜ ᱠᱚ, ᱩᱱᱠᱩ ᱫᱚ ᱦᱟᱯᱮᱱ ᱠᱚ ᱵᱟᱲᱟᱭᱟ ᱠᱚ, ᱢᱤᱫ ᱫᱤᱱ ᱠᱚ ᱪᱤᱠᱟᱹᱜ ᱠᱚ, ᱜᱩᱡᱩᱜ ᱠᱚ, ᱦᱮᱸ ᱥᱮ ᱵᱟᱝ? ᱡᱤᱣᱮᱫ ᱢᱮᱱᱟᱜ ᱠᱚ, ᱩᱱᱠᱩ ᱫᱚᱠᱚ ᱵᱟᱲᱟᱭᱟ ᱢᱤᱫ ᱫᱤᱱ ᱠᱚ ᱜᱩᱡᱩᱜᱼᱟ, ᱢᱮᱱᱠᱷᱟᱱ ᱚᱠᱚᱭ ᱠᱚ ᱜᱚᱡ ᱠᱟᱱ, ᱩᱱᱠᱩ ᱫᱚ ᱪᱮᱫ ᱵᱟᱠᱚ ᱵᱟᱲᱟᱭᱟ᱾ ᱟᱫᱚ ᱵᱚᱱ ᱧᱮᱞ ᱫᱟᱲᱮᱭᱟᱜ ᱠᱟᱱ ᱱᱚᱰᱮ, ᱱᱚᱜᱼᱚ ᱱᱚᱣᱟ ᱠᱚ ᱵᱟᱵᱚᱫ ᱛᱮᱵᱚᱱ ᱪᱮᱫᱟ ᱦᱟᱸᱜ᱾ ᱟᱫᱚ ᱱᱤᱭᱟᱹ ᱦᱟᱯᱛᱟ ᱢᱮᱱᱮᱫ ᱠᱟᱱ ᱵᱚᱱ ᱪᱮᱫᱟ ᱚᱱᱟ ᱡᱤᱣᱮᱫ ᱵᱤᱨᱤᱫᱚᱜ ᱵᱟᱵᱚᱫ ᱨᱮ᱾ ᱚᱱᱮ ᱡᱤᱥᱩ ᱢᱟᱹᱥᱤ ᱱᱚᱣᱟ ᱫᱷᱟᱹᱨᱛᱤ ᱦᱤᱡᱩᱜ ᱞᱟᱦᱟᱨᱮ ᱦᱩᱭᱮᱱ, ᱤᱱᱟᱹ ᱠᱟᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ, ᱚᱱᱟ ᱵᱟᱵᱚᱫ ᱵᱚᱱ ᱧᱮᱞᱟ ᱱᱚᱣᱟ ᱦᱟᱯᱛᱟ᱾ ᱟᱫᱚ ᱨᱚᱵᱤᱵᱟᱨ ᱦᱤᱞᱳᱜ ᱯᱟᱴ ᱵᱚᱱ ᱧᱮᱞᱟ ᱢᱚᱥᱮᱭᱟᱜ ᱡᱤᱣᱮᱫ ᱵᱤᱨᱤᱫᱚᱜ᱾ ᱱᱚᱰᱮ ᱵᱟᱭᱵᱮᱞ ᱵᱚᱱ ᱯᱟᱲᱦᱟᱣ ᱞᱮᱠᱷᱟᱡ ᱡᱤᱦᱩᱫᱟ 9 ᱨᱮ, ᱚᱸᱰᱮ ᱵᱚᱱ ᱧᱟᱢ ᱫᱟᱲᱮᱭᱟᱜᱼᱟ ᱢᱚᱥᱮᱭᱟᱜ ᱡᱤᱣᱮᱫ ᱵᱮᱨᱮᱫᱚᱜ ᱵᱟᱵᱚᱛ ᱨᱮ᱾ ᱞᱩᱠ ᱵᱷᱟᱹᱜᱤ ᱥᱚᱢᱵᱟᱫ 9 ᱨᱮᱭᱟᱜ 28 ᱠᱷᱚᱱ 36 ᱵᱚᱱ ᱯᱟᱲᱦᱟᱣᱟ, ᱚᱸᱰᱮ ᱦᱚᱸᱵᱚᱱ ᱧᱟᱢ ᱫᱟᱲᱮᱭᱟᱜᱼᱟ ᱱᱚᱰᱮ ᱢᱚᱥᱮᱭᱟᱜ ᱡᱤᱣᱮᱫ ᱵᱮᱨᱮᱫᱚᱜ ᱵᱟᱵᱚᱛ ᱨᱮ᱾ ᱢᱮᱱᱮᱫ ᱠᱟᱱᱟ ᱱᱚᱰᱮ ᱟᱫᱚᱢ ᱢᱮᱱᱟᱜ ᱠᱚᱣᱟ ᱚᱠᱚᱭ ᱫᱚ ᱭᱩᱱᱟᱱ ᱨᱮᱱ, ᱚᱠᱚᱭ ᱵᱚᱱ ᱢᱮᱱ ᱠᱤ ᱢᱟᱱᱰᱤᱨ ᱨᱮᱱ ᱢᱩᱨᱩᱵᱤ ᱠᱚ ᱛᱟᱦᱮᱸ ᱠᱟᱱ, ᱩᱱᱠᱩ ᱫᱚᱠᱚ ᱟᱯᱴᱷᱟ ᱟᱯᱴᱷᱤᱜ ᱠᱟᱱᱟ, ᱥᱮᱠᱚ ᱨᱮᱴᱮ ᱯᱮᱴᱮᱜ ᱠᱟᱱᱟ, ᱥᱮᱠᱚ ᱟᱠᱚᱣᱟᱜ ᱵᱤᱪᱟᱹᱨ ᱠᱚ ᱫᱚᱦᱚᱭᱮᱫ ᱠᱟᱱᱟ᱾ ᱢᱮᱱᱮᱫ ᱠᱟᱱᱟᱭ, ᱛᱤᱱᱨᱮ ᱢᱚᱥᱮᱭ ᱜᱚᱡ ᱮᱱ, ᱛᱚ ᱵᱟᱨᱭᱟ ᱢᱚᱥᱮ ᱠᱤᱱ ᱧᱮᱞ ᱮᱱᱟ ᱵᱟᱝᱢᱟ᱾ ᱢᱮᱱᱮᱫ ᱠᱟᱱᱟ ᱢᱚᱥᱮ ᱛᱤᱱᱨᱮ ᱜᱩᱡᱩᱜ ᱠᱟᱱ, ᱵᱟᱨᱭᱟ ᱢᱚᱥᱮ ᱠᱤᱱ ᱪᱤᱠᱟᱹᱭᱮᱱᱟ, ᱠᱤᱱ ᱥᱚᱫᱚᱨ ᱠᱟᱱᱟ᱾ ᱢᱮᱱᱮᱫ ᱠᱟᱱᱟ ᱢᱤᱫᱴᱮᱱ ᱢᱚᱥᱮ ᱫᱚᱭ ᱢᱮᱱᱮᱫ ᱠᱟᱱᱟ ᱟᱛᱢᱟ ᱞᱮᱠᱟᱛᱮ ᱡᱤᱣᱮᱫ ᱜᱮ, ᱟᱨ ᱢᱤᱫᱴᱮᱡ ᱮᱴᱟᱜ ᱢᱚᱥᱮ ᱫᱚ ᱦᱚᱲᱢᱚ ᱞᱮᱠᱟᱛᱮ ᱪᱤᱠᱟ ᱜᱚᱡ ᱜᱮ᱾ ᱚᱱᱟᱛᱮ ᱢᱮᱱᱮᱫ ᱠᱟᱱᱟ ᱱᱚᱰᱮ ᱢᱚᱥᱮ ᱫᱚ ᱥᱮᱨᱢᱟ ᱛᱮ ᱨᱟᱠᱟᱵ ᱦᱤᱡᱩᱜ ᱠᱟᱱ ᱟᱭᱢᱟ ᱫᱩᱛ ᱠᱚ ᱥᱟᱶᱛᱮ, ᱟᱨ ᱮᱴᱟᱜ ᱢᱚᱥᱮ ᱢᱤᱫᱴᱮᱡ ᱫᱚ ᱩᱱᱤ ᱫᱚ ᱪᱤᱠᱟᱹ ᱱᱚᱣᱟ ᱫᱷᱟᱹᱨᱛᱤ ᱨᱮ ᱪᱤᱠᱟᱹ ᱩᱱᱤ ᱫᱚ ᱛᱚᱯᱟ ᱦᱚᱪᱚᱜ ᱠᱟᱱᱟ᱾ ᱧᱮᱞ ᱫᱟᱵᱚᱱ, ᱦᱚᱸᱜᱼᱚ ᱱᱚᱣᱟ ᱫᱚ ᱢᱤᱫᱴᱮᱱ ᱭᱩᱱᱟᱱ ᱨᱮᱱ, ᱭᱩᱱᱟᱱ ᱫᱤᱥᱚᱢ ᱨᱮᱱ ᱵᱚᱱ ᱢᱮᱱ ᱠᱮ ᱚᱠᱚᱭ ᱦᱟᱯᱲᱟᱢ ᱠᱚᱠᱚ ᱛᱟᱦᱮᱸ ᱠᱟᱱ ᱟᱞᱮᱠᱡᱟᱱᱰᱨᱤᱭᱟ ᱠᱷᱚᱡ, ᱩᱱᱠᱩᱣᱟᱜ ᱢᱤᱫᱴᱮᱱ ᱱᱚᱣᱟ ᱫᱚ ᱪᱮᱫ ᱠᱟᱱᱟ, ᱵᱤᱥᱣᱟᱹᱥ ᱥᱮ ᱩᱱᱠᱩᱣᱟᱜ ᱵᱟᱰᱟᱭ ᱞᱮᱠᱟ ᱥᱚᱫᱚᱨ ᱟᱠᱟᱱᱟ ᱱᱚᱰᱮ ᱫᱚ᱾ ᱱᱚᱰᱮ ᱵᱚᱱ ᱧᱮᱞ ᱞᱮᱠᱷᱟᱡ ᱞᱟᱦᱟ ᱥᱮᱫ ᱱᱚᱰᱮ ᱢᱟᱱᱣᱟᱣᱟᱜ ᱚᱠᱟᱴᱟᱜ ᱟᱛᱢᱟ ᱨᱚᱲᱚᱜ ᱠᱟᱱ, ᱟᱨ ᱱᱤᱛᱚᱜ ᱢᱤᱫᱴᱮᱡ ᱫᱚ ᱦᱚᱲᱢᱚ ᱚᱠᱟᱴᱟᱜ ᱫᱚ ᱛᱚᱯᱟᱜ ᱠᱟᱱ, ᱚᱠᱟᱴᱟᱜ ᱫᱚ ᱦᱟᱥᱟ ᱨᱩᱣᱟᱹᱲᱚᱜ ᱠᱟᱱ, ᱱᱚᱜᱼᱚ ᱱᱚᱣᱟ ᱵᱟᱵᱚᱫ ᱵᱚᱱ ᱧᱮᱞ ᱞᱮᱠᱷᱟᱡ, ᱢᱮᱱᱮᱫ ᱠᱟᱱᱟᱭ ᱛᱤᱱᱨᱮ ᱢᱟᱱᱣᱟᱭ ᱜᱩᱡᱩᱜ ᱠᱟᱱ, ᱛᱚᱵᱮ ᱫᱚ ᱚᱱᱟ ᱦᱚᱲᱢᱚ ᱚᱠᱟᱴᱟᱜ ᱫᱚ ᱦᱟᱥᱟ ᱠᱷᱚᱱ ᱵᱮᱱᱟᱣ ᱠᱟᱱ, ᱚᱱᱟ ᱫᱚ ᱦᱟᱥᱟ ᱨᱮᱜᱮ ᱨᱩᱣᱟᱹᱲᱚᱜ ᱠᱟᱱᱟ᱾ ᱟᱨ ᱚᱠᱟ ᱡᱤᱣᱤ ᱠᱟᱱ, ᱚᱱᱟ ᱫᱚ ᱚᱠᱚᱭ ᱮᱢᱚᱜ ᱠᱟᱱᱮ ᱤᱥᱚᱨ ᱴᱷᱮᱱ ᱪᱤᱠᱟᱹ ᱨᱩᱣᱟᱹᱲᱚᱜ ᱠᱟᱱᱟ᱾ ᱛᱚᱵᱮ ᱵᱚᱱ ᱧᱮᱞᱮᱫ ᱠᱟᱱ ᱱᱚᱰᱮ ᱫᱚ ᱡᱟᱦᱟᱱᱟᱜ ᱚᱱᱠᱟ ᱟᱛᱢᱟ ᱚᱠᱟᱴᱟᱜ ᱫᱚ ᱢᱟᱱᱣᱟ ᱜᱩᱡᱩᱜ ᱛᱟᱭᱚᱢ ᱡᱤᱣᱮᱫ ᱛᱟᱦᱮᱱ ᱠᱟᱱ, ᱚᱱᱠᱟᱱᱟᱜ ᱫᱚ ᱵᱟᱝ ᱧᱮᱞᱚᱜ ᱠᱟᱱᱟ᱾ ᱟᱭᱢᱟ ᱱᱚᱣᱟ ᱫᱷᱟᱹᱨᱛᱤ ᱨᱮ ᱢᱮᱱᱟᱜ ᱠᱚᱣᱟ, ᱟᱨ ᱦᱚᱲᱟᱜ ᱵᱤᱥᱣᱟᱹᱥ ᱠᱚ ᱢᱮᱱᱟᱜᱼᱟ ᱵᱟᱝᱢᱟ ᱢᱟᱱᱣᱟᱭ ᱜᱚᱡᱚᱜ ᱠᱟᱱ ᱠᱷᱟᱱ ᱩᱱᱤᱭᱟᱜ ᱦᱚᱲᱢᱚ ᱫᱚ ᱚᱱᱟ ᱫᱷᱩᱲᱤ ᱨᱮ ᱢᱤᱞᱟᱹᱜ ᱠᱟᱱᱟ, ᱢᱮᱱᱠᱷᱟᱱ ᱩᱱᱤᱭᱟᱜ ᱟᱛᱢᱟ ᱫᱚ ᱪᱤᱠᱟᱹᱜ ᱠᱟᱱᱟ? ᱡᱤᱣᱮᱫ ᱜᱮ ᱛᱟᱦᱮᱱ ᱠᱟᱱᱟ, ᱢᱟᱸᱰᱨᱟᱣ ᱵᱟᱲᱟᱭ ᱠᱟᱱᱟ, ᱫᱟᱬᱟ ᱵᱟᱲᱟᱭ ᱠᱟᱱᱟ᱾ ᱟᱨᱦᱚᱸ ᱠᱚ ᱢᱮᱱᱟ ᱚᱱᱟ ᱫᱚ ᱥᱮᱨᱢᱟ ᱞᱟᱛᱟᱨ ᱨᱮ ᱥᱮ ᱫᱷᱟᱹᱨᱛᱤ ᱪᱮᱛᱟᱱ ᱨᱮ ᱛᱟᱞᱟ ᱢᱟᱞᱟ ᱨᱮ ᱪᱤᱠᱟᱹᱣ ᱠᱟᱱᱟ, ᱚᱱᱟ ᱫᱚ ᱰᱷᱟᱝ ᱢᱮᱱᱟᱜᱼᱟ, ᱰᱷᱟᱠᱮᱫ ᱢᱮᱱᱟᱜᱼᱟ, ᱪᱮᱛᱟᱱ ᱦᱚᱸ ᱵᱟᱝ ᱪᱟᱞᱟᱣ ᱠᱟᱱᱟ ᱥᱮ ᱞᱟᱛᱟᱨ ᱦᱚᱸ ᱵᱟᱝ, ᱢᱮᱱᱠᱷᱟᱱ ᱛᱟᱞᱟ ᱢᱟᱞᱟ ᱨᱮ ᱪᱤᱠᱟᱹᱣ ᱠᱟᱱᱟ, ᱚᱱᱟ ᱫᱚ ᱢᱮᱱᱟᱜᱼᱟ᱾ ᱟᱫᱚ ᱱᱚᱜᱼᱚ ᱱᱚᱝᱠᱟᱱᱟᱜ ᱵᱤᱥᱣᱟᱹᱥ ᱠᱚ ᱧᱮᱞᱚᱜ ᱠᱟᱱᱟ ᱫᱷᱟᱹᱨᱛᱤ ᱨᱮ, ᱢᱮᱱᱠᱷᱟᱱ ᱥᱚᱥᱛᱚᱨ ᱫᱚ ᱚᱱᱟ ᱫᱚ ᱵᱟᱭ ᱪᱮᱫ ᱟᱵᱚᱱ ᱠᱟᱱᱟ᱾ ᱥᱚᱥᱛᱚᱨ ᱫᱚ ᱱᱚᱣᱟ ᱜᱮᱭ ᱢᱮᱱᱮᱫ ᱠᱟᱱᱟ, ᱢᱟᱱᱣᱟ ᱫᱚ ᱪᱤᱠᱟᱹᱜᱼᱟᱭ? ᱩᱱᱤ ᱫᱚ ᱜᱩᱡᱩᱜᱼᱟᱭ᱾ ᱜᱚᱡ ᱠᱟᱛᱮ ᱩᱱᱤᱭᱟᱜ ᱫᱚ ᱡᱟᱦᱟᱱ ᱫᱤᱥᱟᱹ ᱫᱚ ᱟᱨ ᱵᱟᱹᱱᱩᱜ ᱟᱱᱟᱝ, ᱥᱮ ᱩᱱᱤᱭᱟᱜ ᱡᱟᱦᱟᱱ ᱟᱛᱢᱟ ᱢᱮᱱᱛᱮ ᱫᱚ ᱚᱱᱠᱟᱱᱟᱜ ᱫᱚ ᱵᱟᱹᱱᱩᱜ ᱟᱱᱟᱝ᱾ ᱚᱠᱟ ᱡᱤᱣᱤ ᱛᱟᱦᱮᱸ ᱠᱟᱱᱟ ᱚᱱᱟ ᱫᱚ ᱤᱥᱥᱚᱨ ᱴᱷᱮᱱ, ᱟᱨ ᱚᱛ ᱨᱮᱭᱟᱜ ᱚᱱᱟ ᱦᱟᱥᱟ ᱫᱷᱩᱲᱤ ᱫᱚ ᱚᱛ ᱨᱮᱜᱮ ᱨᱩᱣᱟᱹᱲᱚᱜ ᱠᱟᱱᱟ᱾ ᱛᱚᱵᱮ ᱫᱚ ᱟᱨ ᱚᱠᱟᱴᱟᱜ ᱫᱚ ᱪᱮᱫ ᱥᱟᱨᱮᱡ ᱛᱟᱦᱮᱸᱭᱮᱱᱟ? ᱵᱟᱹᱱᱩᱜ ᱟᱱᱟᱝ᱾ ᱵᱟᱭᱵᱮᱞ ᱫᱚ ᱯᱩᱥᱴᱟᱹᱣ ᱮ ᱢᱮᱱᱮᱫ ᱠᱟᱱᱟ᱾ ᱟᱫᱚ ᱢᱚᱥᱮᱭᱟᱜ ᱦᱚᱲᱢᱚ ᱵᱟᱵᱚᱫ ᱵᱚᱱ ᱢᱮᱱᱮᱫ ᱠᱟᱱ ᱠᱷᱟᱡ, ᱱᱚᱰᱮ ᱫᱚ ᱚᱱᱟ ᱜᱮ ᱧᱟᱢᱚᱜ ᱠᱟᱱᱟ᱾ ᱢᱚᱥᱮ ᱪᱤᱠᱟᱹᱜ ᱠᱟᱱᱟ? ᱩᱱᱤ ᱫᱚ ᱜᱚᱡ ᱱᱟᱭ, ᱤᱱᱟᱹ ᱠᱟᱛᱮ ᱢᱮᱱᱠᱷᱟᱱ ᱩᱱᱤ ᱫᱚ ᱪᱤᱠᱟᱹᱜ ᱠᱟᱱᱟ? ᱡᱤᱣᱮᱫ ᱵᱮᱨᱮᱫ ᱦᱚᱪᱚᱜ ᱠᱟᱱᱟᱭ, ᱡᱤᱣᱮᱫ ᱵᱮᱨᱮᱫ ᱦᱚᱪᱚᱜ ᱠᱟᱱᱟᱭ᱾ ᱚᱱᱮ ᱚᱱᱟ ᱠᱟᱱᱟ᱾ ᱤᱱᱟᱹ ᱠᱟᱛᱮ ᱰᱤᱭᱩᱴᱮᱨᱳᱱᱚᱢᱤ 34 ᱨᱮᱭᱟᱜ 5 ᱠᱷᱚᱱ 7 ᱵᱚᱱ ᱯᱟᱲᱦᱟᱣ ᱞᱮᱠᱷᱟᱱ ᱢᱚᱥᱮᱭᱟᱜ ᱵᱚᱱ ᱧᱟᱢ ᱫᱟᱲᱮᱭᱟᱜᱼᱟ᱾ ᱢᱚᱥᱮ ᱫᱚ 120 ᱵᱚᱪᱷᱚᱨ ᱩᱢᱮᱨ ᱨᱮᱱ ᱛᱟᱦᱮᱸ ᱠᱟᱱᱟ, ᱪᱤᱠᱟᱹᱜ ᱠᱟᱱᱟ? ᱩᱱᱤ ᱫᱚᱭ ᱜᱩᱡᱩᱜ ᱠᱟᱱᱟ, ᱦᱮᱸ ᱥᱮ ᱵᱟᱝ? ᱦᱮᱸ, ᱤᱱᱟᱹ ᱠᱟᱛᱮ ᱩᱱᱤ ᱫᱚ ᱪᱤᱠᱟᱹᱜ ᱠᱟᱱᱟ? ᱯᱨᱚᱵᱷᱩ ᱤᱥᱥᱚᱨ ᱫᱚ ᱩᱱᱤ ᱪᱤᱠᱟᱹᱭ ᱠᱟᱱᱟᱭ? ᱛᱚᱯᱟᱭᱫᱮ ᱠᱟᱱᱟᱭ ᱢᱤᱫᱴᱮᱱ ᱩᱠᱩ ᱡᱟᱭᱜᱟ ᱨᱮ, ᱢᱳᱣᱟᱵ ᱫᱤᱥᱚᱢ ᱨᱮ᱾ ᱧᱮᱞ ᱫᱟᱵᱚᱱ ᱱᱚᱰᱮ, ᱤᱱᱟᱹ ᱠᱟᱛᱮ ᱵᱚᱱ ᱧᱮᱞ ᱤᱫᱤ ᱞᱮᱠᱷᱟᱱ ᱞᱟᱦᱟ ᱥᱮᱫ ᱢᱮᱱᱮᱫ ᱠᱟᱱᱟ, ᱚᱱᱟ ᱠᱚᱵᱚᱨ ᱨᱮ ᱢᱚᱥᱮ ᱫᱚ ᱵᱟᱭ ᱛᱟᱦᱮᱸ ᱠᱟᱱᱟ ᱟᱹᱰᱤ ᱫᱤᱱ ᱫᱚ, ᱢᱮᱱᱮᱫ ᱠᱟᱱᱟ᱾ ᱮᱱᱛᱮ ᱩᱱᱤ ᱪᱤᱠᱟ ᱦᱚᱪᱚᱜ ᱠᱟᱱᱟᱭ? ᱤᱥᱚᱨ ᱦᱚᱛᱮᱛᱮ ᱡᱤᱣᱮᱫ ᱵᱮᱨᱮᱫ ᱦᱚᱪᱚᱜ ᱠᱟᱱᱟᱭ, ᱢᱮᱱᱮᱫ ᱠᱟᱱᱟ ᱚᱸᱰᱮ ᱫᱚ᱾ ᱤᱥᱚᱨ ᱦᱚᱛᱮᱛᱮ ᱡᱤᱣᱮᱫ ᱵᱮᱨᱮᱫ ᱦᱚᱪᱚᱜ ᱠᱟᱱᱟ᱾ ᱱᱚᱰᱮ ᱤᱡᱤᱣᱟᱴᱟᱜ ᱯᱩᱛᱷᱤ ᱵᱚᱱ ᱧᱮᱞ ᱞᱮᱠᱷᱟᱱ ᱢᱮᱱᱮᱫ ᱠᱟᱱᱟ, ᱢᱟᱹᱥᱤ ᱡᱤᱥᱩ ᱟᱡ ᱜᱮ ᱪᱤᱠᱟᱭᱮᱫᱟ? ᱩᱱᱤ ᱫᱚ ᱟᱡ ᱨᱮᱱ ᱫᱩᱛ ᱠᱚ ᱥᱟᱶᱛᱮ ᱚᱠᱚᱭ ᱢᱚᱥᱮ ᱛᱚᱯᱟ ᱞᱮᱫᱮ, ᱩᱱᱤ ᱪᱤᱠᱟᱹᱭᱮᱫᱮ ᱠᱟᱱᱟ? ᱟᱨᱦᱚᱸ ᱥᱮᱨᱢᱟ ᱛᱮ ᱵᱮᱨᱮᱫ ᱤᱫᱤᱭᱮᱫᱮ ᱠᱟᱱᱟ᱾ ᱧᱮᱞ ᱫᱟᱵᱚᱱ, ᱟᱫᱚ ᱱᱚᱜᱼᱚᱭ ᱵᱚᱱ ᱧᱮᱞ ᱠᱟᱱᱟ, ᱢᱚᱥᱮ ᱱᱚᱰᱮ ᱩᱱᱤᱭᱟᱜ ᱡᱤᱣᱮᱫ ᱵᱮᱨᱮᱫᱚᱜ ᱵᱟᱵᱚᱫ ᱵᱚᱱ ᱜᱟᱞᱢᱟᱨᱟᱜ ᱠᱟᱱ᱾ ᱱᱚᱰᱮ ᱢᱮᱱᱮᱫ ᱠᱟᱱᱟ, ᱡᱚᱛᱚ ᱠᱷᱚᱱ ᱯᱟᱹᱦᱤᱞ ᱡᱤᱣᱮᱫ ᱵᱮᱨᱮᱫ ᱨᱮᱭᱟᱜ ᱜᱷᱚᱴᱚᱱᱟ ᱫᱚ ᱱᱚᱜᱼᱚ ᱱᱚᱣᱟ ᱠᱟᱱ ᱜᱮᱭᱟ᱾ ᱡᱤᱥᱩ ᱢᱟᱹᱥᱤ ᱢᱟᱨᱮ ᱱᱤᱭᱚᱢ ᱨᱮᱫᱚ ᱵᱟᱭ ᱥᱚᱫᱚᱨ ᱟᱠᱟᱱ ᱛᱟᱦᱮᱸ ᱦᱚᱲᱢᱚ ᱞᱮᱠᱟᱛᱮ, ᱢᱮᱱᱠᱷᱟᱱ ᱡᱤᱥᱩ ᱢᱟᱹᱥᱤ ᱚᱸᱰᱮ ᱛᱟᱦᱮᱸ ᱠᱟᱱ, ᱟᱨ ᱩᱱᱤ ᱦᱚᱛᱮ ᱛᱮᱜᱮ ᱱᱚᱣᱟ ᱡᱤᱣᱮᱫ ᱵᱮᱨᱮᱫ ᱫᱚ ᱪᱤᱠᱟᱹᱜ ᱠᱟᱱ, ᱦᱩᱭᱩᱜ ᱠᱟᱱ᱾ ᱱᱚᱣᱟ ᱫᱚᱵᱚᱱ ᱧᱟᱢᱮᱫ ᱠᱟᱱᱟ ᱤᱡᱤᱣᱟᱴᱟᱜ ᱯᱩᱛᱷᱤ ᱠᱷᱚᱱ, ᱢᱟᱱᱮ ᱯᱮᱴᱨᱤᱠᱥ ᱮᱱᱰ ᱯᱨᱚᱯᱷᱮᱴᱥ, ᱚᱱᱟ ᱯᱩᱛᱷᱤ ᱨᱮ ᱧᱟᱢᱚᱜ ᱠᱟᱱ᱾ ᱤᱱᱟᱹ ᱠᱟᱛᱮ ᱵᱚᱱ ᱧᱮᱞ ᱞᱮᱠᱷᱟᱡ ᱡᱤᱦᱩᱫᱟ 9 ᱢᱮᱱᱮᱫ ᱠᱟᱱ, ᱢᱮᱱᱠᱷᱟᱱ ᱢᱩᱠᱷᱤᱭᱟᱹ ᱥᱮᱨᱢᱟ ᱫᱩᱛ ᱢᱤᱠᱟᱭᱮᱞ ᱫᱚ ᱥᱚᱭᱛᱟᱱ ᱛᱩᱞᱩᱡ ᱟᱯᱴᱟ ᱟᱯᱴᱤ ᱠᱟᱛᱮ ᱢᱚᱥᱮᱭᱟᱜ ᱦᱚᱲᱢᱚ ᱨᱮᱭᱟᱝ ᱮ ᱨᱮᱴᱮ ᱯᱮᱴᱮᱜ ᱠᱟᱱ ᱛᱟᱦᱮᱸ ᱠᱟᱱ ᱨᱮ, ᱱᱤᱸᱫᱟᱹᱣ ᱵᱤᱪᱟᱹᱨ ᱯᱩᱴᱷᱟᱹᱣᱟᱭ ᱫᱚ ᱵᱟᱭ ᱫᱤᱞ ᱞᱟᱜᱼᱟ, ᱵᱤᱪᱠᱚᱢᱮ ᱢᱮᱱ ᱠᱮᱫᱟ, ᱯᱨᱚᱵᱷᱩᱭ ᱫᱷᱚᱢᱠᱟᱣ ᱢᱮᱢᱟ, ᱯᱨᱚᱵᱷᱩ ᱫᱷᱚᱢᱠᱟᱣ ᱢᱮᱢᱟ᱾ ᱛᱚᱵᱮ ᱱᱚᱰᱮ ᱵᱚᱱ ᱧᱮᱞᱮᱫ ᱠᱟᱱ ᱢᱚᱥᱮᱭᱟᱜ ᱦᱚᱲᱢᱚ ᱵᱟᱵᱚᱛ ᱨᱮ ᱱᱚᱰᱮ ᱫᱚ ᱨᱮᱴᱮ ᱯᱮᱴᱮ ᱟᱯᱴᱟ ᱟᱯᱴᱤ ᱦᱩᱭᱩᱜ ᱠᱟᱱ᱾ ᱢᱮᱛᱟᱜ ᱢᱮ, ᱱᱚᱰᱮ ᱫᱚ ᱚᱠᱚᱭ ᱢᱤᱠᱷᱟᱭᱮᱞ ᱫᱚ ᱡᱤᱥᱩ ᱢᱟᱹᱥᱤ ᱥᱚᱫᱚᱨ ᱛᱮ ᱩᱱᱤ ᱫᱚ ᱡᱤᱛᱟᱹᱜ ᱠᱟᱱ, ᱩᱱᱤᱭᱟᱜ ᱦᱚᱲᱢᱚ ᱪᱤᱠᱟᱹᱭ ᱞᱟᱹᱜᱤᱫ? ᱥᱮᱨᱢᱟ ᱛᱮ ᱤᱫᱤᱭ ᱞᱟᱹᱜᱤᱫ᱾ ᱤᱱᱟᱹ ᱠᱟᱛᱮ ᱵᱚᱱ ᱧᱮᱞᱮᱫ ᱠᱟᱱ ᱞᱟᱦᱟ ᱥᱮᱫ ᱱᱚᱰᱮ ᱯᱩᱥᱴᱟᱹᱜ ᱠᱟᱱᱟ ᱢᱚᱥᱮᱭᱟᱜ ᱡᱤᱣᱮᱫ ᱵᱤᱨᱤᱫ ᱵᱟᱵᱚᱫ ᱫᱚ, ᱚᱱᱮ ᱛᱤᱱᱨᱮ ᱚᱱᱟ ᱵᱚᱨᱚᱱᱮ ᱯᱷᱮᱨᱟᱣᱮᱫ ᱠᱟᱱ ᱚᱱᱟ ᱚᱠᱛᱮ ᱨᱮ, ᱢᱮᱛᱟᱜ ᱢᱚᱥᱮ ᱫᱚᱭ ᱧᱮᱞᱚᱜᱚᱜ ᱠᱟᱱᱟ ᱩᱱᱤ ᱮᱞᱤᱭᱟᱹ ᱱᱟᱵᱤ ᱴᱷᱮᱱ, ᱦᱮᱸ, ᱩᱱᱤ ᱚᱠᱚᱭ ᱫᱚ ᱥᱮᱨᱢᱟ ᱛᱮ ᱪᱤᱠᱟ ᱦᱚᱪᱚᱜ ᱠᱟᱱ, ᱨᱟᱠᱟᱵ ᱦᱚᱪᱚᱜ ᱠᱟᱱ, ᱫᱚᱥᱟᱨ ᱨᱟᱡᱟ 2 ᱨᱮᱭᱟᱜ 1 ᱠᱷᱚᱱ 11 ᱵᱚᱱ ᱯᱟᱲᱦᱟᱣ ᱠᱷᱟᱡ, ᱛᱚ ᱮᱞᱤᱭᱟᱹ ᱱᱟᱵᱤ ᱥᱮᱨᱢᱟ ᱛᱮ ᱨᱟᱠᱟᱵ ᱦᱚᱪᱚᱜ ᱠᱟᱱ, ᱚᱱᱮ ᱚᱱᱟ ᱚᱠᱛᱮ ᱦᱚᱸ ᱪᱤᱠᱟᱹᱜ ᱠᱟᱱᱟ, ᱢᱚᱥᱮ ᱫᱚᱭ ᱧᱮᱞᱚᱜᱚᱜ ᱠᱟᱱᱟ᱾ ᱚᱱᱟᱛᱮ ᱱᱚᱰᱮ ᱯᱩᱥᱴᱟᱹᱜ ᱠᱟᱱᱟ ᱵᱟᱝ ᱢᱚᱥᱮ ᱫᱚ ᱪᱤᱠᱟᱹᱣ ᱠᱟᱱᱟ, ᱡᱤᱣᱮᱫ ᱵᱮᱨᱮᱫ ᱦᱚᱪᱚ ᱠᱟᱱᱟᱭ᱾ ᱢᱚᱥᱮ ᱟᱨ ᱮᱞᱤᱭᱟᱹ ᱱᱩᱠᱤᱱ ᱫᱚ ᱵᱟᱱᱟᱨ ᱚᱱᱮ ᱡᱤᱥᱩ ᱢᱟᱹᱥᱤ ᱥᱟᱶ ᱛᱮᱠᱤᱱ ᱧᱮᱞᱚᱜ ᱠᱟᱱ, ᱚᱱᱟ ᱞᱩᱠ 9 ᱨᱮᱭᱟᱜ 28 ᱠᱷᱚᱱ 36 ᱵᱚᱱ ᱧᱮᱞ ᱠᱷᱟᱱ ᱱᱚᱣᱟ, ᱦᱮᱸ, ᱵᱟᱨ ᱦᱚᱲ ᱠᱤᱱ ᱜᱟᱞᱢᱟᱨᱟᱜ ᱠᱟᱱ, ᱵᱟᱨ ᱦᱚᱲ ᱫᱚ ᱚᱠᱚᱭ ᱠᱤᱱ ᱛᱟᱦᱮᱸ ᱠᱟᱱᱟ? ᱢᱚᱥᱮ ᱟᱨ ᱮᱞᱤᱭᱟᱹ, ᱚᱠᱚᱭ ᱫᱚᱠᱤᱱ ᱡᱤᱣᱮᱫ ᱵᱮᱨᱮᱫ ᱦᱚᱪᱚ ᱠᱟᱱ, ᱢᱮᱛᱟᱜ ᱢᱮ ᱥᱮᱨᱢᱟ ᱨᱮᱠᱤᱱ ᱨᱟᱠᱟᱵ ᱦᱚᱪᱚ ᱠᱟᱱ᱾ ᱦᱮᱸ, ᱢᱚᱥᱮ ᱫᱚ ᱡᱤᱣᱮᱫ ᱵᱮᱨᱮᱫ ᱦᱚᱪᱚ ᱠᱟᱱᱟ ᱟᱨ ᱮᱞᱤᱭᱟᱹ ᱫᱚ ᱡᱤᱣᱮᱫ ᱛᱮᱜᱮ ᱥᱮᱨᱢᱟᱭ ᱨᱟᱠᱟᱵ ᱠᱟᱱᱟ᱾ ᱟᱨ ᱩᱱᱠᱤᱱ ᱫᱚ ᱟᱹᱰᱤ ᱴᱷᱚᱱᱚᱠ ᱠᱟᱱᱛᱮ ᱩᱱᱠᱤᱱ ᱠᱤᱱ ᱥᱚᱫᱚᱨᱚᱜ ᱠᱟᱱᱟ᱾ ᱞᱩᱠ 9 ᱨᱮᱭᱟᱜ 30, 31 ᱵᱚᱱ ᱯᱟᱲᱦᱟᱣ ᱞᱮᱠᱷᱟᱡ᱾ ᱟᱨ ᱚᱱᱟ ᱤᱭᱟᱹᱛᱮ ᱢᱮᱱᱮᱫ ᱠᱟᱱᱟ, ᱢᱩᱥᱟᱹᱣᱟᱜ ᱱᱚᱣᱟ ᱥᱚᱫᱚᱨᱟᱜ ᱫᱚ ᱢᱤᱫᱴᱮᱡ ᱥᱟᱹᱵᱤᱛ ᱠᱟᱱᱟ ᱥᱮ ᱥᱟᱹᱵᱩᱛ ᱠᱟᱱᱟ ᱭᱤᱥᱩ ᱢᱟᱹᱥᱤᱭᱟᱜ ᱦᱤᱡᱩᱜ ᱨᱮᱭᱟᱜ ᱟᱨ ᱡᱤᱛᱟᱹᱣ, ᱚᱱᱟ ᱠᱟᱹᱭ ᱩᱯᱚᱨ ᱛᱮ ᱡᱤᱛᱟᱹᱣ ᱥᱮ ᱜᱩᱡᱩᱜ ᱩᱯᱚᱨ ᱛᱮ ᱡᱤᱛᱟᱹᱣ ᱨᱮᱭᱟᱜ ᱱᱚᱣᱟ ᱫᱚ ᱥᱚᱫᱚᱨᱚᱜ ᱠᱟᱱᱟ᱾ ᱟᱨ ᱚᱱᱟ ᱤᱭᱟᱹᱛᱮ ᱢᱮᱱᱮᱫ ᱠᱟᱱᱟ ᱱᱚᱰᱮ, ᱢᱚᱥᱮ ᱟᱨ ᱮᱞᱤᱭᱟᱹ ᱚᱠᱚᱭ ᱫᱚ ᱩᱱᱠᱤᱱᱟᱜ ᱟᱛᱢᱟ ᱢᱮᱱᱛᱮ ᱫᱚ ᱵᱟᱝ, ᱵᱤᱪᱠᱚᱢ ᱩᱱᱠᱤᱱ ᱫᱚ ᱪᱮᱫ ᱢᱮᱱᱮᱫ ᱠᱟᱱᱟ ᱱᱚᱰᱮ ᱫᱚ? ᱩᱱᱠᱤᱱ ᱫᱚ ᱡᱤᱥᱩ ᱢᱟᱹᱥᱤ ᱥᱟᱶ ᱛᱮᱠᱤᱱ ᱛᱟᱦᱮᱸ ᱠᱟᱱᱟ᱾ ᱚᱠᱚᱭ ᱡᱤᱥᱩ ᱢᱟᱹᱥᱤ ᱥᱟᱶ ᱛᱮᱠᱤᱱ ᱥᱚᱫᱚᱨᱮᱱ, ᱡᱤᱥᱩ ᱢᱟᱹᱥᱤᱭᱟᱜ ᱚᱱᱮ ᱥᱮᱨᱢᱟ ᱛᱮ ᱨᱟᱠᱟᱵᱚᱜ ᱡᱚᱠᱷᱮᱡ ᱨᱮ᱾ ᱟᱫᱚ ᱢᱟᱱᱚᱛᱟᱱ ᱠᱚᱵᱚᱱ ᱧᱮᱞᱮᱫ ᱠᱟᱱ ᱥᱟᱹᱨᱤᱜᱮ ᱱᱚᱣᱟ ᱢᱚᱥᱮ ᱚᱠᱚᱭ ᱫᱚᱭ ᱡᱤᱣᱮᱫ ᱵᱮᱨᱮᱫ ᱦᱚᱪᱚ ᱟᱠᱟᱱ, ᱱᱚᱣᱟ ᱫᱚ ᱯᱟᱹᱦᱤᱞ ᱜᱷᱚᱴᱚᱱᱟ ᱠᱟᱱᱟ ᱵᱟᱭᱵᱮᱞ ᱨᱮ᱾ ᱟᱨ ᱱᱚᱜᱼᱚ ᱱᱚᱣᱟ ᱡᱤᱣᱮᱫ ᱵᱮᱨᱮᱫᱚᱜ ᱨᱮᱭᱟᱜ ᱜᱷᱚᱴᱚᱱᱟ ᱫᱚ ᱟᱨᱦᱚᱸ ᱪᱤᱠᱟ ᱤᱫᱤᱜᱼᱟ? ᱛᱟᱦᱮᱸ ᱫᱚ ᱢᱩᱪᱟᱹᱫ ᱚᱠᱛᱮ ᱨᱮᱦᱚᱸ, ᱥᱮᱥ ᱨᱮᱦᱚᱸ ᱛᱟᱦᱮᱸ ᱤᱫᱤᱜᱼᱟ ᱱᱚᱣᱟ ᱫᱚ ᱦᱟᱸᱜ᱾ ᱛᱤᱱᱨᱮ ᱵᱤᱥᱣᱟᱹᱥᱤ ᱠᱚ ᱛᱟᱦᱮᱱ, ᱢᱟᱹᱥᱤ ᱨᱮ ᱚᱠᱚᱭ ᱫᱚᱠᱚ ᱜᱚᱡ ᱠᱟᱱ, ᱩᱱᱠᱩ ᱫᱚ ᱪᱤᱠᱟ ᱦᱚᱪᱚᱜ ᱠᱚ ᱦᱟᱸᱜ? ᱡᱤᱣᱮᱫ ᱵᱮᱨᱮᱫ ᱦᱚᱪᱚᱜ ᱠᱚ᱾ ᱟᱨ ᱤᱱᱟᱹ ᱠᱟᱛᱮᱫ ᱜᱮ ᱥᱟᱱᱟᱢ ᱫᱚ ᱥᱮᱨᱢᱟ ᱨᱮᱠᱚ ᱦᱩᱭ ᱫᱟᱲᱮᱭᱟᱜᱼᱟ ᱡᱤᱥᱩ ᱢᱟᱹᱥᱤ ᱥᱟᱶᱛᱮ᱾ ᱟᱫᱚ ᱢᱟᱱᱚᱛᱟᱱ ᱠᱚ, ᱱᱚᱜᱼᱚ ᱱᱚᱣᱟ ᱠᱟᱱᱟ ᱢᱚᱡᱽ ᱥᱤᱠᱷᱱᱟᱹᱛ ᱟᱵᱚ ᱢᱤᱢᱤᱫ ᱠᱚ ᱞᱟᱹᱜᱤᱫ, ᱡᱮᱢᱚᱱ ᱱᱚᱣᱟ ᱫᱚᱵᱚᱱ ᱫᱚᱦᱚᱭ ᱟᱵᱚ ᱴᱷᱮᱱ, ᱥᱮ ᱱᱚᱣᱟ ᱵᱤᱥᱣᱟᱹᱥ ᱫᱚ ᱟᱵᱚ ᱨᱮ ᱠᱟᱡᱟᱠ ᱛᱟᱦᱮᱱ, ᱟᱨ ᱚᱱᱠᱟ ᱠᱟᱛᱮ ᱡᱮᱢᱚᱱ ᱟᱨ ᱱᱚᱣᱟ ᱫᱷᱟᱹᱨᱛᱤ ᱴᱩᱰᱟᱹᱝ ᱨᱮᱵᱚᱱ ᱞᱟᱦᱟ ᱤᱫᱤ ᱫᱟᱲᱮᱭᱟᱜ᱾ ᱟᱹᱰᱤ ᱢᱚᱡᱽ ᱵᱚᱱ ᱪᱮᱫ ᱠᱮᱫᱟ ᱨᱚᱵᱤᱵᱟᱨ ᱦᱤᱞᱳᱜ ᱨᱮᱭᱟᱜ ᱯᱟᱴ ᱨᱮ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱦᱤᱞᱳᱜ ᱨᱮᱭᱟᱜ ᱯᱟᱴ ᱨᱮ᱾ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱢᱟᱨᱮ ᱱᱤᱭᱚᱢ ᱨᱮ ᱵᱟᱨᱭᱟ ᱜᱷᱚᱴᱱᱟ᱾ ᱟᱨ ᱱᱤᱭᱟᱹ ᱞᱟᱹᱭ ᱯᱩᱥᱴᱟᱹᱣ ᱵᱚᱱᱟᱭ ᱟᱵᱚ ᱛᱟᱞᱟᱨᱮ ᱢᱟᱦᱟᱥᱚᱭ ᱥᱤᱝᱨᱟᱭ ᱢᱮᱱᱟᱭᱟ, ᱩᱱᱤ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱵᱚᱱ ᱧᱮᱞ ᱠᱮᱫᱟ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ, ᱡᱮ ᱢᱟᱨᱮ ᱱᱤᱭᱚᱢ ᱨᱮᱭᱟᱜ ᱵᱟᱨᱭᱟ ᱜᱷᱚᱴᱱᱟ᱾ ᱟᱫᱚ ᱢᱤᱫᱴᱮᱡ ᱡᱤᱱᱤᱥ ᱜᱮ ᱡᱩᱫᱤ ᱟᱵᱚ ᱵᱚᱱ ᱯᱟᱸᱡᱟ ᱞᱮᱠᱷᱟᱡ, ᱛᱚ ᱟᱵᱚ ᱵᱟᱭᱵᱮᱞ ᱨᱮ ᱤᱥᱥᱚᱨᱟᱜ ᱚᱠᱟ ᱫᱚ ᱦᱟᱦᱟᱲᱟ ᱦᱟᱦᱟᱲᱟ ᱠᱟᱹᱢᱤ ᱵᱚᱱ ᱧᱟᱢ ᱫᱟᱲᱮᱭᱟᱜᱼᱟ᱾ ᱟᱫᱚ ᱱᱚᱰᱮ ᱯᱩᱥᱴᱟᱹᱣ ᱛᱮ ᱟᱵᱚᱭ ᱢᱮᱛᱟ ᱵᱚᱱ ᱠᱟᱱ ᱡᱮ ᱢᱟᱨᱮ ᱱᱤᱭᱚᱢ ᱨᱮ ᱛᱤᱨᱮ ᱟᱵᱚ ᱵᱚᱱ ᱯᱟᱲᱦᱟᱣᱟ, ᱟᱫᱚ ᱪᱮᱫ ᱠᱚ ᱜᱷᱚᱴᱱᱟ ᱟᱵᱚ ᱵᱚᱱ ᱧᱟᱢ ᱫᱟᱲᱮᱭᱟᱜᱼᱟ᱾ ᱡᱩᱫᱤ ᱟᱵᱚ ᱵᱚᱱ ᱧᱮᱞ ᱞᱮᱠᱷᱟᱡ ᱵᱟᱭᱵᱮᱞ ᱨᱮ, ᱡᱩᱫᱤ ᱟᱯᱮ ᱠᱚᱴᱷᱮᱡ ᱵᱟᱭᱵᱮᱞ ᱢᱮᱱᱟᱜ ᱠᱷᱟᱡ, ᱟᱨ ᱟᱵᱚ ᱵᱚᱱ ᱧᱮᱞ ᱫᱟᱲᱮᱭᱟᱜᱼᱟ ᱨᱟᱡᱟ ᱠᱚ ᱨᱮᱭᱟᱜ ᱯᱟᱹᱦᱤᱞ ᱯᱩᱛᱷᱤ 17 ᱨᱮᱱᱟᱜ 8 ᱠᱷᱚᱱ 24 ᱦᱟᱹᱵᱤᱡ᱾ ᱱᱚᱰᱮ ᱟᱵᱚ ᱵᱚᱱ ᱧᱮᱞ ᱫᱟᱲᱮᱭᱟᱜᱼᱟ, ᱚᱠᱟ ᱫᱚ ᱟᱵᱚᱨᱮᱱ ᱡᱤᱣᱮᱫ ᱤᱥᱥᱚᱨ, ᱚᱠᱟ ᱫᱚ ᱮᱞᱤᱭᱟ ᱱᱟᱵᱤ ᱴᱷᱮᱱ ᱮᱢᱟᱣᱟᱫᱮ ᱛᱟᱦᱮᱱ, ᱚᱠᱟ ᱫᱚ ᱥᱟᱸᱫᱮᱥ, ᱩᱱᱤ ᱥᱟᱸᱫᱮᱥ ᱱᱤᱭᱟᱹ ᱜᱮ ᱮᱢᱟᱣᱟᱫᱮ ᱛᱟᱦᱮᱱᱟ ᱡᱮ ᱟᱢ ᱫᱚ ᱥᱟᱨᱯᱷᱮᱛ ᱡᱟᱭᱜᱟ ᱨᱮ ᱟᱢ ᱫᱚ ᱪᱟᱞᱟᱜ ᱢᱮ, ᱚᱸᱰᱮ ᱢᱤᱫᱴᱮᱡ ᱨᱟᱺᱰᱤ ᱢᱟᱹᱣᱡᱤᱢ ᱧᱟᱢᱮᱭᱟ ᱟᱨ ᱚᱸᱰᱮ ᱜᱮ ᱟᱢ ᱫᱚ ᱡᱚᱢᱟᱜ ᱮ ᱮᱢᱟᱢᱟ ᱢᱮᱱᱛᱮ᱾ ᱟᱫᱚ ᱟᱵᱚ ᱵᱚᱱ ᱵᱟᱰᱟᱭ ᱜᱮᱭᱟ, ᱛᱤᱨᱮ ᱱᱤᱭᱟᱹ ᱥᱟᱠᱟᱢ ᱥᱮ ᱱᱤᱭᱟᱹ ᱪᱮᱯᱴᱟᱨ ᱟᱵᱚ ᱵᱚᱱ ᱯᱟᱲᱦᱟᱣᱟ, ᱛᱚ ᱥᱟᱹᱨᱤᱜᱮ ᱱᱤᱭᱟᱹ ᱱᱚᱰᱮ ᱢᱮᱱᱫᱟ ᱥᱮ ᱚᱠᱟ ᱫᱚ ᱟᱠᱟᱞ ᱦᱩᱭ ᱞᱮᱱ, ᱟᱠᱟᱞ ᱛᱟᱭᱚᱢ ᱚᱱᱮ ᱤᱥᱥᱚᱨ ᱮᱞᱤᱭᱟ ᱱᱟᱵᱤ ᱚᱱᱮ ᱠᱟᱛᱷᱟᱭ ᱮᱢᱟᱣᱟᱫᱮ ᱡᱮ ᱟᱢ ᱫᱚ ᱱᱚᱰᱮ ᱠᱷᱚᱱ ᱟᱢ ᱫᱚ ᱪᱟᱞᱟᱜ ᱢᱮ ᱟᱨ ᱥᱟᱨᱯᱷᱮᱛ ᱡᱟᱭᱜᱟ ᱨᱮ ᱚᱸᱰᱮ ᱢᱤᱫᱴᱮᱡ ᱨᱟᱺᱰᱤ ᱢᱟᱹᱣᱡᱤ ᱢᱮᱱᱟᱭᱟ ᱟᱨ ᱚᱸᱰᱮ ᱪᱟᱞᱟᱣ ᱠᱟᱛᱮ ᱟᱨ ᱩᱱᱤ ᱜᱮ ᱛᱷᱚᱲᱟ ᱫᱤᱱᱮ ᱟᱹᱥᱩᱞ ᱢᱮᱭᱟ ᱟᱨᱮ ᱡᱚᱢᱟᱜ ᱮ ᱡᱟᱹᱲᱤᱭᱟᱢᱟ᱾ ᱟᱫᱚ ᱱᱚᱰᱮ ᱪᱮᱫ ᱞᱮᱠᱟ ᱤᱥᱥᱚᱨ ᱪᱮᱫ ᱞᱮᱠᱟᱭ ᱢᱮᱛᱟᱣᱟᱫᱮᱭᱟ ᱟᱨ ᱮᱞᱤᱭᱟ ᱱᱟᱵᱤ ᱫᱚ ᱚᱸᱰᱮ ᱠᱷᱚᱡ ᱪᱟᱞᱟᱣᱱᱟ ᱟᱨ ᱥᱟᱨᱯᱷᱮᱛ ᱡᱟᱭᱜᱟ ᱨᱮ ᱪᱟᱞᱟᱣᱱᱟ᱾ ᱟᱨ ᱚᱸᱰᱮ ᱪᱟᱞᱟᱣᱮᱱ ᱠᱷᱟᱡ ᱩᱱᱤ ᱨᱟᱺᱰᱤ ᱢᱟᱹᱣᱡᱤ ᱧᱮᱞ ᱠᱮᱫᱮᱭᱟ ᱡᱮ ᱩᱱᱤ ᱫᱚ ᱥᱟᱦᱟᱱᱮ ᱦᱟᱞᱟᱝᱮᱫ ᱠᱟᱱ ᱛᱟᱦᱮᱱᱟ᱾ ᱟᱫᱚ ᱛᱤᱨᱮ ᱩᱱᱤ ᱥᱩᱨ ᱨᱮ ᱪᱟᱞᱟᱣᱱᱟ ᱟᱨᱮ ᱢᱮᱛᱟᱣᱟᱫᱮᱭᱟ ᱡᱮ ᱤᱧ ᱫᱚ ᱟᱢ ᱴᱷᱮᱱ ᱤᱧ ᱦᱮᱡ ᱠᱟᱱᱟ ᱟᱨ ᱤᱧ ᱫᱚ ᱫᱟᱜ ᱟᱨ ᱯᱤᱴᱷᱟᱹ ᱤᱢᱟᱹᱧ ᱢᱮ ᱢᱮᱱᱛᱮ᱾ ᱟᱫᱚ ᱛᱤᱨᱮ ᱮᱞᱤᱭᱟ ᱩᱱᱤ ᱨᱟᱺᱰᱤ ᱢᱟᱹᱣᱡᱤ ᱢᱮᱛᱟᱣᱟᱫᱮᱭᱟ ᱡᱮ ᱫᱟᱜ ᱡᱟᱹᱨᱩᱲᱟᱹᱧ ᱠᱟᱱᱟ ᱟᱨ ᱫᱟᱜ ᱤᱢᱟᱹᱧ ᱢᱮ ᱢᱮᱱᱛᱮ, ᱟᱫᱚ ᱛᱤᱨᱮ ᱫᱟᱜ ᱟᱹᱜᱩᱭ ᱪᱟᱞᱟᱜ ᱠᱟᱱ ᱛᱟᱦᱮᱱᱟ, ᱩᱱ ᱨᱮᱜᱮ ᱮᱞᱤᱭᱟ ᱱᱟᱵᱤ ᱫᱚᱭ ᱢᱮᱛᱟᱣᱟᱫᱮᱭᱟ, ᱡᱩᱫᱤ ᱯᱤᱴᱷᱟᱹ ᱦᱚᱸ ᱢᱮᱱᱟᱜ ᱠᱷᱟᱡ, ᱛᱚᱵᱮ ᱢᱤᱫ ᱠᱩᱴᱨᱟᱹ ᱯᱤᱴᱷᱟᱹ ᱦᱚᱸ ᱤᱧ ᱤᱢᱟᱹᱧ ᱢᱮ᱾ ᱟᱫᱚ ᱩᱱᱨᱮ ᱚᱱᱮ ᱨᱟᱺᱰᱤ ᱢᱟᱹᱣᱡᱤ ᱢᱮᱛᱟᱣᱟᱭ ᱠᱟᱱ ᱡᱮ ᱤᱧ ᱴᱷᱮᱡ ᱫᱚ ᱢᱤᱫᱴᱮᱡ ᱯᱤᱴᱷᱟᱹ ᱜᱮᱭᱟ, ᱢᱤᱫᱴᱮᱡ ᱯᱤᱴᱷᱟᱹ ᱜᱮᱭᱟ ᱟᱨ ᱠᱟᱹᱴᱤᱡ ᱪᱟᱞᱟᱝ ᱜᱮ ᱢᱤᱫ ᱪᱩᱯᱩᱫ ᱟᱴᱟ ᱢᱮᱱᱟᱜᱼᱟ ᱟᱨ ᱪᱩᱠᱟᱹᱜ ᱨᱮᱫᱚ ᱛᱷᱚᱲᱟ ᱜᱟᱱ ᱥᱩᱱᱩᱢ ᱢᱮᱱᱟᱜᱼᱟ᱾ ᱟᱫᱚ ᱱᱤᱭᱟᱹ ᱜᱮ, ᱱᱤᱭᱟᱹ ᱡᱚᱢ ᱛᱮ ᱟᱨ ᱟᱞᱮ ᱫᱚ ᱢᱩᱪᱟᱹᱫ, ᱥᱮ ᱟᱞᱮ ᱫᱚ ᱱᱤᱭᱟᱹ ᱡᱚᱢ ᱛᱮ ᱟᱞᱮ ᱫᱚᱞᱮ ᱜᱩᱡᱩᱜᱼᱟ ᱢᱮᱱᱛᱮ᱾ ᱟᱫᱚ ᱱᱚᱰᱮ ᱮᱞᱤᱭᱟᱭ ᱢᱮᱛᱟᱣᱟᱭ ᱠᱟᱱᱟ ᱩᱱᱤ ᱨᱟᱺᱰᱤ ᱢᱟᱹᱣᱡᱤ ᱡᱮ ᱚᱱᱟ ᱚᱠᱟᱴᱟᱜ ᱯᱤᱴᱷᱟᱹ ᱢᱮᱱᱟᱜ, ᱚᱱᱟᱜᱮ ᱤᱧ ᱫᱚ ᱤᱢᱟᱹᱧ ᱢᱮ᱾ ᱟᱫᱚ ᱚᱱᱮ ᱪᱮᱫ ᱞᱮᱠᱟᱭ ᱮᱢᱟᱣᱟᱫᱮᱭᱟ, ᱮᱢ ᱠᱟᱛᱮ ᱮᱞᱤᱭᱟ ᱱᱟᱵᱤ ᱢᱟᱹᱣᱡᱤ, ᱨᱟᱺᱰᱤ ᱢᱟᱹᱣᱡᱤ ᱩᱱᱤ ᱢᱮᱛᱟᱣ ᱫᱮᱭᱟ ᱡᱮ, ᱟᱢ ᱫᱚ ᱛᱤᱱᱟᱹᱜ ᱫᱤᱱ ᱱᱤᱭᱟᱹ ᱡᱟᱭᱜᱟ ᱨᱮ ᱫᱟᱜ ᱵᱟᱝ ᱧᱩᱨᱦᱟᱹᱜ ᱦᱟᱹᱵᱤᱡ, ᱟᱨ ᱟᱢ ᱫᱚ ᱵᱟᱝ ᱫᱚ ᱠᱟᱸᱰᱟ ᱨᱮᱱᱟᱜ ᱦᱚᱞᱚᱝ ᱜᱷᱟᱴᱟᱜ ᱛᱟᱢ, ᱟᱨ ᱵᱟᱝ ᱫᱚ ᱥᱩᱱᱩᱢ, ᱚᱠᱟ ᱫᱚ ᱪᱩᱠᱟᱹᱜ ᱨᱮᱱᱟᱜ ᱥᱩᱱᱩᱢ ᱜᱷᱟᱴᱟᱜ ᱛᱟᱢ᱾ ᱟᱫᱚ ᱥᱟᱹᱨᱤᱜᱮ ᱩᱱᱤ ᱨᱟᱺᱰᱤ ᱢᱟᱹᱣᱡᱤ ᱚᱱᱮ ᱡᱚᱢ ᱚᱱᱟ ᱯᱤᱴᱷᱟᱹ ᱛᱟᱦᱮᱸ ᱠᱟᱱ ᱢᱤᱫᱴᱮᱡ, ᱟᱨ ᱠᱟᱹᱴᱤᱡ ᱪᱮᱞᱟᱝ ᱚᱱᱮ ᱟᱴᱟ ᱟᱨ ᱚᱱᱟ ᱥᱩᱱᱩᱢ ᱛᱟᱦᱮᱸ ᱠᱟᱱ, ᱮᱞᱤᱭᱟ ᱱᱟᱵᱤ ᱮᱢᱟᱣᱟᱫᱮᱭᱟ᱾ ᱵᱟᱭ ᱦᱩᱫᱤᱥ ᱞᱮᱫᱟ ᱟᱭᱟᱜ ᱡᱤᱭᱚᱱ ᱨᱮᱱᱟᱜ, ᱢᱮᱱᱠᱷᱟᱱ ᱩᱱᱤ ᱫᱚ ᱦᱮᱡ ᱠᱟᱛᱮ ᱟᱨ ᱩᱱᱤ ᱮᱢᱟᱣᱟᱫᱮᱭᱟ᱾ ᱮᱢ ᱠᱟᱛᱮ ᱥᱟᱹᱨᱤᱜᱮ ᱩᱱᱤᱭᱟᱜ ᱜᱷᱟᱨᱚᱸᱡᱽ ᱨᱮ ᱢᱤᱫᱴᱮᱡ ᱠᱷᱩᱥᱤ ᱥᱮ ᱢᱤᱫᱴᱮᱡ ᱠᱷᱩᱥᱤ ᱦᱩᱭᱱᱟ᱾ ᱚᱱᱟ ᱦᱚᱞᱚᱝ ᱟᱨ ᱥᱩᱱᱩᱢ ᱦᱚᱸ ᱚᱱᱟ ᱵᱟᱝ ᱜᱷᱟᱴᱟᱣ ᱞᱮᱱᱟ᱾ ᱚᱱᱮ ᱟᱹᱣᱨᱤ ᱫᱟᱜᱽ ᱦᱟᱹᱵᱤᱡ ᱩᱱᱠᱩ ᱠᱚ ᱡᱚᱢ ᱠᱮᱫᱟ ᱟᱨ ᱠᱷᱩᱥᱤ ᱠᱚ ᱛᱟᱦᱮᱸᱭᱮᱱᱟ᱾ ᱟᱫᱚ ᱡᱚᱢ ᱵᱟᱲᱟ ᱠᱮᱫ ᱠᱷᱟᱡ ᱟᱨ ᱩᱱᱤ ᱫᱚ ᱛᱷᱚᱲᱟ ᱫᱤᱱ ᱛᱟᱭᱚᱢ ᱩᱱᱤ ᱫᱚᱭ ᱯᱷᱟᱨᱟᱠ ᱱᱟ᱾ ᱯᱷᱟᱨᱟᱠ ᱠᱟᱛᱮ ᱟᱨ ᱚᱠᱟ ᱫᱚ ᱨᱟᱺᱰᱤ ᱢᱟᱹᱣᱡᱤ ᱨᱮᱱ ᱜᱤᱫᱽᱨᱟᱹ ᱠᱚ ᱛᱟᱦᱮᱸ ᱠᱟᱱ, ᱟᱨ ᱚᱱᱮ ᱢᱤᱫᱴᱮᱡ ᱜᱤᱫᱽᱨᱟᱹ ᱚᱠᱟ ᱫᱚ ᱨᱩᱣᱟᱹ ᱨᱮ ᱯᱟᱲᱟᱣ ᱞᱮᱱ, ᱨᱩᱣᱟᱹ ᱨᱮ ᱯᱟᱲᱟᱣᱱᱟ, ᱟᱨ ᱢᱮᱱᱠᱷᱟᱱ ᱩᱱᱤ ᱫᱚ ᱟᱹᱰᱤ ᱛᱮᱫ ᱜᱮ ᱩᱱᱤ ᱫᱚᱭ ᱨᱩᱣᱟᱹᱭᱮᱱᱟ, ᱟᱨ ᱩᱱᱤ ᱫᱚ ᱨᱩᱣᱟᱹ ᱛᱮ ᱜᱚᱡ ᱮᱱᱟ᱾ ᱜᱚᱡ ᱠᱟᱛᱮ ᱚᱱᱮ ᱨᱟᱺᱰᱤ ᱢᱟᱹᱣᱡᱤ ᱢᱮᱱᱮᱫ ᱠᱟᱱ ᱡᱮ ᱮᱞᱤᱭᱟ ᱴᱷᱮᱡ ᱪᱟᱞᱟᱣ ᱠᱟᱛᱮ ᱡᱮ, ᱟᱢ ᱫᱚ ᱪᱮᱫ ᱱᱤᱭᱟᱹ ᱞᱟᱹᱜᱤᱫ ᱜᱮᱢ ᱦᱮᱡ ᱞᱮᱱᱟ? ᱦᱮᱸ? ᱡᱮ ᱡᱚᱢᱟᱜ ᱮᱢ ᱮᱢᱟᱜ ᱞᱮᱭᱟ, ᱟᱨ ᱱᱚᱜᱼᱚᱭ ᱡᱮ ᱚᱠᱟ ᱤᱧ ᱨᱮᱱ ᱜᱤᱫᱽᱨᱟᱹ ᱦᱚᱯᱚᱱ ᱩᱱᱤ ᱜᱚᱡ ᱮᱱ᱾ ᱟᱫᱚ ᱛᱤᱨᱮ ᱨᱟᱺᱰᱤ ᱢᱟᱹᱣᱡᱤ ᱩᱱᱤ ᱴᱷᱮᱡ ᱪᱟᱞᱟᱣ ᱮᱱᱟ, ᱪᱟᱞᱟᱣ ᱠᱟᱛᱮ ᱟᱫᱚ ᱧᱮᱞ ᱠᱮᱫᱮᱭᱟ ᱥᱟᱹᱨᱤᱜᱮ ᱱᱩᱭ ᱜᱤᱫᱽᱨᱟᱹ ᱫᱚᱭ ᱜᱚᱡ ᱮᱱᱟ ᱢᱮᱱᱛᱮ᱾ ᱟᱫᱚ ᱩᱱᱤ ᱮᱞᱤᱭᱟ ᱱᱟᱵᱤ ᱦᱮᱡ ᱠᱟᱛᱮ ᱟᱨ ᱩᱱᱤ ᱥᱟᱶᱛᱮ ᱚᱱᱮ ᱜᱤᱛᱤᱡ ᱮᱱ, ᱜᱤᱛᱤᱡ ᱮᱱ ᱠᱷᱟᱡ ᱚᱱᱮ ᱩᱨᱜᱩᱢ ᱦᱚᱪᱚ ᱠᱮᱫᱮ ᱟᱨ ᱚᱱᱮ ᱡᱤᱣᱤ ᱨᱩᱣᱟᱹᱲ ᱮᱱ᱾ ᱟᱫᱚ ᱱᱚᱜᱼᱚ ᱱᱤᱭᱟᱹ ᱢᱤᱫᱴᱮᱡ ᱜᱷᱚᱴᱚᱱᱟ ᱵᱚᱱ ᱧᱮᱞ ᱠᱮᱫᱟ᱾ ᱟᱨᱦᱚᱸ ᱫᱚᱥᱟᱨᱟᱜ ᱜᱷᱚᱴᱚᱱᱟ ᱟᱵᱚ ᱵᱚᱱ ᱧᱮᱞ ᱫᱟᱲᱮᱭᱟᱜᱼᱟ ᱡᱮ ᱚᱠᱟᱴᱟᱜ ᱫᱚ ᱤᱞᱤᱥᱟᱣᱟᱜ ᱱᱚᱰᱮ ᱟᱵᱚ ᱵᱚᱱ ᱧᱟᱢ ᱫᱟᱲᱮᱭᱟᱜᱼᱟ᱾ ᱱᱚᱰᱮ ᱫᱚᱥᱟᱨ ᱨᱟᱡᱟ 4 ᱨᱮᱱᱟᱜ 18 ᱠᱷᱚᱡ 37 ᱦᱟᱹᱵᱤᱡ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱚᱠᱟ ᱫᱚ ᱥᱩᱱᱮᱢ ᱨᱮᱱ ᱢᱤᱫᱴᱮᱡ ᱢᱟᱹᱣᱡᱤ ᱛᱟᱦᱮᱸ ᱠᱟᱱ, ᱠᱤᱥᱟᱹᱬ ᱢᱟᱹᱣᱡᱤ, ᱚᱸᱰᱮ ᱚᱠᱟ ᱫᱚ ᱤᱞᱤᱥᱟ ᱚᱸᱰᱮᱭ ᱪᱟᱞᱟᱜ ᱠᱟᱱ ᱛᱟᱦᱮᱸᱱ ᱫᱤᱱᱟᱹᱢ ᱦᱤᱞᱳᱜ ᱟᱠᱚᱣᱟᱜ ᱚᱲᱟᱜ ᱥᱮᱫ ᱞᱮᱠᱟᱛᱮ᱾ ᱟᱫᱚ ᱢᱤᱫ ᱫᱤᱱ ᱫᱚ ᱪᱤᱠᱟᱹᱭᱮᱱᱟ, ᱩᱱᱤ ᱫᱤᱱᱟᱹᱢᱮ ᱧᱮᱞᱮ ᱠᱟᱱ ᱛᱟᱦᱮᱱᱟ᱾ ᱟᱫᱚ ᱩᱱᱤ ᱨᱟᱺᱰᱤ ᱢᱟᱹᱣᱡᱤ, ᱨᱟᱺᱰᱤ ᱢᱟᱹᱣᱡᱤ ᱫᱚ ᱵᱟᱝ, ᱚᱠᱚᱭ ᱩᱱᱤ ᱠᱤᱥᱟᱹᱬ ᱢᱟᱹᱣᱡᱤ, ᱩᱱᱤ ᱫᱚᱭ ᱦᱩᱫᱤᱥ ᱠᱮᱫᱟ, ᱵᱟᱝ, ᱱᱩᱭ ᱫᱚ ᱤᱥᱥᱚᱨ ᱨᱮᱱ ᱦᱚᱯᱚᱱ ᱠᱟᱱ ᱜᱮᱭᱟᱭ᱾ ᱟᱫᱚ ᱚᱱᱮ ᱚᱠᱟ ᱫᱚ ᱩᱱᱤ ᱠᱤᱥᱟᱹᱬ ᱢᱟᱹᱣᱡᱤ ᱟᱨ ᱟᱡᱨᱮᱱ ᱡᱟᱶᱟᱭ ᱛᱮ ᱚᱱᱮ ᱩᱱᱤ ᱞᱟᱹᱜᱤᱫ ᱪᱷᱟᱫᱽ ᱠᱤᱱ ᱵᱮᱱᱟᱣ ᱠᱮᱫ, ᱵᱟᱝᱢᱟ ᱚᱸᱰᱮᱭ ᱛᱟᱦᱮᱱᱟ ᱢᱮᱱᱛᱮ᱾ ᱟᱫᱚ ᱚᱸᱰᱮ ᱜᱮ ᱵᱮᱱᱟᱣ ᱠᱮᱫᱟ᱾ ᱵᱮᱱᱟᱣ ᱠᱟᱛᱮ ᱚᱱᱮ ᱟᱡᱨᱮᱱ ᱚᱠᱚᱭ ᱫᱚ ᱤᱞᱤᱥᱟ ᱟᱨ ᱤᱞᱤᱥᱟ ᱨᱮᱱ ᱚᱠᱚᱭ ᱫᱚ ᱜᱩᱛᱤᱭ ᱛᱟᱦᱮᱸ ᱠᱟᱱ, ᱩᱱᱠᱤᱱ ᱠᱤᱱ ᱵᱚᱞᱚᱭᱮᱱ ᱟᱨ ᱠᱤᱱ ᱧᱮᱞ ᱠᱮᱫ᱾ ᱟᱨ ᱚᱸᱰᱮ ᱜᱮ ᱩᱱᱤ ᱫᱚᱭ ᱛᱟᱦᱮᱱ ᱠᱟᱱ ᱛᱟᱦᱮᱱᱟ᱾ ᱟᱫᱚ ᱚᱱᱮ ᱚᱸᱰᱮ ᱜᱮ ᱟᱵᱚ ᱵᱚᱱ ᱧᱮᱞ ᱫᱟᱲᱮᱭᱟᱜᱼᱟ ᱡᱮ ᱤᱞᱤᱥᱟ ᱨᱮᱱ ᱚᱠᱚᱭ ᱫᱚ ᱜᱩᱛᱤ ᱛᱟᱦᱮᱸ ᱠᱟᱱ ᱫᱚ ᱤᱞᱤᱥᱟ ᱜᱮ ᱢᱮᱛᱟᱣᱟᱭ ᱠᱟᱱᱟ ᱡᱮ ᱩᱱᱤ ᱢᱟᱹᱣᱡᱤ ᱦᱚᱦᱚ ᱟᱹᱜᱩᱭᱮᱢ ᱟᱨ ᱪᱮᱫ ᱮ ᱠᱷᱚᱡᱚᱜᱼᱟ ᱢᱮᱱᱛᱮ᱾ ᱟᱫᱚ ᱚᱱᱮ ᱩᱱᱤ ᱤᱞᱤᱥᱟ ᱨᱮᱱ ᱚᱠᱚᱭᱴᱟᱜ ᱫᱚ ᱜᱩᱛᱤ ᱵᱚᱱ ᱧᱮᱞᱮ ᱠᱟᱱ, ᱟᱫᱚ ᱩᱱᱤ ᱜᱮ ᱦᱮᱡ ᱮᱱᱟ, ᱪᱟᱞᱟᱣ ᱮᱱᱛᱮ ᱟᱨ ᱩᱱᱤ ᱢᱟᱹᱣᱡᱤ ᱦᱮᱡ ᱮᱱᱟ ᱟᱨᱮ ᱢᱮᱛᱟᱣ ᱫᱮᱭᱟ, "ᱟᱢ ᱫᱚ ᱪᱮᱫ ᱮᱢ ᱠᱷᱚᱡᱚᱜᱼᱟ?" ᱢᱮᱱᱛᱮ᱾ ᱟᱫᱚ ᱩᱱᱤ ᱦᱮᱡ ᱠᱟᱛᱮ ᱩᱱᱤ ᱢᱮᱱ ᱠᱮᱫ ᱡᱮ, "ᱟᱹᱞᱤᱧ ᱫᱚ ᱟᱭᱢᱟ ᱫᱤᱱ ᱠᱷᱚᱱ ᱜᱤᱫᱽᱨᱟᱹ ᱵᱟᱹᱱᱩᱜ ᱠᱚ ᱛᱟᱹᱞᱤᱧᱟ᱾" ᱟᱨ ᱟᱵᱚ ᱵᱚᱱ ᱧᱮᱞ ᱫᱟᱲᱮᱭᱟᱜᱼᱟ ᱡᱮ ᱩᱱᱤ ᱢᱟᱹᱣᱡᱤ ᱨᱮᱱ ᱚᱠᱟ ᱫᱚ ᱡᱟᱶᱟᱭ ᱛᱮ ᱦᱟᱲᱟᱢ ᱜᱮᱭ ᱛᱟᱦᱮᱸ ᱠᱟᱱᱟ᱾ ᱛᱚ ᱛᱤᱨᱮ ᱢᱮᱛᱟᱣᱟᱜ ᱠᱤᱱᱟ ᱡᱮ, "ᱠᱟᱞᱚᱢ ᱜᱮ ᱟᱵᱮᱱ ᱫᱚ ᱢᱤᱫᱴᱮᱡ ᱜᱤᱫᱽᱨᱟᱹ ᱵᱮᱱ ᱡᱟᱱᱟᱢᱮᱭᱟ" ᱢᱮᱱᱛᱮ᱾ ᱟᱫᱚ ᱩᱱᱤ ᱢᱟᱹᱣᱡᱤ ᱪᱮᱫ ᱮ ᱢᱮᱱ ᱠᱮᱫᱟ? "ᱪᱮᱫ ᱟᱹᱞᱤᱧ ᱦᱚᱛᱮ ᱛᱮ, ᱪᱮᱫ ᱟᱹᱞᱤᱧ ᱩᱯᱚᱨ ᱨᱮ ᱪᱮᱫ ᱟᱢ ᱫᱚᱢ ᱢᱤᱫᱴᱮᱡ ᱞᱟᱸᱫᱟᱣᱟᱱᱟᱜ ᱠᱟᱛᱷᱟᱢ ᱨᱚᱲ ᱮᱫᱟ ᱡᱮ ᱜᱤᱫᱽᱨᱟᱹ ᱠᱚ ᱦᱩᱭᱩᱜᱼᱟ?" ᱢᱮᱱᱠᱷᱟᱱ ᱩᱱᱠᱤᱱ ᱠᱤᱱ ᱯᱟᱹᱛᱭᱟᱹᱣ ᱮᱱᱟ ᱟᱨ ᱠᱟᱞᱚᱢ ᱜᱮ ᱢᱤᱫ ᱵᱚᱪᱷᱚᱨ ᱛᱟᱭᱚᱢ ᱟᱨ ᱜᱤᱫᱽᱨᱟᱹ ᱠᱤᱱ ᱧᱟᱢ ᱠᱮᱫᱮᱭᱟ᱾ ᱟᱫᱚ ᱚᱱᱮ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱛᱤᱨᱮ ᱜᱤᱫᱽᱨᱟᱹ ᱠᱤᱱ ᱧᱟᱢ ᱠᱮᱫᱮᱭᱟ, ᱦᱟᱨᱟ ᱵᱩᱨᱩᱭᱮᱱᱟᱭ, ᱟᱨ ᱛᱤᱨᱮ ᱚᱱᱮ ᱟᱡ ᱵᱟᱵᱟ ᱴᱷᱮᱡ ᱚᱱᱮ ᱪᱟᱞᱟᱜ ᱮ ᱢᱮᱱ ᱠᱮᱫ ᱩᱱᱤ ᱜᱤᱫᱽᱨᱟᱹ᱾ ᱟᱫᱚ ᱪᱟᱞᱟᱣᱮᱱ ᱠᱷᱟᱡ, ᱟᱫᱚ ᱟᱡ ᱵᱟᱵᱟ ᱴᱷᱮᱡ ᱪᱟᱞᱟᱣᱮᱱ ᱠᱷᱟᱡ, ᱟᱫᱚ ᱩᱱᱤ ᱜᱤᱫᱽᱨᱟᱹ ᱢᱟ ᱵᱚᱦᱚᱜ ᱦᱟᱹᱥᱩ ᱠᱮᱫᱮ, ᱦᱮᱸ, ᱢᱚᱡᱽ ᱵᱟᱭ ᱟᱹᱭᱠᱟᱹᱣᱮᱫ ᱠᱟᱱ ᱛᱟᱦᱮᱱ᱾ ᱟᱫᱚ ᱟᱡ ᱵᱟᱵᱟᱭ ᱧᱮᱞ ᱠᱮᱫᱮᱭᱟ ᱡᱮ ᱥᱟᱹᱨᱤᱜᱮ ᱵᱚᱦᱚᱜ ᱦᱟᱹᱥᱩᱭᱮᱫᱮᱭᱟ, ᱟᱨ ᱩᱱᱤ ᱨᱮᱱ ᱡᱮ ᱤᱞᱤᱥᱟ ᱨᱮ, ᱩᱱᱤ ᱜᱤᱫᱽᱨᱟᱹ ᱨᱮᱱ ᱟᱡ ᱵᱟᱵᱟ ᱟᱸᱡᱚᱢ ᱠᱮᱫ ᱠᱷᱟᱡ, ᱟᱨ ᱩᱱᱤ ᱟᱡ ᱵᱟᱵᱟ ᱨᱮ ᱢᱤᱫᱴᱮᱡ ᱜᱩᱛᱤᱭ ᱛᱟᱦᱮᱸ ᱠᱟᱱᱟ᱾ ᱟᱫᱚ ᱩᱱᱤ ᱜᱮ ᱢᱮᱛᱟᱣᱫᱮ ᱡᱮ, "ᱱᱩᱭ ᱫᱚ ᱟᱡ ᱜᱚᱜᱚ ᱴᱷᱮᱡ ᱤᱫᱤ ᱦᱚᱴᱚ ᱠᱟᱭ ᱢᱮ᱾" ᱟᱫᱚ ᱚᱱᱮ ᱤᱫᱤ ᱦᱚᱴᱚ ᱠᱟᱫᱮ, ᱤᱫᱤ ᱦᱚᱴᱚ ᱠᱟᱛᱮ ᱚᱱᱮ ᱟᱡ ᱜᱚᱜᱚᱣᱟᱜ ᱦᱚᱵᱚᱨ ᱨᱮ ᱚᱱᱮ ᱛᱤᱠᱤᱱ ᱵᱮᱞᱟ ᱦᱟᱹᱵᱤᱡ ᱦᱚᱵᱚᱨ ᱠᱟᱛᱮ ᱩᱱᱤ ᱜᱚᱡ ᱮᱱ᱾ ᱟᱨ ᱜᱚᱡ ᱮᱱ ᱠᱷᱟᱡ ᱟᱨ ᱚᱱᱮ ᱩᱱᱤ ᱢᱟᱹᱣᱡᱤ ᱫᱚ ᱪᱤᱠᱟᱹᱭᱮᱱᱟᱭ? ᱩᱱᱤ ᱫᱚ ᱜᱚᱡ ᱮᱱ ᱠᱷᱟᱡ ᱟᱨ ᱩᱱᱤ ᱢᱤᱫᱴᱮᱡ ᱥᱚᱱᱚᱛ ᱴᱷᱟᱹᱭ ᱞᱟᱛᱟᱨ ᱨᱮ, ᱚᱱᱮ ᱚᱠᱟ ᱫᱚ ᱤᱞᱤᱥᱟᱜ ᱯᱟᱨᱠᱚᱢ ᱨᱮ ᱩᱱᱤ ᱜᱤᱛᱤᱡ ᱦᱚᱴᱚ ᱠᱮᱫᱮᱭᱟ᱾ ᱥᱤᱧ ᱠᱟᱛᱮ ᱚᱱᱮ ᱡᱟᱶᱟᱭ ᱛᱮ ᱢᱮᱛᱟᱣᱟᱭ ᱠᱟᱱ ᱡᱮ, "ᱢᱤᱫᱴᱮᱡ ᱜᱟᱫᱷᱟ ᱠᱩᱞᱟᱹᱧ ᱢᱮ ᱟᱨ ᱤᱧ ᱫᱚ ᱚᱱᱮ ᱠᱚᱨᱱᱮᱞ ᱵᱩᱨᱩ ᱛᱤᱧ ᱪᱟᱞᱟᱜᱼᱟ᱾" ᱩᱱᱤ ᱵᱟᱰᱟᱭ ᱠᱟᱱ ᱛᱟᱦᱮᱱᱟ ᱡᱮ ᱤᱞᱤᱥᱟ ᱦᱚᱛᱮ ᱛᱮ ᱩᱱᱤ ᱜᱤᱫᱽᱨᱟᱹ ᱠᱤᱱ ᱧᱟᱢ ᱠᱮᱫᱮᱭᱟ ᱢᱮᱱᱛᱮ᱾ ᱟᱫᱚ ᱚᱱᱮ ᱜᱩᱛᱤ ᱛᱟᱦᱮᱸ ᱠᱟᱱ ᱟᱨ ᱚᱱᱮ ᱩᱱᱤ ᱢᱟᱹᱣᱡᱤ ᱚᱱᱮ ᱠᱤᱱ ᱪᱟᱞᱟᱣᱮᱱ, ᱟᱨ ᱪᱟᱞᱟᱣ ᱠᱟᱛᱮ ᱚᱱᱮ ᱠᱤᱱ ᱧᱟᱯᱟᱢ ᱠᱮᱫᱮᱭᱟ ᱚᱱᱮ ᱠᱚᱨᱱᱮᱞ ᱵᱩᱨᱩ ᱨᱮ᱾ ᱟᱨ ᱩᱱᱤ ᱤᱞᱤᱥᱟ ᱨᱮᱱ ᱚᱠᱚᱭ ᱫᱚ ᱟᱵᱚ ᱵᱚᱱ ᱧᱮᱞ ᱫᱟᱲᱮᱭᱟᱭ ᱠᱟᱱ ᱜᱩᱛᱤ, ᱩᱱᱤ ᱧᱮᱞ ᱫᱟᱨᱟᱢ ᱠᱮᱫ ᱠᱤᱱᱟᱹ ᱡᱮ ᱥᱟᱹᱨᱤᱜᱮ ᱱᱩᱭ ᱢᱟ ᱥᱩᱱᱮᱢ ᱨᱮᱱ ᱢᱟᱹᱣᱡᱤ ᱠᱟᱱ ᱢᱮᱱᱛᱮ᱾ ᱟᱫᱚ ᱪᱟᱞᱟᱣᱮᱱ ᱠᱷᱟᱡ ᱧᱮᱞ ᱠᱮᱫᱮᱭᱟᱭ, ᱧᱮᱞ ᱠᱟᱛᱮ ᱠᱩᱞᱤ ᱠᱮᱫᱮᱭᱟ ᱡᱮ, "ᱪᱮᱫ ᱚᱥᱩᱵᱤᱫᱷᱟ ᱦᱩᱭ ᱠᱟᱱᱟ, ᱴᱷᱤᱠ ᱜᱮᱭᱟ ᱯᱮ ᱛᱷᱚᱨ?" ᱛᱚ ᱛᱟᱭᱚᱢ ᱛᱮ ᱩᱱᱤ ᱦᱚᱸ ᱚᱱᱮ ᱢᱚᱡᱽ, ᱚᱱᱮ ᱚᱠᱟᱴᱟᱜ ᱜᱷᱚᱴᱚᱱᱟ ᱦᱩᱭ ᱠᱟᱱ, ᱚᱱᱟ ᱜᱷᱚᱴᱚᱱᱟ ᱵᱟᱭ ᱞᱟᱹᱭᱮᱫ ᱠᱟᱱ ᱛᱟᱦᱮᱱ᱾ ᱛᱚ ᱛᱟᱭᱚᱢ ᱛᱮ ᱞᱟᱹᱭ ᱠᱮᱫᱟ, ᱟᱨᱮ ᱞᱟᱹᱭ ᱟᱫᱮᱭᱟ ᱡᱮ, "ᱱᱚᱝᱠᱟ ᱜᱷᱚᱴᱚᱱᱟ ᱦᱩᱭᱱᱟ, ᱚᱠᱚᱭᱴᱟᱜ ᱜᱤᱫᱽᱨᱟᱹ ᱟᱢᱮᱢ ᱮᱢᱟᱫ ᱞᱤᱧ ᱛᱟᱦᱮᱱ, ᱩᱱᱤ ᱜᱤᱫᱽᱨᱟᱹ ᱫᱚ ᱪᱤᱠᱟᱹᱭᱮᱱᱟ, ᱜᱚᱡ ᱮᱱᱟᱭ" ᱢᱮᱱᱛᱮ᱾ ᱟᱫᱚ ᱚᱱᱮ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱤᱞᱤᱥᱟ ᱨᱮᱱ ᱚᱱᱮ ᱜᱩᱛᱤ, ᱚᱱᱮ ᱢᱤᱫᱴᱮᱡ ᱴᱷᱮᱸᱜᱟᱭ ᱮᱢᱟᱣᱟᱫᱮᱭᱟ ᱟᱨ ᱩᱱᱤ ᱢᱮᱛᱟᱣᱟᱫᱮ, "ᱫᱩ, ᱟᱢ ᱪᱟᱞᱟᱜ ᱢᱮ, ᱟᱨ ᱩᱱᱤ ᱚᱠᱟ ᱥᱮᱫ ᱞᱮᱠᱟᱛᱮ ᱜᱤᱛᱤᱡ ᱠᱟᱱᱟ, ᱡᱤᱞᱤᱧ ᱛᱮ ᱫᱚᱦᱚᱣᱟᱭ ᱢᱮ᱾" ᱟᱫᱚ ᱡᱤᱞᱤᱧ ᱛᱮ ᱫᱚᱦᱚᱣᱟᱫᱮ ᱟᱨ ᱩᱱᱤ ᱜᱤᱫᱽᱨᱟᱹ ᱫᱚ ᱵᱟᱭ ᱡᱤᱣᱮᱫ ᱞᱮᱱᱟ᱾ ᱚᱱᱮ ᱟᱨᱦᱚᱸ ᱪᱟᱞᱟᱣ ᱠᱟᱛᱮ ᱩᱱᱤ ᱜᱩᱛᱤ ᱩᱱᱤ ᱤᱞᱤᱥᱟᱭ ᱦᱚᱦᱚ ᱟᱹᱜᱩ ᱠᱮᱫᱮ᱾ ᱤᱞᱤᱥᱟ ᱦᱚᱦᱚ ᱟᱹᱜᱩ ᱠᱟᱛᱮ ᱟᱨ ᱚᱱᱮ ᱩᱱᱤ ᱵᱩᱜᱤ ᱠᱮᱫᱮ᱾ ᱟᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱤᱣᱮᱫ ᱦᱚᱲ ᱩᱱᱤ ᱵᱩᱜᱤ ᱠᱮᱫ ᱠᱤᱱᱟᱹ ᱵᱟᱨᱭᱟ᱾ ᱟᱫᱚ ᱱᱤᱭᱟᱹ ᱜᱮ ᱟᱵᱚ ᱵᱟᱭᱵᱮᱞ ᱨᱮᱵᱚᱱ ᱯᱟᱲᱦᱟᱣ ᱞᱮᱱᱠᱷᱟᱡ ᱜᱮ ᱱᱤᱭᱟᱹ ᱜᱮ ᱦᱟᱦᱟᱲᱟ ᱨᱮᱱᱟᱜ ᱡᱤᱱᱤᱥ, ᱚᱠᱟ ᱫᱚᱠᱤᱱ ᱜᱚᱡ ᱞᱮᱱ ᱟᱨ ᱤᱥᱥᱚᱨᱮ ᱦᱚᱛᱮ ᱛᱮ ᱥᱮ ᱩᱱᱤ ᱤᱥᱥᱚᱨ ᱨᱮᱱ ᱵᱤᱥᱣᱟᱥᱤ ᱦᱚᱛᱮ ᱛᱮ ᱠᱤᱱ ᱡᱤᱣᱮᱫ ᱵᱮᱨᱮᱫ ᱮᱱ᱾ ᱟᱹᱰᱤ ᱢᱚᱡᱽ ᱵᱚᱱ ᱪᱮᱫ ᱠᱮᱫ ᱥᱳᱢᱵᱟᱨ ᱦᱤᱞᱳᱜ ᱨᱮᱭᱟᱜ ᱯᱟᱴ ᱨᱮ᱾ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ᱾ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱡᱮ ᱱᱮᱱ ᱨᱮᱱ ᱨᱟᱺᱰᱤ ᱟᱭᱳ ᱦᱚᱲ ᱨᱮᱱ ᱠᱚᱲᱟ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱱᱤᱭᱟᱹ ᱥᱚᱢᱚᱭ ᱩᱱᱤᱧ ᱮᱢᱟᱭ ᱠᱟᱱ᱾ ᱢᱚᱝᱜᱚᱞ ᱵᱟᱨ ᱦᱤᱞᱳᱜ ᱯᱟᱴ ᱵᱚᱱ ᱧᱮᱞ ᱫᱟᱲᱮ ᱠᱮᱭᱟ, ᱟᱹᱰᱤ ᱢᱚᱡᱽ ᱱᱟᱭᱤᱱ ᱨᱮᱱ ᱱᱩᱭ ᱨᱟᱺᱰᱤ ᱢᱟᱹᱭᱡᱩ ᱨᱮᱱ ᱠᱚᱲᱟᱣᱟᱜ ᱵᱤᱥᱚᱭ ᱛᱮ᱾ ᱟᱨ ᱱᱚᱰᱮ ᱵᱚᱱ ᱯᱟᱲᱦᱟᱣ ᱞᱮᱱᱠᱷᱟᱱ ᱵᱟᱭᱵᱮᱞ ᱨᱮ ᱡᱤᱥᱩ ᱢᱟᱹᱥᱤ ᱫᱚ ᱥᱟᱹᱨᱤᱜᱮ ᱱᱚᱣᱟ ᱫᱷᱟᱹᱨᱛᱤ ᱨᱮ ᱦᱮᱡ ᱞᱮᱱᱟ᱾ ᱠᱟᱹᱦᱤᱞ ᱠᱚ ᱨᱮ ᱢᱮᱱᱟᱜ ᱠᱚ, ᱚᱠᱚᱭ ᱫᱚ ᱥᱚᱭᱛᱟᱱᱟᱜ ᱜᱚᱵᱚᱞ ᱠᱚᱨᱮ ᱠᱚ ᱧᱩᱨᱦᱟᱹᱣ ᱟᱠᱟᱱ, ᱩᱱᱠᱩ ᱠᱚ ᱵᱩᱜᱤ ᱠᱚ ᱞᱟᱹᱜᱤᱫ᱾ ᱟᱨ ᱯᱨᱚᱵᱷᱩ ᱤᱥᱥᱚᱨ ᱫᱚ ᱩᱱᱤ ᱥᱟᱶᱛᱮ ᱛᱟᱦᱮᱸ ᱠᱟᱱᱟ, ᱚᱱᱟ ᱫᱚᱵᱚᱱ ᱧᱟᱢ ᱫᱟᱲᱮᱭᱟᱜ ᱠᱟᱱᱟ ᱟᱯᱚᱥᱛᱚᱞ ᱨᱮᱭᱟᱜ 10 ᱨᱮᱭᱟᱜ 38 ᱨᱮ᱾ ᱟᱨ ᱱᱚᱰᱮ ᱵᱚᱱ ᱧᱮᱞ ᱠᱮᱜᱼᱟ, ᱥᱟᱹᱨᱤᱜᱮ ᱯᱩᱨᱟᱹ ᱥᱚᱢᱵᱟᱫ ᱨᱮᱵᱚᱱ ᱧᱮᱞ ᱞᱮᱠᱷᱟᱡ ᱤᱥᱥᱚᱨᱟᱜ ᱚᱠᱟᱴᱟᱜ ᱠᱟᱹᱢᱤ ᱠᱚ ᱠᱟᱱ, ᱚᱱᱟ ᱫᱚᱵᱚᱱ ᱧᱮᱞ ᱠᱮᱭᱟ ᱪᱮᱫ ᱞᱮᱠᱟ ᱢᱟᱱᱣᱟ ᱠᱚᱣᱟᱜ ᱡᱟᱹᱨᱩᱲᱟᱜ ᱠᱚ, ᱥᱮ ᱚᱠᱚᱭ ᱫᱚᱠᱚ ᱠᱟᱹᱦᱤᱞ ᱟᱠᱟᱱ ᱡᱤᱣᱤ ᱦᱚᱛᱮ ᱛᱮ, ᱥᱮ ᱟᱭᱢᱟ ᱞᱮᱠᱟᱱ ᱱᱚᱝᱠᱟᱱ ᱱᱚᱝᱠᱟᱱ ᱡᱤᱱᱤᱥ ᱠᱚᱨᱮ ᱢᱮᱱᱟᱜ ᱠᱚ, ᱩᱱᱠᱩ ᱠᱚ ᱵᱩᱜᱤ ᱠᱚ ᱞᱟᱹᱜᱤᱫ᱾ ᱟᱨᱦᱚᱸ ᱱᱚᱰᱮ ᱫᱚᱭ ᱢᱮᱱᱮᱫ ᱠᱟᱱᱟ ᱪᱮᱫ ᱞᱮᱠᱟ ᱩᱱᱠᱩ ᱡᱤᱦᱩᱫᱤ ᱠᱚ ᱛᱟᱞᱟᱨᱮ ᱦᱮᱡ ᱮᱱᱟ, ᱡᱮᱢᱚᱱ ᱡᱤᱥᱩ ᱢᱟᱹᱥᱤ ᱠᱚ ᱵᱟᱰᱟᱭ ᱫᱟᱲᱮᱭᱟᱜᱼᱟ ᱠᱤ ᱩᱱᱤ ᱜᱮ ᱪᱤᱞᱤ ᱠᱟᱱᱟᱭ, ᱜᱚᱜ ᱤᱡ ᱢᱟᱥᱟᱭᱟ ᱫᱚ ᱠᱟᱱᱟᱭ ᱢᱮᱱᱛᱮ᱾ ᱟᱨ ᱱᱚᱣᱟ ᱵᱚᱱ ᱧᱮᱞ ᱠᱮᱭᱟ ᱪᱮᱫ ᱞᱮᱠᱟ ᱱᱚᱣᱟ ᱟᱹᱛᱩ ᱴᱚᱞᱟ ᱠᱚᱨᱮ ᱟᱭᱢᱟ ᱞᱮᱠᱟᱱ ᱡᱟᱭᱜᱟ ᱠᱚᱨᱮ ᱨᱩᱜᱤ ᱠᱚᱠᱚ ᱠᱟᱹᱦᱤᱞ ᱛᱮᱠᱚ ᱨᱟᱜ ᱵᱟᱲᱟᱭ ᱠᱟᱱ ᱛᱟᱦᱮᱱ, ᱦᱚᱢᱚᱨ ᱵᱟᱲᱟᱭ ᱠᱟᱱ ᱛᱟᱦᱮᱱ᱾ ᱟᱨ ᱱᱚᱝᱠᱟ ᱦᱚᱛᱮᱡ ᱛᱮ ᱱᱩᱭ ᱫᱚᱭ ᱪᱤᱠᱟᱹᱜ ᱠᱟᱱᱟ, ᱩᱱᱠᱩ ᱠᱚ ᱛᱟᱞᱟᱨᱮ ᱦᱮᱡ ᱠᱟᱛᱮ ᱩᱱᱠᱩ ᱫᱚᱭ ᱚᱱᱟ ᱨᱩᱜᱤ ᱠᱚ ᱠᱷᱚᱱᱮ ᱨᱩᱠᱷᱤᱭᱟᱹ ᱟᱨ ᱵᱟᱧᱪᱟᱣᱮᱫ ᱠᱚ ᱠᱟᱱ ᱛᱟᱦᱮᱱᱟ, ᱚᱱᱟ ᱠᱷᱚᱱᱮ ᱢᱚᱡᱽ ᱠᱟᱠᱚ ᱠᱟᱱ ᱛᱟᱦᱮᱱᱟ᱾ ᱟᱨ ᱱᱚᱣᱟ ᱦᱚᱛᱮ ᱛᱮᱵᱚᱱ ᱵᱟᱲᱟᱭ ᱫᱟᱲᱮᱭᱟᱜ ᱠᱟᱱᱟ ᱠᱤ ᱩᱱᱤ ᱫᱚ ᱢᱟᱨᱟᱝ ᱢᱤᱫᱴᱮᱡ ᱚᱡᱚᱜ ᱤᱡ ᱟᱨ ᱤᱥᱥᱚᱨ ᱥᱮᱫ ᱠᱷᱚᱱ ᱵᱟᱪᱷᱟᱣᱤᱡ ᱜᱮ ᱛᱟᱦᱮᱸ ᱠᱟᱱᱟ᱾ ᱩᱱᱤ ᱫᱚ ᱫᱩᱞᱟᱹᱲ, ᱫᱟᱭᱟ ᱟᱨ ᱩᱱᱤᱭᱟᱜ ᱢᱟᱭᱟ ᱦᱚᱛᱮ ᱛᱮᱜᱮ ᱩᱱᱤ ᱫᱚᱭ ᱪᱤᱠᱟᱹᱭᱮᱫ ᱠᱟᱱᱟ, ᱫᱷᱟᱹᱨᱛᱤ ᱨᱮ ᱠᱟᱹᱢᱤᱭᱮᱫ ᱠᱟᱱ ᱛᱟᱦᱮᱱᱟ ᱤᱥᱥᱚᱨᱟᱜ᱾ ᱟᱨ ᱚᱱᱠᱟ ᱛᱮᱵᱚᱱ ᱧᱮᱞᱮᱫ ᱠᱟᱱᱟ, ᱩᱱᱤᱭᱟᱜ ᱢᱚᱱ ᱚᱱᱛᱚᱨ ᱨᱮᱫᱚ ᱟᱹᱰᱤ ᱢᱤᱫᱴᱮᱱ ᱪᱤᱱᱛᱟᱹ ᱵᱷᱟᱵᱽᱱᱟ ᱛᱟᱦᱮᱸ ᱠᱟᱱ ᱛᱟᱭᱟ ᱠᱤ ᱢᱟᱱᱣᱟ ᱠᱚ ᱛᱟᱞᱟᱨᱮ ᱦᱮᱡ ᱠᱟᱛᱮ ᱩᱱᱤ ᱫᱚ ᱢᱟᱱᱣᱟ ᱠᱚᱣᱟᱜ ᱨᱩᱯ ᱟᱱ ᱛᱮᱜᱮ ᱩᱱᱤ ᱫᱚ ᱪᱤᱠᱟᱹᱭ ᱦᱮᱡ ᱮᱱᱛᱮ ᱩᱱᱤ ᱵᱟᱰᱟᱭ ᱫᱟᱲᱮᱭᱟᱜ ᱠᱚᱣᱟ, ᱩᱱᱤ ᱛᱟᱞᱟᱨᱮ ᱦᱩᱭ ᱫᱟᱲᱮᱭᱟᱫᱟ᱾ ᱟᱨ ᱪᱮᱫ ᱞᱮᱠᱟᱱ ᱡᱟᱹᱨᱩᱲ ᱠᱟᱱᱟ ᱢᱟᱱᱣᱟ ᱠᱚᱣᱟᱜ ᱡᱟᱹᱨᱩᱲᱟᱜ ᱠᱚ, ᱚᱱᱟ ᱠᱚᱭ ᱯᱩᱨᱟᱹᱣ ᱨᱮᱭᱟᱜ ᱮ ᱪᱮᱥᱴᱟᱭᱮᱫ ᱠᱟᱱᱟ᱾ ᱥᱟᱶᱛᱮ ᱢᱮᱱᱠᱷᱟᱱ ᱨᱮᱸᱜᱮᱡ ᱠᱷᱚᱱ ᱨᱮᱸᱜᱮᱡ ᱠᱚᱦᱚᱸ ᱤᱥᱥᱚᱨ ᱴᱷᱮᱱ ᱥᱮ ᱡᱤᱥᱩ ᱢᱟᱹᱥᱤ ᱴᱷᱮᱱ ᱦᱤᱡᱩᱜ ᱞᱟᱹᱜᱤᱫ ᱫᱚᱠᱚ ᱵᱟᱠᱚ ᱵᱚᱛᱚᱨᱚᱜ ᱠᱟᱱ ᱛᱟᱦᱮᱱᱟ, ᱟᱨ ᱥᱟᱶᱛᱮ ᱱᱩᱠᱩ ᱜᱤᱫᱽᱨᱟᱹ ᱠᱚᱦᱚᱸ᱾ ᱛᱚ ᱱᱚᱰᱮ ᱵᱚᱱ ᱧᱮᱞ ᱞᱮᱠᱷᱟᱱ ᱞᱩᱠ ᱨᱮᱭᱟᱜ 7 ᱨᱮᱭᱟᱜ 11 ᱠᱷᱚᱱ 17 ᱨᱮ ᱚᱸᱰᱮ ᱟᱹᱰᱤ ᱢᱚᱡᱽ ᱱᱚᱣᱟ ᱵᱚᱱ ᱧᱟᱢ ᱫᱟᱲᱮᱭᱟᱜ ᱠᱟᱱᱟ, ᱱᱚᱣᱟ ᱱᱟᱭᱤᱱ ᱨᱮᱱ ᱨᱟᱺᱰᱤ ᱢᱟᱹᱭᱡᱩ ᱨᱮᱱ ᱠᱚᱲᱟᱣᱟᱜ ᱵᱤᱥᱚᱭ ᱛᱮ, ᱟᱨ ᱩᱱᱤᱭᱟᱜ ᱡᱤᱥᱩ ᱢᱟᱹᱥᱤᱭᱟᱜ ᱱᱚᱣᱟ ᱜᱟᱹᱞᱤᱞ ᱠᱷᱚᱱ ᱛᱤᱱ ᱥᱚᱢᱚᱭ ᱩᱱᱤ ᱟᱭᱟᱜ ᱥᱮᱣᱟ ᱨᱮᱭᱟᱜ ᱠᱟᱹᱢᱤ ᱯᱟᱨᱚᱢ ᱤᱫᱤ ᱠᱟᱛᱮ ᱪᱮᱫ ᱞᱮᱠᱟ ᱩᱱᱤ ᱫᱚᱭ ᱵᱚᱱ ᱧᱮᱞ ᱠᱮᱭᱟ, ᱱᱩᱠᱩ ᱵᱚᱸᱜᱟ ᱡᱟᱯᱟᱲ ᱠᱚ ᱩᱱᱤ ᱫᱚᱭ ᱫᱷᱚᱢᱠᱟᱣ ᱠᱟᱛᱮ ᱩᱰᱩᱠ ᱠᱟᱠᱚ ᱠᱟᱱ ᱛᱟᱦᱮᱸ᱾ ᱟᱨ ᱚᱱᱠᱟ ᱩᱰᱩᱠ ᱠᱟᱛᱮ ᱩᱱᱤ ᱫᱚ ᱱᱚᱣᱟ ᱱᱟᱹᱭᱤᱱ ᱱᱟᱜᱽᱨᱟᱦᱟ ᱛᱮ ᱥᱮᱴᱮᱨ ᱤᱫᱤᱭᱮᱫ ᱠᱟᱱ ᱛᱟᱦᱮᱱ ᱠᱷᱟᱱ ᱫᱚ ᱩᱱᱤ ᱫᱚ ᱜᱮᱴ ᱠᱷᱚᱱ ᱜᱮ ᱧᱮᱞᱮᱫ ᱠᱚᱣᱟ ᱠᱤ ᱢᱤᱫᱴᱮᱱ ᱢᱟᱹᱲᱤ ᱩᱱᱠᱩ ᱫᱚᱠᱚ ᱜᱚᱜ ᱠᱟᱛᱮ ᱠᱚ ᱪᱤᱠᱟᱹᱭᱮᱫ ᱠᱟᱱᱟ ᱠᱚ, ᱤᱫᱤᱭᱮᱫ ᱠᱟᱱᱟ ᱠᱚ᱾ ᱟᱨ ᱚᱸᱰᱮ ᱵᱟᱰᱟᱭ ᱧᱟᱢ ᱠᱮᱫᱟ ᱠᱤ ᱱᱩᱭ ᱚᱠᱚᱭᱴᱟᱜ ᱠᱚᱲᱟ ᱚᱠᱚᱭ ᱜᱚᱡ ᱟᱠᱟᱱ, ᱩᱱᱤ ᱫᱚ ᱢᱤᱫᱴᱮᱱ ᱨᱟᱺᱰᱤ ᱢᱟᱹᱭᱡᱩ ᱨᱮᱱ ᱠᱚᱲᱟ ᱠᱟᱱᱟᱭ ᱟᱨ ᱩᱱᱤ ᱮᱠᱞᱟ ᱜᱮ ᱛᱟᱦᱮᱸ ᱠᱟᱱᱟ ᱢᱮᱱᱛᱮ᱾ ᱟᱨ ᱩᱱᱤ ᱫᱚ ᱢᱚᱱ ᱨᱮ ᱫᱟᱭᱟ ᱦᱮᱡ ᱟᱫᱮᱭᱟ ᱟᱨ ᱪᱟᱞᱟᱣ ᱠᱟᱛᱮ ᱩᱱᱤ ᱫᱚᱭ ᱪᱤᱠᱟᱹᱜ ᱠᱟᱱᱟ, ᱚᱱᱟ ᱢᱟᱹᱲᱤ ᱡᱚᱴᱮᱫ ᱮᱫ ᱠᱟᱱᱟ ᱟᱨ ᱢᱮᱛᱟᱭ ᱠᱟᱱᱟ, ᱟᱡ ᱜᱚ ᱫᱚ ᱚᱸᱰᱮ ᱞᱩᱠ ᱨᱮᱭᱟᱜ 7 ᱨᱮᱭᱟᱜ 13 ᱠᱷᱚᱱ 15 ᱵᱚᱱ ᱯᱟᱲᱦᱟᱣ ᱞᱮᱱᱠᱷᱟᱡ ᱠᱤ ᱩᱱᱤ ᱫᱚᱭ ᱡᱚᱴᱮᱫᱮᱫ ᱠᱟᱱᱟ ᱟᱨ ᱩᱱᱤ ᱠᱚᱲᱟ ᱫᱚᱭ ᱦᱚᱦᱚᱣᱟᱭ ᱠᱟᱱᱟ ᱟᱨ ᱢᱮᱛᱟᱭ ᱠᱟᱱᱟ, "ᱢᱟ ᱵᱮᱨᱮᱫ ᱢᱮ᱾" ᱟᱨ ᱩᱱᱤ ᱨᱮᱫᱚ ᱡᱤᱣᱤ ᱨᱩᱣᱟᱹᱲ ᱦᱮᱡ ᱮᱱ ᱛᱟᱭᱟ, ᱫᱩᱲᱩᱵ ᱮᱱᱟᱭ ᱟᱨ ᱨᱚᱲᱮ ᱮᱦᱚᱵ ᱮᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱚᱥᱛᱚᱨ ᱨᱮᱭᱟᱜ ᱨᱮ ᱯᱟᱲᱦᱟᱣ ᱠᱟᱛᱮ ᱤᱥᱥᱚᱨ ᱫᱚ ᱪᱮᱫ ᱞᱮᱠᱟᱛᱮ ᱩᱱᱤ ᱫᱚ ᱫᱟᱭᱟ ᱦᱮᱡ ᱟᱫᱮᱭᱟ ᱢᱤᱫᱴᱮᱱ ᱨᱟᱺᱰᱤ ᱢᱟᱹᱭᱡᱩ ᱨᱮᱱ ᱠᱚᱲᱟ ᱠᱚᱣᱟᱜ ᱡᱤᱭᱚᱱ ᱛᱤᱱ ᱥᱚᱢᱚᱭ ᱱᱚᱣᱟ ᱫᱷᱟᱹᱨᱛᱤ ᱠᱷᱚᱡ ᱪᱟᱞᱟᱣᱮᱱ ᱨᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱚᱱᱮ ᱴᱷᱮᱱ ᱠᱷᱚᱱ ᱵᱚᱱ ᱟᱸᱡᱚᱢ ᱠᱮᱫ ᱢᱟᱨᱮ ᱱᱤᱭᱚᱢ ᱨᱮᱭᱟᱜ ᱵᱟᱨᱭᱟ ᱜᱷᱚᱴᱚᱱᱟ᱾ ᱚᱸᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱚᱸᱰᱮ ᱫᱚ ᱦᱚᱦᱚ ᱦᱚᱪᱚᱜ ᱠᱟᱱᱟ ᱥᱮ ᱞᱟᱹᱞᱟᱹᱭ ᱦᱚᱪᱚᱜ ᱠᱟᱱᱟ᱾ ᱵᱤᱪᱠᱚᱢ ᱱᱚᱰᱮ ᱵᱚᱱ ᱧᱮᱞ ᱠᱮᱫᱟ ᱡᱤᱥᱩ ᱢᱟᱹᱥᱤ ᱟᱡ ᱛᱮᱜᱮ ᱦᱤᱡᱩᱜ ᱠᱟᱱᱟ ᱟᱨ ᱵᱮᱜᱚᱨ ᱦᱚᱦᱚ ᱛᱮ ᱩᱱᱤ ᱫᱚ ᱪᱤᱠᱟᱹᱜ ᱠᱟᱱᱟᱭ, ᱤᱥᱥᱚᱨᱟᱜ ᱚᱠᱟ ᱫᱟᱲᱮ ᱧᱟᱢ ᱠᱟᱜ ᱛᱟᱦᱮᱱ, ᱚᱱᱟ ᱫᱟᱲᱮ ᱦᱤᱥᱟᱹᱵ ᱛᱮ ᱥᱮ ᱚᱱᱟ ᱫᱟᱭᱟ ᱚᱠᱟᱴᱟᱜ ᱢᱟᱱᱣᱟ ᱠᱚ ᱩᱯᱚᱨ ᱨᱮ ᱩᱱᱤᱭᱟᱜ ᱛᱟᱦᱮᱸ ᱞᱮᱱ ᱛᱟᱭ, ᱚᱱᱟᱭ ᱥᱚᱫᱚᱨᱮᱫ ᱠᱟᱱᱟ᱾ ᱥᱟᱹᱨᱤᱜᱮ ᱡᱤᱥᱩ ᱢᱟᱹᱥᱤ ᱫᱚ ᱢᱟᱱᱣᱟ ᱨᱩᱯ ᱛᱮ ᱦᱮᱡ ᱞᱮᱱ ᱛᱮᱜᱮ ᱩᱱᱤ ᱫᱚᱭ ᱪᱤᱠᱟ ᱠᱮᱫᱟ, ᱢᱟᱱᱣᱟᱣᱟᱜ ᱫᱩᱠ ᱫᱚᱭ ᱟᱹᱰᱤ ᱠᱷᱟᱹᱴᱤ ᱛᱮᱜᱮ ᱵᱟᱰᱟᱭ ᱠᱟᱜ ᱛᱟᱦᱮᱱ ᱜᱮ ᱛᱮᱜᱮ ᱱᱩᱭ ᱫᱩᱠᱷᱟᱹᱞᱤ ᱨᱟᱺᱰᱤ ᱢᱟᱹᱭᱡᱩᱣᱟ ᱨᱮᱱ ᱵᱚᱱ ᱧᱮᱞ ᱠᱮᱭᱟ ᱮᱠᱟᱯᱩᱛ ᱦᱚᱯᱚᱱᱮ ᱛᱟᱦᱮᱸ ᱠᱟᱱ, ᱩᱱᱤ ᱫᱚ ᱟᱨᱦᱚᱸᱭ ᱡᱤᱣᱮᱫ ᱵᱮᱨᱮᱫ ᱫᱮ ᱠᱟᱱᱟ ᱟᱨᱮ ᱥᱩᱯᱨᱩᱛᱟᱭ ᱠᱟᱱᱟ᱾ ᱛᱚ ᱥᱟᱹᱨᱤᱜᱮ ᱤᱥᱥᱚᱨ ᱴᱷᱮᱱ ᱚᱱᱟ ᱫᱟᱲᱮ ᱢᱮᱱᱟᱜᱼᱟ ᱟᱨ ᱩᱱᱤ ᱫᱚ ᱡᱟᱣᱜᱮ ᱜᱚᱲᱚ ᱟᱹᱜᱩ ᱛᱮᱜᱮ ᱢᱮᱱᱟᱭᱟ᱾ ᱤᱥᱥᱚᱨ ᱩᱱ ᱥᱚᱢᱚᱭ, ᱛᱤᱱ ᱥᱚᱢᱚᱭ ᱚᱱᱟ ᱫᱷᱟᱹᱨᱛᱤ ᱨᱮ ᱛᱟᱦᱮᱸ ᱠᱟᱱ ᱡᱤᱥᱩ ᱢᱟᱹᱥᱤ, ᱟᱨ ᱱᱤᱛ ᱦᱚᱸᱭ ᱟᱵᱚᱭ ᱜᱚᱲᱚ ᱟᱵᱚᱱ ᱠᱟᱱ ᱜᱮᱭᱟ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ᱾ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱡᱟᱭᱨᱟᱥ ᱨᱮᱱ ᱦᱚᱯᱚᱱ ᱮᱨᱟ ᱛᱮᱫ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱭ, ᱱᱤᱭᱟᱹ ᱥᱚᱢᱚᱭ ᱩᱱᱤᱧ ᱮᱢᱟᱭ ᱠᱟᱱ᱾ ᱟᱫᱚ ᱫᱮᱞᱟ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞ ᱫᱟᱲᱮᱭᱟᱫᱟ ᱥᱮ ᱡᱟᱭᱨᱟᱥ ᱨᱮᱱ ᱢᱤᱫᱴᱮᱱ ᱦᱚᱯᱚᱱ ᱮᱨᱟ᱾ ᱟᱫᱚ ᱱᱚᱰᱮ ᱟᱵᱚ ᱵᱚᱱ ᱧᱮᱞ ᱞᱮᱠᱷᱟᱡ ᱡᱮ ᱚᱠᱟ ᱫᱚ ᱡᱟᱭᱨᱟᱥ ᱨᱮᱱ ᱚᱠᱟ ᱫᱚ ᱠᱩᱲᱤ ᱜᱤᱫᱽᱨᱟᱹᱭ ᱛᱟᱦᱮᱸ ᱠᱟᱱ 20 ᱥᱮᱨᱢᱟ ᱨᱮ, ᱩᱱᱤ ᱫᱚ ᱟᱹᱰᱤ ᱠᱟᱹᱦᱤᱞ ᱚᱵᱚᱥᱛᱷᱟ ᱨᱮ, ᱚᱠᱟ ᱫᱚ ᱚᱱᱮ ᱜᱚᱡᱚᱜ ᱚᱵᱚᱥᱛᱷᱟᱭ ᱛᱟᱦᱮᱸ ᱠᱟᱱ, ᱟᱨ ᱚᱱᱮ ᱡᱤᱥᱩ ᱢᱟᱹᱥᱤ ᱦᱚᱛᱮ ᱛᱮ ᱟᱨ ᱚᱱᱮ ᱵᱩᱜᱤ ᱠᱮᱫᱮ᱾ ᱡᱩᱫᱤ ᱟᱯᱮ ᱠᱚᱴᱷᱮᱱ ᱵᱟᱭᱵᱮᱞ ᱢᱮᱱᱟᱜ ᱠᱷᱟᱡ, ᱟᱵᱚ ᱵᱚᱱ ᱧᱮᱞ ᱫᱟᱲᱮᱭᱟᱜᱼᱟ ᱢᱟᱨᱠ 5 ᱨᱮᱱᱟᱜ 21 ᱠᱷᱚᱡ 24 ᱟᱨ ᱢᱟᱨᱠ ᱚᱱᱟ ᱪᱮᱯᱴᱟᱨ ᱜᱮ 35 ᱠᱷᱚᱡ 43 ᱦᱟᱹᱵᱤᱡ᱾ ᱛᱚ ᱱᱚᱰᱮ ᱵᱚᱱ ᱧᱮᱞ ᱫᱟᱲᱮᱭᱟᱜᱼᱟ ᱛᱤᱨᱮ ᱡᱤᱥᱩ ᱢᱟᱹᱥᱤ ᱫᱚ ᱦᱟᱸᱰᱮ ᱱᱟᱰᱮ ᱯᱨᱚᱪᱟᱨᱮᱫ ᱠᱟᱱ ᱛᱟᱦᱮᱱᱟ᱾ ᱟᱫᱚ ᱞᱟᱹᱣᱠᱟᱹ ᱨᱮ ᱫᱮᱡ ᱠᱟᱛᱮ ᱚᱱᱮ ᱡᱟᱞᱟᱯᱩᱨᱤ ᱦᱟᱱᱟ ᱱᱟᱠᱷᱟ ᱨᱮ ᱯᱟᱨᱚᱢᱚᱜ ᱠᱟᱱ ᱛᱟᱦᱮᱱ᱾ ᱚᱱᱟ ᱫᱚ ᱟᱨ ᱚᱠᱟ ᱫᱚ ᱡᱟᱞᱟᱯᱩᱨᱤ ᱟᱲᱮ ᱨᱮ ᱛᱟᱦᱮᱸ ᱠᱟᱱ, ᱟᱨ ᱩᱱ ᱥᱚᱢᱚᱭ ᱦᱟᱱᱟ ᱱᱟᱠᱷᱟᱭ ᱪᱟᱞᱟᱣᱮᱱ ᱠᱷᱟᱡ, ᱟᱨ ᱩᱱᱨᱮ ᱟᱹᱰᱤ ᱟᱭᱢᱟ ᱦᱚᱲ ᱥᱮ ᱜᱟᱫᱮᱞ ᱦᱚᱲ ᱩᱱᱤ ᱯᱤᱪᱷᱚᱱ ᱨᱮᱠᱚ ᱦᱮᱡ ᱮᱱᱟ ᱟᱨ ᱩᱱᱤ ᱠᱚ ᱯᱟᱸᱡᱟ ᱠᱮᱫᱮᱭᱟ᱾ ᱟᱫᱚ ᱩᱱᱨᱮ ᱚᱠᱚᱭ ᱡᱟᱭᱨᱩᱥ ᱨᱮᱱ ᱚᱠᱚᱭ ᱠᱩᱲᱤ ᱜᱤᱫᱽᱨᱟᱹᱭ ᱨᱩᱣᱟᱹᱜ ᱠᱟᱱ ᱛᱟᱦᱮᱱ, ᱚᱠᱟ ᱫᱚ ᱜᱚᱡᱚᱜ ᱚᱵᱚᱥᱛᱷᱟ ᱨᱮ ᱛᱟᱦᱮᱸ ᱠᱟᱱ, ᱟᱨ ᱟᱸᱡᱚᱢ ᱠᱟᱜ ᱛᱟᱦᱮᱱᱟᱭ ᱡᱤᱥᱩ ᱢᱟᱹᱥᱤ ᱵᱟᱵᱚᱫ ᱛᱮ, ᱟᱨ ᱩᱱᱤ ᱫᱚ ᱚᱱᱮ ᱪᱟᱞᱟᱣᱮᱱ ᱠᱷᱟᱱ ᱚᱱᱮ ᱵᱷᱤᱲ ᱴᱷᱮᱡ ᱪᱟᱞᱟᱣ ᱠᱟᱛᱮ ᱟᱨ ᱩᱱᱤ ᱢᱮᱛᱟᱣᱟᱭ ᱠᱟᱱ ᱡᱤᱥᱩ ᱢᱟᱹᱥᱤ ᱡᱮ, ᱤᱧ ᱨᱮᱱ ᱦᱚᱯᱚᱱ ᱚᱠᱟ ᱫᱚ 12 ᱵᱚᱪᱷᱚᱨ ᱨᱮᱱᱮ ᱦᱩᱭᱩᱜ ᱠᱟᱱ, ᱟᱨ ᱚᱱᱮ ᱜᱩᱡᱩᱜ ᱚᱵᱚᱥᱛᱷᱟ ᱢᱮᱱᱟᱭ, ᱟᱨ ᱦᱮᱡ ᱠᱟᱛᱮ ᱟᱨ ᱡᱮᱢᱚᱱ ᱵᱩᱜᱤᱭᱮᱢ ᱢᱮᱱᱛᱮ᱾ ᱟᱫᱚ ᱚᱸᱰᱮ ᱠᱷᱚᱡ ᱤᱱᱟᱹᱜ ᱜᱟᱫᱮᱞ ᱦᱚᱲ ᱠᱚ ᱦᱤᱡᱩᱜ ᱠᱟᱱ ᱛᱟᱦᱮᱱᱟ ᱡᱮ ᱡᱤᱥᱩ ᱢᱟᱹᱥᱤ ᱴᱷᱮᱡ ᱦᱚᱸ ᱵᱟᱠᱚ ᱪᱟᱞᱟᱣ ᱫᱟᱲᱮᱭᱟᱜ ᱠᱟᱱ ᱛᱟᱦᱮᱱᱟ᱾ ᱟᱫᱚ ᱛᱤᱨᱮ ᱚᱱᱟ ᱠᱟᱛᱷᱟ ᱡᱤᱥᱩ ᱢᱟᱹᱥᱤ ᱟᱸᱡᱚᱢ ᱠᱮᱫᱟ, ᱪᱟᱞᱟᱣᱱᱟᱭ, ᱵᱷᱤᱲ ᱦᱚᱲ ᱚᱪᱚᱜ ᱠᱟᱛᱮ ᱚᱱᱮ ᱥᱤᱧ ᱯᱚᱴᱚᱢᱮᱱ, ᱥᱤᱧ ᱯᱚᱴᱚᱢ ᱠᱟᱛᱮ ᱩᱱᱤ ᱜᱤᱫᱽᱨᱟᱹ ᱵᱩᱜᱤ ᱠᱮᱫᱮ᱾ ᱛᱚ ᱱᱚᱰᱮ ᱱᱚᱜᱼᱚ ᱱᱤᱭᱟᱹ ᱡᱤᱱᱤᱥ ᱵᱚᱱ ᱧᱮᱞ ᱫᱟᱲᱮᱭᱟᱫᱟ᱾ ᱚᱱᱟ ᱱᱤᱭᱮᱛᱮ ᱢᱮᱱᱫᱟ, ᱱᱚᱰᱮ ᱢᱮᱱᱮᱫ ᱠᱟᱱ ᱞᱮᱠᱟ, ᱢᱟᱹᱛᱤ 9 ᱨᱮᱱᱟᱜ 28, ᱢᱟᱹᱛᱤ 9 ᱨᱮᱱᱟᱜ 24 ᱟᱨ ᱞᱩᱠ 8 ᱨᱮᱱᱟᱜ 52᱾ ᱱᱚᱰᱮ ᱵᱟᱨᱭᱟ ᱚᱠᱟ ᱫᱚ ᱠᱟᱬᱟ ᱦᱚᱲ ᱠᱤᱱ ᱛᱟᱦᱮᱸ ᱠᱟᱱ, ᱛᱤᱨᱮ ᱡᱤᱥᱩ ᱢᱟᱹᱥᱤ ᱵᱩᱜᱤ ᱠᱮᱫ ᱠᱤᱱ ᱟᱨ ᱚᱱᱮ ᱢᱮᱛᱟᱣ ᱠᱤᱱ ᱠᱟᱱ, "ᱵᱤᱥᱣᱟᱹᱥ ᱢᱮᱱᱟᱜ ᱛᱟᱵᱮᱱᱟ?" ᱱᱩᱠᱤᱱ ᱠᱤᱱ ᱢᱮᱱ ᱠᱮᱫᱟ, "ᱦᱮᱸ, ᱡᱟᱹᱨᱩᱲ᱾" ᱟᱨ ᱚᱱᱮ ᱩᱱᱠᱤᱱᱟᱜ ᱵᱤᱥᱣᱟᱹᱥ ᱜᱮ ᱚᱱᱮ ᱵᱩᱜᱤ ᱠᱮᱫ ᱠᱤᱱᱟ ᱟᱨ ᱩᱱᱠᱤᱱ ᱫᱚ ᱧᱮᱧᱮᱞ ᱠᱤᱱ ᱮᱦᱚᱵ ᱮᱱᱟ᱾ ᱚᱱᱟ ᱱᱤᱭᱟᱹᱛᱮ ᱵᱤᱥᱣᱟᱹᱥ ᱟᱵᱚᱣᱟᱜ ᱡᱤᱭᱚᱱ ᱨᱮ ᱟᱹᱰᱤ ᱠᱷᱟᱥ ᱡᱤᱱᱤᱥ ᱠᱟᱱᱟ, ᱟᱹᱰᱤ ᱤᱢᱯᱚᱨᱴᱮᱱᱴ ᱜᱮᱭᱟ ᱵᱤᱥᱣᱟᱹᱥ ᱡᱤᱱᱤᱥ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ, ᱡᱩᱫᱤ ᱵᱟᱭᱵᱮᱞ ᱢᱮᱱᱟᱜ ᱠᱷᱟᱡ, ᱡᱚᱦᱚᱱ 11 ᱨᱮᱱᱟᱜ 11 ᱠᱷᱚᱡ 15 ᱨᱮ, ᱥᱮ ᱟᱵᱚ ᱵᱚᱱ ᱚᱸᱰᱮ ᱯᱟᱲᱦᱟᱣ ᱠᱟᱛᱮ, ᱚᱠᱟ ᱫᱚ ᱞᱟᱡᱟᱨ ᱵᱟᱵᱚᱫ ᱛᱮ ᱟᱵᱚ ᱵᱚᱱ ᱧᱮᱞᱮᱫ ᱠᱟᱱ, ᱟᱵᱚ ᱵᱚᱱ ᱵᱟᱰᱟᱭ ᱜᱮᱭᱟ ᱡᱮ ᱚᱠᱟ ᱫᱚ ᱩᱱᱤ ᱦᱚᱸ ᱟᱹᱰᱤ ᱠᱟᱡᱟᱠ ᱮ ᱨᱩᱣᱟᱹᱭᱮᱱ, ᱨᱩᱣᱟᱹ ᱠᱟᱛᱮ ᱩᱱᱤ ᱫᱚ ᱪᱤᱠᱟᱹᱭᱮᱱᱟ? ᱜᱚᱡ ᱮᱱᱟᱭ᱾ ᱜᱚᱡ ᱠᱟᱛᱮ ᱩᱱᱤ ᱫᱚ ᱠᱚᱵᱚᱨ ᱨᱮᱠᱚ ᱤᱫᱤ ᱠᱟᱫᱮ ᱛᱟᱦᱮᱱᱟ᱾ ᱟᱨ ᱚᱱᱮ ᱟᱵᱚ ᱵᱚᱱ ᱟᱸᱡᱚᱢ ᱠᱮᱫ ᱡᱮ ᱩᱱᱤ ᱫᱚ ᱜᱚᱡ ᱠᱟᱛᱮ 4 ᱫᱤᱱᱮ ᱦᱩᱭᱩᱜ ᱠᱟᱱ ᱛᱟᱦᱮᱱᱟ᱾ ᱟᱨ ᱩᱱᱨᱮ ᱥᱟᱹᱨᱤᱜᱮ ᱚᱠᱛᱮ ᱞᱮᱠᱟ ᱡᱤᱥᱩ ᱢᱟᱹᱥᱤ ᱵᱟᱭ ᱦᱮᱡ ᱫᱟᱲᱮᱭᱟᱫᱟ᱾ ᱦᱮᱸ? ᱟᱫᱚ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟ, ᱛᱤᱨᱮ ᱟᱵᱚ ᱵᱚᱱ ᱜᱚᱡ ᱞᱮᱱ ᱠᱷᱟᱡ ᱦᱚᱸ ᱩᱱᱤ ᱫᱚ ᱟᱵᱚᱭ ᱢᱮᱛᱟ ᱵᱚᱱ ᱠᱟᱱᱟ ᱡᱮ ᱩᱱᱤ ᱚᱱᱟ ᱜᱚᱡᱚᱜ ᱫᱚ ᱢᱤᱫᱴᱮᱡ ᱡᱟᱹᱯᱤᱫ ᱥᱚᱸᱜᱮ ᱛᱩᱞᱚᱱᱟ ᱟᱠᱟᱫᱼᱟ᱾ ᱟᱫᱚ ᱚᱱᱮ ᱟᱭᱢᱟ ᱦᱚᱲ ᱠᱚ ᱛᱟᱦᱮᱸ ᱠᱟᱱ, ᱚᱱᱮ ᱪᱟᱞᱟᱣ ᱠᱟᱛᱮ ᱚᱱᱮ ᱦᱚᱦᱚᱣᱟᱭ ᱠᱟᱱ ᱞᱟᱡᱟᱨ, ᱥᱮ ᱟᱢ ᱫᱚ ᱩᱰᱩᱠᱚᱜ ᱢᱮ, ᱥᱮ ᱩᱰᱩᱠᱚᱜ ᱢᱮ᱾ ᱱᱚᱰᱮ ᱟᱵᱚ ᱧᱮᱞ ᱫᱟᱲᱮᱭᱟᱜ ᱠᱟᱱᱟ ᱡᱮ ᱩᱱᱤ ᱫᱚ ᱠᱚᱵᱚᱨ ᱠᱷᱚᱱ ᱩᱱᱤ ᱦᱮᱡ ᱮᱱᱟ᱾ ᱟᱫᱚ ᱚᱱᱟ ᱱᱤᱭᱟᱹᱛᱮ ᱥᱟᱹᱨᱤᱜᱮ ᱥᱮ ᱟᱵᱚᱣᱟᱜ ᱡᱤᱭᱚᱱ ᱨᱮ ᱵᱤᱥᱣᱟᱥ ᱫᱚ ᱟᱹᱰᱤ ᱢᱟᱨᱟᱝ ᱛᱟᱵᱚᱱᱟ᱾ ᱛᱚ ᱵᱤᱥᱣᱟᱥ ᱛᱮ ᱟᱵᱚ ᱵᱚᱱ ᱢᱮᱱ ᱞᱮᱠᱷᱟᱡ ᱡᱮ ᱢᱤᱫᱴᱮᱡ ᱵᱩᱨᱩ, ᱚᱱᱟ ᱵᱩᱨᱩ ᱡᱮᱢᱚᱱ ᱢᱤᱫᱴᱮᱡ ᱡᱟᱞᱟᱯᱩᱞᱤ ᱛᱟᱞᱟᱨᱮ ᱪᱟᱞᱟᱜ, ᱛᱚ ᱚᱱᱟ ᱚᱸᱰᱮ ᱪᱟᱞᱟᱜᱼᱟ ᱡᱟᱞᱟᱯᱩᱨᱤ ᱛᱟᱞᱟᱨᱮ᱾ ᱛᱚ ᱟᱵᱚᱣᱟᱜ ᱡᱤᱭᱚᱱ ᱨᱮ ᱵᱤᱥᱣᱟᱥ ᱫᱚ ᱚᱱᱮ ᱚᱱᱠᱟᱱᱟᱜ ᱡᱤᱱᱤᱥ ᱠᱟᱱ ᱛᱟᱵᱚᱱᱟ᱾ ᱟᱫᱚ ᱱᱚᱰᱮ ᱡᱮᱭᱥᱮ ᱟᱵᱚ ᱵᱚᱱ ᱧᱮᱞ ᱠᱮᱫᱟ, ᱚᱠᱟ ᱫᱚ ᱡᱤᱥᱩ ᱢᱟᱹᱥᱤ ᱦᱚᱛᱮ ᱛᱮ ᱱᱚᱜᱼᱚᱭ ᱚᱠᱟ ᱫᱚ ᱦᱟᱦᱟᱲᱟ ᱦᱟᱦᱟᱲᱟ ᱡᱤᱱᱤᱥ ᱟᱵᱚ ᱵᱚᱱ ᱧᱮᱞ ᱠᱮᱫ᱾ ᱟᱹᱰᱤ ᱢᱚᱡᱽ ᱵᱚᱱ ᱪᱮᱫ ᱠᱮᱫ᱾ ᱟᱨ ᱞᱟᱦᱟ ᱥᱮᱫ ᱵᱚᱱ ᱪᱟᱞᱟᱜᱼᱟ ᱞᱚᱠᱠᱷᱤᱵᱟᱨ ᱦᱤᱞᱳᱜ ᱨᱮᱭᱟᱜ ᱯᱟᱴ ᱨᱮ, ᱟᱨ ᱱᱮᱰᱮ ᱢᱮᱱᱮᱫ ᱠᱟᱱ ᱞᱟᱡᱟᱨ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱨᱩᱵᱮᱱ᱾ ᱱᱤᱭᱟᱹ ᱥᱚᱢᱚᱭ ᱩᱱᱤᱧ ᱮᱢᱟᱭ ᱠᱟᱱᱟ᱾ ᱞᱚᱠᱠᱷᱤᱵᱟᱨ ᱦᱤᱞᱳᱜ ᱯᱟᱴ ᱨᱮᱵᱚᱱ ᱧᱮᱞ ᱮᱫᱟ ᱞᱟᱡᱟᱨᱟᱜ ᱵᱤᱥᱚᱭ ᱛᱮ, ᱟᱨ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ ᱜᱮᱭᱟ ᱱᱤᱭᱟᱹ ᱵᱤᱥᱚᱭ ᱛᱮ᱾ ᱟᱭᱢᱟ ᱜᱚᱴᱮᱡ ᱯᱟᱥᱴᱚᱨ ᱴᱷᱮᱱ ᱠᱷᱚᱱ ᱦᱚᱸ ᱵᱚᱱ ᱟᱸᱡᱚᱢ ᱠᱮᱫᱟ, ᱢᱟᱦᱟᱥᱚᱭ ᱴᱷᱮᱱ ᱠᱷᱚᱱ ᱵᱚᱱ ᱟᱸᱡᱚᱢ ᱠᱮᱫᱟ᱾ ᱱᱚᱰᱮ ᱵᱚᱱ ᱧᱮᱞ ᱞᱮᱠᱷᱟᱡ ᱵᱤᱥᱮᱥ ᱠᱟᱭᱛᱮ ᱫᱚ ᱛᱤᱱ ᱥᱚᱢᱚᱭ ᱞᱟᱡᱟᱨᱮ ᱜᱩᱡᱩᱜ ᱠᱟᱱᱟ ᱟᱨ ᱩᱱ ᱥᱚᱢᱚᱭ ᱡᱤᱥᱩ ᱢᱟᱹᱥᱤ ᱟᱸᱡᱚᱢ ᱠᱮᱫ ᱠᱷᱟᱱ ᱫᱚ ᱩᱱᱤ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱩᱱᱤ ᱫᱚ ᱡᱟᱹᱯᱤᱫ ᱥᱟᱶᱛᱮ ᱛᱩᱞᱚᱱᱟᱭ ᱫᱟᱭ᱾ ᱟᱨ ᱱᱚᱰᱮ ᱵᱚᱱ ᱵᱟᱲᱟᱭ ᱠᱟᱱᱟ ᱩᱱᱤ ᱫᱚ 4 ᱫᱤᱱ ᱛᱟᱭᱚᱢᱮ ᱦᱤᱡᱩᱜ ᱠᱟᱱᱟ᱾ ᱟᱨ ᱛᱤᱱ ᱥᱚᱢᱚᱭ ᱢᱟᱨᱛᱷᱟ ᱥᱟᱶᱛᱮ ᱧᱟᱯᱟᱢᱚᱜ ᱠᱟᱱᱟ, ᱚᱱᱮ ᱫᱤᱥᱟᱹ ᱠᱟᱹᱞᱤ ᱨᱮᱵᱚᱱ ᱯᱟᱲᱦᱟᱣ ᱞᱮᱫ ᱨᱮ, ᱩᱱ ᱥᱚᱢᱚᱭ ᱵᱚᱱ ᱧᱮᱞ ᱫᱟᱲᱮᱭᱟᱜ ᱠᱟᱱᱟ ᱩᱱᱤ ᱫᱚᱭ ᱞᱟᱹᱭ ᱥᱚᱫᱚᱨᱟᱭ ᱠᱟᱱᱟ ᱡᱤᱥᱩ ᱢᱟᱹᱥᱤ ᱠᱤ ᱤᱧ ᱠᱟᱱ ᱜᱤᱭᱟᱹᱧ ᱪᱤᱞᱤ ᱵᱮᱨᱮᱫ ᱨᱩᱣᱟᱹᱲᱟᱜ ᱛᱮᱫ ᱟᱨ ᱡᱤᱭᱚᱱ ᱫᱚ᱾ ᱟᱨ ᱚᱠᱚᱭ ᱤᱧ ᱨᱮᱱ ᱠᱚ ᱯᱟᱹᱛᱭᱟᱹᱜ ᱠᱟᱱ ᱩᱱᱠᱩ ᱫᱚᱠᱚ ᱜᱚᱡ ᱞᱮᱱ ᱨᱮᱦᱚᱸ ᱠᱚ ᱡᱤᱣᱮᱫ ᱵᱮᱨᱮᱫᱚᱜ ᱠᱟᱱ ᱜᱮᱭᱟ᱾ ᱟᱨ ᱥᱟᱹᱨᱤᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱤᱥᱩ ᱢᱟᱹᱥᱤ ᱴᱷᱮᱱ ᱚᱱᱟ ᱫᱟᱲᱮ ᱛᱟᱦᱮᱸ ᱠᱟᱱᱟ, ᱮᱱᱛᱮ ᱫᱚ ᱩᱱᱤ ᱫᱚ ᱤᱥᱥᱚᱨ ᱜᱮ ᱛᱟᱦᱮᱸ ᱠᱟᱱᱟ ᱟᱨ ᱤᱥᱥᱚᱨ ᱩᱱᱤ ᱥᱟᱶᱛᱮ ᱛᱟᱦᱮᱸ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱞᱟᱡᱟᱨ ᱚᱠᱚᱭ ᱜᱚᱡ ᱞᱮᱱ, ᱟᱨ ᱵᱤᱥᱮᱥ ᱠᱟᱭ ᱫᱚ ᱱᱚᱰᱮ ᱫᱚᱵᱚᱱ ᱧᱮᱞ ᱠᱟᱱᱟ ᱯᱟᱹᱛᱭᱟᱹᱣ ᱨᱮᱭᱟᱜ ᱵᱤᱥᱚᱭ ᱫᱚ᱾ ᱪᱮᱫ ᱟᱵᱚ ᱵᱚᱱ ᱯᱟᱹᱛᱭᱟᱹᱣ ᱢᱮᱱᱟᱜ ᱛᱟᱵᱚᱱᱟ ᱡᱮ ᱡᱟᱦᱟᱸᱭ ᱜᱚᱡ ᱠᱟᱛᱮ ᱟᱨᱦᱚᱸ ᱠᱚ ᱡᱤᱣᱮᱫ ᱨᱩᱣᱟᱹᱲᱚᱜ? ᱟᱨ ᱱᱚᱰᱮ ᱫᱚ ᱞᱟᱡᱟᱨ ᱵᱚᱱ ᱧᱮᱞᱮ ᱠᱟᱱ, ᱩᱱᱤ ᱫᱚᱭ ᱡᱟᱹᱯᱤᱫ ᱠᱟᱜᱼᱟ ᱢᱮᱱᱛᱮ ᱟᱡ ᱨᱮᱱ ᱪᱮᱞᱟ ᱠᱚᱭ ᱢᱮᱛᱟᱣ ᱠᱚ ᱠᱟᱱᱟ᱾ ᱟᱨ ᱵᱤᱪᱠᱚᱢ ᱩᱱᱤ ᱫᱚ ᱩᱱᱠᱩᱭ ᱵᱩᱡᱷᱟᱹᱣ ᱦᱚᱪᱚ ᱠᱚ ᱠᱟᱱ ᱛᱟᱦᱮᱱᱟ ᱩᱱᱤ ᱫᱚ ᱥᱟᱹᱨᱤ ᱜᱮ ᱪᱤᱠᱟᱹᱣ ᱠᱟᱱᱟ, ᱩᱱᱤ ᱫᱚ ᱵᱚᱞᱮ ᱱᱚᱝᱠᱟᱱ ᱠᱟᱲᱟᱝ ᱧᱩᱛ ᱟᱱ ᱡᱟᱹᱯᱤᱫ ᱨᱮ ᱢᱮᱱᱟᱭᱟ, ᱚᱸᱰᱮ ᱠᱷᱚᱱ ᱫᱚ ᱚᱦᱚᱜᱮ ᱨᱩᱣᱟᱹᱲ ᱦᱤᱡᱩᱜᱼᱟ᱾ ᱵᱤᱪᱠᱚᱢ ᱩᱱᱤ ᱫᱚ ᱚᱱᱟ ᱜᱩᱡᱩᱜ ᱨᱮᱭᱟᱜ ᱜᱮ ᱢᱮᱱᱮᱫ ᱠᱟᱱ ᱛᱟᱦᱮᱱᱟ᱾ ᱛᱚ ᱱᱚᱰᱮ ᱥᱚᱥᱛᱚᱨ ᱨᱮᱵᱚᱱ ᱯᱟᱲᱦᱟᱣ ᱞᱮᱱᱠᱷᱟᱱ ᱜᱩᱡᱩᱜ ᱫᱚ ᱡᱟᱹᱯᱤᱫ ᱥᱟᱶ ᱛᱮᱜᱮ ᱪᱤᱠᱟᱹᱣ ᱠᱟᱱᱟ, ᱛᱩᱞᱱᱟᱣ ᱠᱟᱱᱟ ᱟᱨ ᱚᱸᱰᱮ ᱞᱟᱹᱭ ᱥᱚᱫᱚᱨ ᱟᱵᱚᱱ ᱠᱟᱱᱟ᱾ ᱱᱚᱰᱮ ᱢᱟᱨᱛᱷᱟ ᱛᱤᱱ ᱥᱚᱢᱚᱭ ᱢᱮᱛᱟ ᱫᱮᱭᱟ ᱠᱤ ᱥᱟᱹᱨᱤ ᱜᱮ ᱤᱧ ᱪᱮᱫ ᱟᱢᱮᱢ ᱯᱟᱹᱛᱭᱟᱹᱜ ᱠᱟᱱ ᱠᱷᱟᱡ ᱫᱚ ᱡᱟᱹᱨᱩᱲ ᱜᱮ ᱪᱤᱠᱟᱹᱜᱼᱟ, ᱞᱟᱡᱟᱨ ᱫᱚᱭ ᱩᱱᱤ ᱫᱚᱭ ᱵᱮᱨᱮᱫ ᱨᱩᱣᱟᱹᱲᱚᱜᱼᱟ᱾ ᱥᱮ ᱟᱨ ᱛᱤᱱ ᱥᱚᱢᱚᱭ ᱩᱱᱤ ᱪᱟᱞᱟᱣᱮᱱ ᱡᱤᱥᱩ ᱢᱟᱹᱥᱤ ᱟᱨ ᱩᱱᱤ ᱫᱚᱭ ᱦᱚᱦᱚᱭᱮᱫ ᱠᱟᱱ ᱚᱱᱟ ᱠᱚᱵᱚᱨ ᱨᱮᱭᱟᱜ ᱫᱷᱤᱨᱤ ᱚᱪᱚᱜ ᱠᱟᱛᱮ, ᱛᱚᱵᱮ ᱚᱸᱰᱮ ᱠᱷᱚᱱ ᱫᱚᱭ ᱪᱤᱠᱟᱹᱜ ᱠᱟᱱᱟ, ᱞᱟᱡᱟᱨ ᱫᱚᱭ ᱩᱰᱩᱠᱚᱜ ᱠᱟᱱᱟ ᱡᱤᱣᱮᱫ ᱵᱮᱨᱮᱫ ᱠᱟᱛᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱹᱨᱤ ᱜᱮ ᱡᱤᱥᱩ ᱢᱟᱹᱥᱤ ᱴᱷᱮᱱ ᱚᱱᱟ ᱫᱟᱲᱮ ᱛᱟᱦᱮᱸ ᱞᱮᱱᱟ ᱟᱨ ᱚᱱᱟ ᱫᱟᱲᱮ ᱛᱮᱜᱮ ᱩᱱᱤ ᱫᱚᱭ ᱡᱤᱣᱮᱫ ᱵᱮᱨᱮᱫᱮ ᱠᱟᱱᱟ᱾ ᱟᱵᱚ ᱱᱚᱣᱟ ᱟᱹᱰᱤ ᱢᱟᱨᱟᱝ ᱟᱥ ᱢᱤᱫᱴᱮᱡ ᱮᱢᱟᱵᱚᱱ ᱠᱟᱱᱟ᱾ ᱟᱵᱚ ᱛᱤᱱᱟᱹᱜ ᱵᱤᱥᱣᱟᱹᱥᱤ ᱠᱚ ᱡᱩᱫᱤ ᱵᱚᱱ ᱜᱚᱡ ᱞᱮᱱ ᱨᱮᱦᱚᱸ, ᱡᱤᱥᱩ ᱢᱟᱹᱥᱤ ᱴᱷᱮᱱ ᱚᱱᱟ ᱫᱟᱲᱮ ᱢᱮᱱᱟᱜᱼᱟ, ᱛᱤᱱ ᱥᱚᱢᱚᱭ ᱩᱱᱤ ᱫᱚᱥᱟᱨ ᱪᱷᱚᱴᱮ ᱦᱤᱡᱩᱜ, ᱩᱱ ᱥᱚᱢᱚᱭ ᱩᱱᱤ ᱚᱱᱟ ᱡᱟᱹᱯᱤᱫ ᱠᱷᱚᱱ ᱥᱮ ᱚᱱᱟ ᱜᱩᱡᱩᱜ ᱠᱷᱚᱱ ᱦᱚᱸᱭ ᱵᱮᱨᱮᱫ ᱫᱟᱲᱮᱭᱟᱵᱚᱱᱟ᱾ ᱟᱨ ᱚᱱᱟ ᱵᱤᱥᱣᱟᱹᱥ ᱟᱨ ᱟᱥ ᱟᱵᱚ ᱫᱚᱦᱚᱭ ᱦᱩᱭᱩᱜ ᱛᱟᱵᱚᱱᱟ᱾ ᱪᱮᱫ ᱞᱮᱠᱟ ᱢᱟᱨᱛᱷᱟ ᱢᱮᱛᱟᱫᱮ ᱠᱤ ᱟᱢ ᱫᱚᱢ ᱪᱤᱠᱟ ᱫᱟᱲᱮᱣᱟᱭᱟ, ᱵᱮᱨᱮᱫ ᱫᱟᱲᱮᱣᱟᱭᱟ᱾ ᱟᱨ ᱮᱱᱛᱮ ᱩᱱᱤ ᱫᱚ ᱵᱟᱰᱟᱭ ᱠᱟᱱ ᱛᱟᱦᱮᱱ ᱜᱮᱭᱟ, ᱩᱱᱤ ᱫᱚ ᱤᱥᱥᱚᱨ ᱨᱮᱱ ᱮᱠᱟᱯᱩᱛ ᱦᱚᱯᱚᱱ ᱠᱟᱱᱟᱭ᱾ ᱛᱚ ᱱᱚᱰᱮ ᱟᱹᱰᱤ ᱢᱚᱡᱽ ᱠᱟᱛᱷᱟ ᱵᱚᱱ ᱪᱮᱫ ᱫᱟᱲᱮᱭᱟᱜ ᱠᱟᱱᱟ, ᱵᱤᱥᱣᱟᱹᱥ ᱟᱵᱚ ᱟᱹᱰᱤ ᱡᱟᱹᱨᱩᱲ ᱠᱟᱱ ᱛᱟᱵᱚᱱᱟ᱾ ᱟᱨ ᱟᱹᱰᱤ ᱥᱚᱢᱚᱭ ᱫᱚ ᱱᱚᱣᱟ ᱦᱚᱸ ᱢᱤᱫᱴᱮᱱ ᱠᱩᱠᱞᱤ ᱦᱤᱡᱩᱜᱼᱟ, ᱪᱮᱫ ᱜᱚᱡ ᱠᱟᱛᱮ ᱫᱚᱵᱚᱱ ᱥᱟᱹᱨᱤ ᱜᱮᱵᱚᱱ ᱨᱩᱣᱟᱹᱲᱚᱜᱼᱟ? ᱛᱚ ᱱᱚᱣᱟ ᱵᱚᱱ ᱪᱤᱠᱟ, ᱟᱵᱚ ᱢᱚᱱ ᱟᱵᱚᱱ ᱟᱞᱚᱵᱚᱱ ᱦᱟᱞᱮ ᱰᱟᱞᱮ ᱛᱟᱵᱚᱱ, ᱵᱤᱪᱠᱚᱢ ᱵᱤᱥᱣᱟᱹᱥ ᱨᱮᱵᱚᱱ ᱛᱟᱦᱮᱱ᱾ ᱡᱤᱥᱩ ᱢᱟᱹᱥᱤ ᱵᱚᱱ ᱧᱮᱞᱮ ᱠᱟᱱᱟ, ᱩᱱᱤ ᱡᱤᱣᱮᱫ ᱵᱮᱨᱮᱫ ᱠᱟᱱ ᱞᱟᱡᱟᱨ ᱠᱚ 4 ᱫᱤᱱ ᱩᱱᱤ ᱫᱚᱭ ᱢᱮᱱ ᱠᱟᱱ ᱛᱟᱦᱮᱸᱫ, ᱥᱮᱭᱟᱜ ᱠᱟᱱ ᱛᱟᱦᱮᱸᱱ, ᱦᱚᱲᱢᱚ ᱛᱟᱭ ᱥᱚ ᱠᱟᱱ ᱛᱟᱦᱮᱸᱱ, ᱵᱤᱪᱠᱚᱢ ᱠᱚ ᱧᱮᱞᱮᱭᱟ᱾ ᱚᱱᱠᱟᱱ ᱨᱮᱦᱚᱸ ᱩᱱᱤ ᱡᱩᱫᱤ ᱵᱮᱨᱮᱫ ᱫᱟᱲᱮᱭᱟᱭ ᱠᱟᱱ ᱠᱷᱟᱱ, ᱛᱚ ᱚᱱᱮ ᱦᱟᱥᱟ ᱨᱮ ᱢᱤᱞᱟᱹᱣ ᱦᱚᱲᱢᱚ ᱦᱚᱸᱭ ᱡᱤᱣᱮᱫ ᱵᱮᱨᱮᱫ ᱫᱟᱲᱮ ᱨᱮᱭᱟᱜ ᱩᱱᱤ ᱫᱟᱲᱮ ᱢᱮᱱᱟᱜ ᱛᱟᱭᱟ᱾ ᱛᱚ ᱱᱤᱭᱟᱹ ᱥᱚᱢᱚᱭ ᱟᱵᱚ ᱠᱚ ᱛᱟᱞᱟᱨᱮ ᱯᱟᱥᱴᱚᱨ ᱠᱤᱥᱠᱩ ᱢᱮᱱᱟᱭᱟ, ᱱᱩᱭ ᱱᱚᱣᱟ ᱥᱚᱢᱚᱭ ᱤᱧ ᱮᱢᱟᱣᱟᱭ ᱠᱟᱱᱟ ᱟᱨ ᱛᱤᱦᱤᱧᱟᱜ ᱯᱟᱴ ᱠᱚᱨᱮ ᱢᱚᱡᱽ ᱞᱮᱠᱟᱛᱮ ᱟᱨᱦᱚᱸ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱟᱹᱰᱤ ᱢᱚᱡᱽ ᱵᱚᱱ ᱪᱮᱫ ᱠᱟᱜ ᱱᱚᱣᱟ ᱦᱟᱯᱛᱟ, ᱡᱤᱥᱩ ᱢᱟᱹᱥᱤ ᱚᱱᱮ ᱠᱨᱩᱥ ᱨᱮ ᱜᱩᱡᱩᱜ ᱚᱱᱟ ᱞᱟᱦᱟ ᱵᱟᱵᱚᱛ ᱨᱮ ᱪᱮᱫ ᱞᱮᱠᱟ ᱡᱤᱥᱩ ᱢᱟᱹᱥᱤ ᱦᱟᱦᱟᱲᱟ ᱠᱟᱹᱢᱤ ᱠᱟᱹᱢᱤ ᱟᱠᱟᱫ, ᱢᱟᱱᱣᱟ ᱨᱩᱜᱤ ᱠᱚ ᱵᱩᱜᱤ ᱢᱟ ᱦᱮᱸ ᱜᱮ, ᱢᱮᱱᱠᱷᱟᱱ ᱚᱱᱟ ᱥᱟᱶᱛᱮ ᱜᱚᱡ ᱠᱚ ᱦᱚᱸᱭ ᱡᱤᱣᱮᱫ ᱟᱠᱟᱫ ᱠᱚ᱾ ᱱᱚᱣᱟ ᱫᱷᱟᱹᱨᱛᱤ ᱨᱮ ᱡᱚᱛᱚ ᱠᱷᱚᱱ ᱢᱟᱨᱟᱝ ᱜᱷᱚᱴᱚᱱᱟ, ᱵᱚᱛᱚᱨᱟᱱᱟᱜ ᱜᱷᱚᱴᱚᱱᱟ ᱫᱚ ᱪᱮᱫ ᱠᱟᱱᱟ? ᱜᱩᱡᱩᱜ ᱠᱟᱱᱟ᱾ ᱟᱨ ᱡᱤᱥᱩ ᱢᱟᱹᱥᱤ ᱫᱚ ᱚᱱᱟ ᱜᱩᱡᱩᱜ ᱠᱷᱚᱱ ᱪᱮᱠᱟ ᱫᱟᱲᱮᱭᱟᱵᱚᱱ ᱠᱟᱱᱟᱭ? ᱵᱟᱧᱪᱟᱣ ᱫᱟᱲᱮᱭᱟᱵᱚᱱ ᱠᱟᱱᱟ ᱟᱨ ᱡᱤᱣᱤ ᱮᱢ ᱫᱟᱲᱮᱭᱟᱵᱚᱱ ᱠᱟᱱᱟ᱾ ᱮᱱᱛᱮ ᱡᱤᱥᱩᱭ ᱢᱮᱱ ᱠᱟᱜᱼᱟ, "ᱤᱧ ᱠᱟᱱ ᱜᱮᱭᱟ ᱥᱟᱹᱨᱤᱭᱟᱜ ᱦᱚᱨ ᱟᱨ ᱡᱤᱭᱚᱱ ᱛᱮᱫ᱾" ᱟᱨ ᱚᱱᱟᱛᱮ ᱵᱚᱱ ᱵᱟᱰᱟᱭ ᱠᱮᱫᱟ ᱱᱚᱣᱟ ᱯᱟᱴ ᱨᱮ ᱡᱮ ᱡᱤᱥᱩ ᱢᱟᱹᱥᱤ ᱠᱟᱱ ᱜᱮᱭᱟᱭ ᱡᱤᱭᱚᱱ ᱫᱚ᱾ ᱮᱱᱛᱮ ᱩᱱᱤ ᱟᱡ ᱦᱚᱸᱭ ᱪᱤᱠᱟ ᱞᱮᱱᱟ? ᱜᱚᱡ ᱞᱮᱱᱟᱭ ᱟᱨ ᱪᱤᱠᱟᱭᱮᱱᱟ? ᱡᱤᱣᱮᱫ ᱵᱮᱨᱮᱫ ᱮᱱᱟᱭ᱾ ᱚᱱᱟᱛᱮ ᱩᱱᱤ ᱨᱮ ᱚᱱᱟ ᱫᱟᱲᱮ ᱫᱚ ᱢᱮᱱᱟᱜᱼᱟ᱾ ᱟᱨ ᱚᱱᱟ ᱥᱟᱶᱛᱮ ᱵᱚᱱ ᱧᱮᱞ ᱠᱮᱫᱟ ᱢᱟᱨᱮ ᱱᱤᱭᱚᱢ ᱨᱮᱦᱚᱸ ᱚᱱᱮ ᱢᱚᱥᱮᱭᱟᱜ ᱡᱤᱣᱮᱫ ᱵᱮᱨᱮᱫ ᱵᱟᱵᱚᱛ ᱨᱮ᱾ ᱱᱚᱜᱼᱚ ᱱᱚᱣᱟ ᱠᱟᱱ ᱜᱮᱭᱟ ᱯᱟᱹᱦᱤᱞ ᱜᱷᱚᱴᱚᱱᱟ ᱚᱱᱮ ᱡᱤᱣᱮᱫ ᱵᱮᱨᱮᱫ ᱵᱟᱵᱚᱛ ᱨᱮᱫᱚ᱾ ᱤᱱᱟᱹ ᱠᱟᱛᱮ ᱵᱚᱱ ᱧᱮᱞ ᱤᱫᱤ ᱠᱮᱜᱼᱟ ᱟᱨᱦᱚᱸ ᱩᱱᱠᱩ ᱨᱟᱺᱰᱤ ᱢᱟᱹᱭ ᱡᱤᱣᱤ ᱨᱮᱱ ᱦᱚᱯᱚᱱ ᱦᱚᱯᱚᱱ ᱮᱨᱟ ᱠᱚ ᱚᱱᱮ ᱠᱚ ᱜᱩᱡᱩᱜ ᱠᱟᱱ ᱟᱨ ᱩᱱᱠᱩ ᱦᱚᱸᱠᱚ ᱪᱤᱠᱟ ᱦᱚᱪᱚᱜ ᱠᱟᱱ, ᱡᱤᱣᱮᱫ ᱵᱮᱨᱮᱫ ᱦᱚᱪᱚᱜ ᱠᱟᱱ᱾ ᱟᱫᱚ ᱱᱚᱰᱮ ᱵᱚᱱ ᱧᱮᱞ ᱠᱮᱫᱟ ᱞᱟᱡᱟᱨᱟᱜ ᱡᱤᱣᱮᱫ ᱵᱮᱨᱮᱫ, ᱚᱱᱟ ᱫᱚ ᱱᱚᱣᱟ ᱜᱮ ᱯᱩᱥᱴᱟᱹᱜ ᱠᱟᱱᱟ ᱵᱟᱝᱢᱟ ᱛᱤᱱᱟᱹᱜ ᱦᱚᱲ ᱢᱟᱹᱥᱤ ᱨᱮᱠᱚ ᱯᱟᱹᱛᱭᱟᱹᱣ ᱠᱟᱱ, ᱩᱱᱠᱩ ᱫᱚ ᱜᱚᱡ ᱞᱮᱱᱠᱷᱟᱡ ᱠᱚ ᱪᱤᱠᱟᱹᱜ ᱠᱚ? ᱡᱤᱣᱮᱫ ᱵᱮᱨᱮᱫ ᱦᱚᱪᱚᱜ ᱠᱚ᱾ ᱟᱨ ᱚᱱᱟ ᱥᱟᱶᱛᱮ ᱛᱤᱱᱨᱮᱵᱚᱱ ᱧᱮᱞᱮᱫ ᱠᱟᱱ ᱮᱞᱤᱭᱟᱹᱣᱟᱜ ᱡᱤᱭᱚᱱ, ᱚᱱᱮ ᱚᱠᱚᱭ ᱫᱚ ᱜᱩᱡᱩᱜ ᱵᱟᱭ ᱧᱮᱞ ᱞᱮᱫ, ᱚᱱᱟ ᱨᱮᱭᱟᱜ ᱢᱟᱱᱮ ᱱᱚᱣᱟ ᱦᱩᱭᱩᱜ ᱠᱟᱱᱟ, ᱛᱤᱱᱟᱹᱜ ᱜᱮ ᱱᱚᱰᱮ ᱫᱷᱚᱨᱚᱢ ᱦᱚᱲ ᱢᱮᱱᱟᱜ ᱠᱚ ᱥᱮ ᱵᱤᱥᱣᱟᱹᱥᱤ ᱠᱚ ᱢᱮᱱᱟᱜ ᱠᱚ, ᱩᱱᱠᱩ ᱡᱤᱥᱩ ᱢᱟᱹᱥᱤ ᱦᱤᱡᱩᱜ ᱫᱷᱟᱹᱵᱤᱡ ᱩᱱᱠᱩ ᱯᱟᱹᱛᱭᱟᱹᱣ ᱨᱮᱠᱚ ᱛᱟᱦᱮᱱ ᱠᱷᱟᱱ, ᱩᱱᱠᱩ ᱫᱚ ᱵᱮᱜᱚᱨ ᱜᱚᱡ ᱛᱮᱜᱮ ᱩᱱᱠᱩ ᱫᱚ ᱪᱤᱠᱟᱹ ᱦᱚᱪᱚ ᱠᱚ, ᱥᱮᱨᱢᱟ ᱠᱚ ᱨᱟᱠᱟᱵ ᱦᱚᱪᱚᱜᱼᱟ᱾ ᱟᱨ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫᱟ, ᱞᱟᱡᱟᱨᱟᱜ ᱡᱤᱭᱚᱱ ᱫᱚ ᱥᱮ ᱢᱚᱥᱮ ᱵᱚᱱ ᱢᱮᱱ ᱠᱤ, ᱩᱱᱠᱩ ᱜᱚᱡ ᱠᱟᱛᱮ ᱚᱠᱚᱭ ᱠᱚ ᱵᱤᱥᱣᱟᱹᱥ ᱨᱮ ᱢᱮᱱᱟᱜ ᱠᱚ ᱜᱚᱡ ᱠᱟᱱ, ᱩᱱᱠᱩ ᱫᱚᱠᱚ ᱪᱤᱠᱟᱹ ᱦᱚᱪᱚᱜ ᱠᱚ, ᱡᱤᱣᱮᱫ ᱵᱮᱨᱮᱫ ᱦᱚᱪᱚᱜ ᱠᱚ᱾ ᱵᱟᱨ ᱞᱮᱠᱟᱱᱟᱜ ᱵᱚᱱ ᱧᱮᱞᱮᱫ ᱠᱟᱱᱟ ᱱᱚᱰᱮ ᱫᱚ᱾ ᱫᱷᱚᱨᱚᱢ ᱦᱚᱲ ᱚᱠᱚᱭ ᱫᱚ ᱡᱤᱣᱮᱫ ᱠᱚ ᱛᱟᱦᱮᱱ, ᱡᱤᱥᱩ ᱢᱟᱹᱥᱤ ᱦᱤᱡᱩᱜ ᱨᱮ ᱩᱱᱠᱩ ᱫᱚ ᱡᱤᱣᱮᱫ ᱜᱮᱠᱚ ᱪᱤᱠᱟᱹ ᱦᱚᱪᱚᱜᱼᱟ, ᱥᱮᱨᱢᱟ ᱜᱮᱠᱚ ᱨᱟᱠᱟᱵ ᱦᱚᱪᱚᱜᱼᱟ᱾ ᱤᱱᱟᱹ ᱠᱟᱛᱮ ᱚᱠᱚᱭ ᱫᱚ ᱵᱤᱥᱣᱟᱹᱥ ᱨᱮ ᱢᱮᱱᱟᱜ ᱠᱚ ᱜᱚᱡ ᱟᱠᱟᱱ, ᱩᱱᱠᱩ ᱫᱚᱠᱚ ᱪᱤᱠᱟᱹᱜᱼᱟ, ᱡᱤᱣᱮᱫ ᱦᱚᱪᱚᱜ ᱠᱚ᱾ ᱟᱫᱚ ᱵᱚᱱ ᱧᱮᱞ ᱠᱮᱫᱟ ᱵᱟᱨᱭᱟ ᱞᱮᱠᱟᱱᱟᱜ ᱱᱚᱰᱮ ᱡᱤᱱᱤᱥ, ᱵᱟᱨᱭᱟ ᱞᱮᱠᱟᱱᱟᱜ ᱡᱤᱣᱮᱫ ᱵᱮᱨᱮᱫᱚᱜ᱾ ᱡᱤᱥᱩ ᱢᱟᱹᱥᱤ ᱢᱮᱱᱮᱫ ᱠᱟᱱᱟ ᱱᱚᱰᱮ, ᱵᱟᱝᱢᱟ ᱚᱠᱚᱭ ᱠᱚ ᱯᱟᱹᱛᱭᱟᱹᱣ ᱠᱟᱱ, ᱢᱟᱹᱥᱤ ᱨᱮᱠᱚ ᱜᱚᱡ ᱠᱟᱱ, ᱩᱱᱠᱩ ᱫᱚᱠᱚ ᱡᱤᱣᱮᱫ ᱵᱮᱨᱮᱫ ᱦᱚᱪᱚᱜᱼᱟ ᱵᱤᱱ ᱥᱮᱭᱟ ᱜᱮ᱾ 4 ᱫᱤᱱ ᱠᱚᱵᱚᱨ ᱨᱮ ᱞᱟᱡᱟᱨᱮ ᱛᱟᱦᱮᱸ ᱠᱟᱱ, ᱟᱭᱢᱟ ᱠᱚ ᱢᱮᱱ ᱠᱮᱫ, ᱩᱱᱠᱩ ᱫᱚ ᱪᱤᱠᱟᱹᱣ ᱠᱟᱱᱟ, ᱩᱱᱤ ᱫᱚᱠᱚ ᱥᱮᱭᱟ ᱜᱮ ᱥᱚᱜ ᱠᱟᱱᱟ ᱱᱤᱛᱚᱜ᱾ ᱢᱮᱱ ᱱᱚᱰᱮ ᱫᱚ ᱵᱟᱭᱵᱮᱞ ᱮ ᱢᱮᱱᱮᱫ ᱠᱟᱱᱟ ᱵᱟᱝᱢᱟ ᱡᱮ ᱚᱠᱚᱭ ᱠᱚ ᱯᱟᱹᱛᱭᱟᱹᱣ ᱠᱟᱱ ᱡᱤᱥᱩ ᱢᱟᱹᱥᱤ ᱨᱮ, ᱩᱱᱠᱩ ᱫᱚ ᱜᱚᱡ ᱞᱮᱱ ᱨᱮᱦᱚᱸ ᱩᱱᱠᱩ ᱫᱚ ᱵᱤᱱ ᱥᱮᱭᱟ ᱜᱮᱠᱚ ᱪᱤᱠᱟᱹᱜᱼᱟ, ᱡᱤᱣᱮᱫ ᱵᱮᱨᱮᱫ ᱦᱚᱪᱚᱜᱼᱟ᱾ ᱟᱫᱚ ᱚᱱᱟᱛᱮ ᱢᱟᱱᱚᱛᱟᱱ ᱠᱚ, ᱛᱮᱦᱮᱧ ᱫᱚ ᱟᱹᱰᱤ ᱢᱟᱨᱟᱝ ᱵᱤᱥᱮᱥ ᱯᱟᱴ ᱵᱚᱱ ᱪᱮᱫ ᱠᱟᱜ, ᱚᱸᱰᱮ ᱵᱚᱱ ᱜᱚᱡ ᱞᱮᱱ ᱨᱮᱦᱚᱸ ᱟᱵᱚ ᱫᱚ ᱵᱤᱱ ᱥᱮᱭᱟ ᱜᱮᱵᱚᱱ ᱪᱤᱠᱟᱹᱜᱼᱟ, ᱡᱤᱣᱮᱫ ᱵᱮᱨᱮᱫ ᱦᱚᱪᱚᱜᱼᱟ᱾ ᱟᱭᱢᱟ ᱦᱚᱲᱟᱜ ᱠᱩᱠᱞᱤ ᱢᱮᱱᱟᱜᱼᱟ ᱱᱚᱝᱠᱟ, ᱵᱟᱝᱢᱟ ᱡᱮ ᱪᱮᱫ ᱜᱚᱡ ᱠᱚᱫᱚ ᱠᱚ ᱡᱤᱣᱮᱫ ᱵᱮᱨᱮᱫ ᱦᱚᱪᱚᱜᱼᱟ? ᱟᱭᱢᱟ ᱦᱚᱲ ᱫᱚᱠᱚ ᱵᱟᱠᱚ ᱯᱟᱹᱛᱭᱟᱹᱜᱼᱟ ᱱᱚᱣᱟ ᱫᱚ᱾ ᱢᱮᱱᱠᱷᱟᱱ ᱟᱵᱚ ᱫᱚ ᱫᱷᱚᱨᱚᱢ ᱥᱚᱥᱛᱚᱨ, ᱡᱤᱥᱩ ᱢᱟᱹᱥᱤ, ᱤᱥᱚᱨ ᱵᱟᱵᱚᱫ ᱵᱚᱱ ᱜᱟᱞᱢᱟᱨᱟᱜ ᱠᱟᱱᱟ᱾ ᱚᱠᱚᱭ ᱫᱚ ᱚᱱᱮ ᱪᱮᱫ ᱦᱚᱸ ᱵᱟᱹᱱᱩᱜ ᱚᱱᱟ ᱠᱷᱚᱱ ᱥᱤᱨᱡᱟᱹᱣ ᱫᱟᱲᱮᱭᱟᱜ ᱠᱟᱱ, ᱚᱠᱚᱭ ᱫᱚ ᱡᱤᱭᱚᱱᱮ ᱮᱢᱚᱜ ᱠᱟᱱ, ᱩᱱᱤ ᱵᱟᱵᱚᱫ ᱜᱟᱞᱢᱟᱨᱟᱜ ᱠᱟᱱᱟ᱾ ᱚᱱᱟ ᱤᱭᱟᱹᱛᱮ ᱢᱟᱱᱚᱛᱟᱱ ᱠᱚ, ᱫᱮᱵᱚᱱ ᱵᱚᱨᱥᱟ ᱤᱥᱚᱨ ᱨᱮ ᱟᱵᱚ ᱯᱟᱹᱛᱭᱟᱹᱣ ᱠᱚ ᱠᱟᱡᱟᱠ ᱟᱨ ᱫᱷᱚᱨᱚᱢ ᱨᱮᱵᱚᱱ ᱞᱟᱦᱟ ᱤᱫᱤᱜ, ᱡᱮᱢᱚᱱ ᱜᱩᱡᱩᱜ ᱨᱮᱦᱚᱸ ᱟᱵᱚ ᱫᱚ ᱪᱤᱠᱟᱹᱜ ᱵᱚᱱ, ᱡᱤᱣᱮᱫ ᱨᱩᱣᱟᱹᱲᱚᱜ ᱵᱚᱱ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱦᱟᱯᱛᱟ ᱯᱟᱴ ᱯᱟᱥᱮᱡ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱤᱭᱩᱴᱤᱭᱩᱵᱽ ᱨᱮᱯᱮ ᱥᱚᱫᱚᱨ, ᱟᱞᱮ ᱱᱚᱰᱮ ᱠᱷᱚᱱ ᱚᱱᱟ ᱨᱚᱲ ᱨᱩᱣᱟᱹᱲ ᱮᱢᱚᱜ ᱨᱮᱭᱟᱜ ᱞᱮ ᱠᱩᱨᱩᱢᱩᱴᱩᱭᱟ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱢᱟᱨᱟᱝ ᱟᱨ ᱡᱤᱣᱮᱫ ᱤᱥᱚᱨ ᱠᱟᱱᱟᱢ, ᱟᱨ ᱥᱟᱢᱵᱲᱮᱢ ᱫᱩᱞᱟᱹᱲ ᱟᱠᱟᱫ ᱞᱮᱭᱟ᱾ ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱫᱟᱱ ᱠᱟᱜ ᱞᱮ, ᱚᱱᱮ ᱟᱹᱰᱤ ᱢᱟᱨᱟᱝ, ᱟᱹᱰᱤ ᱦᱟᱦᱟᱲᱟ ᱠᱟᱛᱷᱟ ᱠᱚ ᱚᱱᱮ ᱞᱮ ᱪᱮᱫ ᱫᱟᱲᱮᱭᱟᱜ ᱠᱟᱱ᱾ ᱚᱱᱮ ᱢᱤᱢᱤᱫ ᱵᱤᱥᱣᱟᱹᱥᱤ ᱠᱚ ᱚᱱᱮ ᱠᱚ ᱜᱚᱡ ᱞᱮᱱ ᱨᱮᱦᱚᱸ ᱩᱱᱠᱩ ᱫᱚᱠᱚ ᱪᱤᱠᱟᱹᱜᱼᱟ? ᱡᱤᱣᱮᱫ ᱨᱩᱣᱟᱹᱲ ᱦᱚᱪᱚᱜᱼᱟ᱾ ᱵᱟᱵᱟ ᱤᱥᱚᱨ, ᱥᱟᱹᱨᱤᱜᱮ ᱟᱢᱨᱮᱱ ᱦᱚᱯᱚᱱ ᱡᱤᱥᱩ ᱢᱟᱹᱥᱤ ᱫᱚ ᱡᱤᱭᱚᱱ ᱢᱮᱱᱟᱜᱼᱟ᱾ ᱫᱮ ᱯᱨᱚᱵᱷᱩ, ᱜᱚᱲᱚ ᱟᱨ ᱵᱷᱚᱨ ᱞᱮᱢᱮ, ᱡᱮᱢᱚᱱ ᱟᱞᱮᱭᱟᱜ ᱵᱤᱥᱣᱟᱹᱥ ᱫᱚ ᱟᱨᱦᱚᱸ ᱟᱢᱨᱮᱱ ᱦᱚᱯᱚᱱ ᱡᱤᱥᱩ ᱨᱮ ᱠᱟᱡᱟᱠ ᱤᱫᱤᱜ᱾ ᱥᱟᱶᱛᱮ ᱞᱮ ᱠᱷᱚᱭᱮᱫ ᱠᱟᱱ ᱯᱨᱚᱵᱷᱩ, ᱱᱚᱣᱟ ᱚᱠᱛᱮ ᱥᱩᱨ ᱟᱨ ᱥᱟᱺᱜᱤᱧ ᱠᱷᱚᱡ ᱛᱤᱱᱟᱹᱜ ᱠᱚ ᱡᱚᱲᱟᱣ ᱟᱠᱟᱱ ᱛᱮᱦᱮᱧ, ᱚᱠᱚᱭ ᱫᱚᱠᱚ ᱧᱮᱞᱮᱫ ᱠᱟᱱ ᱟᱨ ᱠᱚ ᱪᱮᱫ ᱮᱫ ᱠᱟᱱ ᱯᱨᱚᱵᱷᱩ, ᱩᱱᱠᱩ ᱦᱚᱸ ᱵᱤᱥᱣᱟᱹᱥ ᱨᱮ ᱠᱟᱡᱟᱠ ᱠᱚᱢᱮ, ᱡᱮᱢᱚᱱ ᱟᱢᱨᱮᱱ ᱦᱚᱯᱚᱱ ᱡᱤᱥᱩ ᱯᱷᱤᱨᱮ ᱦᱤᱡᱩᱜ ᱨᱮ ᱩᱱᱠᱩ ᱦᱚᱸ ᱵᱤᱥᱣᱟᱹᱥ ᱨᱮᱠᱚ ᱧᱟᱢᱚᱜ ᱨᱮ ᱟᱢᱟᱜ ᱨᱟᱡᱽ ᱨᱮᱠᱚ ᱦᱩᱭ ᱫᱟᱲᱮᱭᱟᱜ᱾ ᱥᱟᱱᱟᱢ ᱠᱚᱣᱟᱜ ᱛᱮᱞᱮ ᱡᱤᱢᱟᱹᱜ ᱠᱟᱱᱟ ᱯᱨᱚᱵᱷᱩ, ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱛᱟᱞᱮᱭᱟ ᱮᱱᱛᱮ ᱞᱮ ᱠᱷᱚᱭᱮᱫ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱢᱟᱦᱟᱥᱚᱭ ᱠᱚ ᱟᱹᱰᱤ ᱟᱹᱰᱤ ᱥᱟᱨᱦᱟᱣ ᱤᱧ ᱮᱢᱟᱣᱟᱠᱚ ᱠᱟᱱ, ᱪᱮᱫᱟᱜ ᱡᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱫᱚ ᱛᱤᱱᱟᱹᱜ ᱥᱩᱨ ᱥᱟᱺᱜᱤᱧ ᱠᱷᱚᱡ ᱯᱮ ᱧᱮᱞᱮᱫ ᱠᱟᱱ, ᱟᱯᱮ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟᱣᱟᱯᱮ ᱠᱟᱱ᱾ ᱟᱫᱚ ᱱᱤᱝᱠᱟ ᱜᱮ ᱫᱟᱨᱟᱭ ᱥᱟᱯᱛᱟ ᱵᱚᱱ ᱧᱟᱯᱟᱢᱟ᱾ ᱥᱟᱱᱟᱢ ᱠᱚ ᱡᱚᱦᱟᱨ᱾